ᱞᱟᱹᱭ ᱯᱟᱨᱚᱢ ᱦᱩᱭᱩᱜᱼᱟ, ᱯᱚᱡᱤᱴᱤᱵᱷ ᱠᱟᱛᱷᱟ ᱠᱚ ᱤᱭᱟᱹ ᱧᱚᱜ᱾ ᱜᱚ᱾ ᱮᱦᱚᱵ ᱟᱠᱟᱱᱟ ᱯᱟᱞᱮ᱾ ᱡᱚᱦᱟᱨ ᱜᱮ ᱥᱟᱱᱟᱢ ᱠᱚ, ᱥᱟᱹᱜᱩᱱ ᱥᱤᱸᱜᱟᱹᱲ᱾ ᱛᱚ ᱦᱚᱞᱟ ᱡᱟ ᱵᱚᱱ ᱜᱟᱞᱢᱟᱨᱟᱣ ᱵᱟᱲᱟ ᱠᱮᱜᱼᱟ, ᱟᱫᱚ ᱦᱚᱞᱟ ᱨᱮᱜᱮ ᱱᱚᱣᱟ ᱯᱨᱳᱜᱨᱟᱢ ᱠᱚᱨᱟᱣ ᱨᱮᱱᱟᱜ ᱠᱟᱛᱷᱟ ᱛᱟᱦᱮᱸ ᱠᱟᱱᱟ, ᱛᱚ ᱵᱟᱝ ᱦᱩᱭ ᱫᱟᱲᱮ ᱠᱟᱣᱟ᱾ ᱟᱫᱚ ᱡᱟᱦᱟᱸ ᱫᱚ ᱦᱩᱭᱩᱜ ᱠᱟᱱᱟ, ᱴᱚᱯᱤᱠ ᱨᱮ ᱦᱮᱱᱟᱝ ᱤᱧ ᱮᱢ ᱞᱮᱫ ᱛᱟᱦᱮᱸᱫ ᱮᱰ ᱨᱮ, ᱡᱮ ᱟᱞᱮ ᱜᱤᱫᱽᱨᱟᱹ ᱵᱮᱲᱟ ᱨᱮᱱ ᱜᱟᱛᱮ ᱱᱤᱛᱚᱜ ᱤᱱᱠᱟᱹ ᱢᱚᱴᱟᱢᱩᱴᱤ 40 ᱜᱟᱱ ᱵᱚᱭᱚᱥ ᱦᱩᱭ ᱡᱟᱣᱨᱟᱭᱮᱱ ᱛᱟᱞᱮᱭᱟ᱾ ᱞᱟᱠᱞᱤ ᱡᱷᱚᱛᱚ ᱦᱚᱲ ᱱᱤᱛ ᱫᱷᱟᱹᱵᱤᱡ ᱢᱤᱫ ᱛᱮᱜᱮ ᱢᱮᱱᱟᱜ ᱞᱮᱭᱟ᱾ ᱚᱱᱠᱟ ᱫᱚᱧ ᱩᱯᱨᱩᱢ ᱞᱮᱵᱚᱱ ᱜᱮ᱾ ᱤᱧ ᱥᱩᱨ ᱨᱮ ᱡᱟᱦᱟᱸᱭ ᱢᱮᱱᱟᱭᱟ, ᱱᱩᱭ ᱫᱚ ᱦᱩᱭᱩᱜ ᱠᱟᱱᱟ ᱵᱤᱥᱥᱚᱱᱟᱛᱷ ᱦᱮᱢᱵᱨᱚᱢ᱾ ᱡᱚᱦᱟᱨ ᱜᱮ᱾ ᱟᱨ ᱚᱱᱠᱟ ᱫᱚ ᱩᱱᱤᱭᱟᱜ ᱯᱨᱚᱯᱷᱮᱥᱚᱱ ᱫᱚ ᱦᱩᱭᱩᱜ ᱠᱟᱱᱟ ᱴᱤᱪᱟᱨ ᱠᱟᱱᱟ ᱠᱤᱱ᱾ ᱟᱨ ᱚᱱᱟ ᱠᱷᱚᱱᱟᱜ ᱡᱟᱦᱟᱸ ᱱᱩᱭ ᱯᱩᱸᱰ ᱜᱮᱧᱡᱤ ᱦᱚᱨᱚᱜ ᱟᱠᱟᱫ ᱟᱭ, ᱱᱩᱭ ᱫᱚ ᱦᱩᱭᱩᱜ ᱠᱟᱱᱟ ᱵᱳᱭᱫᱚᱱᱟᱛᱷ ᱦᱟᱸᱥᱫᱟ᱾ ᱡᱚᱦᱟᱨ ᱜᱮ᱾ ᱟᱨ ᱱᱩᱭ ᱦᱚᱸ ᱱᱟᱦᱟᱜ ᱴᱤᱪᱟᱨ ᱠᱟᱱ ᱜᱮᱭᱟ ᱠᱤᱱ᱾ ᱟᱫᱚ ᱴᱷᱤᱠ ᱜᱮᱭᱟ, ᱛᱟᱦᱞᱮ ᱫᱮᱞᱟ ᱵᱚᱱ ᱮᱛᱚᱦᱚᱵ ᱞᱮᱜᱮ᱾ ᱟᱨ ᱟᱪᱪᱷᱟ, ᱵᱤᱥᱥᱚᱱᱟᱛᱷ ᱵᱟᱹᱵᱩ, ᱢᱟ, ᱱᱚᱣᱟ ᱫᱚ ᱱᱟᱣᱟ ᱮᱠᱥᱯᱤᱨᱤᱭᱮᱱᱥ ᱠᱟᱱᱟ, ᱛᱟᱭ ᱛᱚ? ᱡᱮ ᱡᱷᱚᱛᱚ ᱦᱚᱲ ᱢᱟᱱᱮ ᱚᱰᱤᱭᱮᱱᱥ ᱥᱟᱞᱟᱜ ᱫᱩᱲᱩᱵ ᱠᱟᱛᱮ ᱟᱵᱚᱣᱟᱜ ᱱᱚᱝᱠᱟᱱᱟᱜ ᱠᱟᱛᱷᱟ ᱵᱚᱱ ᱥᱮᱭᱟᱨᱟ, ᱱᱚᱣᱟ ᱦᱚᱸ ᱟᱹᱰᱤ ᱨᱟᱹᱥᱠᱟᱹ ᱦᱚᱸ ᱵᱩᱡᱷᱟᱹᱜᱼᱟ ᱟᱨ ᱜᱚᱨᱚᱵᱽ ᱦᱚᱸ ᱵᱩᱡᱷᱟᱹᱜᱼᱟ᱾ ᱟᱨ ᱠᱩᱥᱤ ᱫᱚ ᱱᱚᱣᱟ ᱵᱩᱡᱷᱟᱹᱜᱼᱟ ᱡᱮ ᱟᱵᱚ ᱜᱤᱫᱽᱨᱟᱹ ᱠᱷᱚᱱᱟᱜ ᱢᱤᱫ ᱨᱚᱠᱚᱢ ᱵᱚᱱ ᱦᱮᱡ ᱟᱠᱟᱱᱟ, ᱛᱮᱦᱮᱧ ᱤᱧᱟᱹᱜ ᱯᱨᱚᱯᱷᱮᱥᱚᱱ ᱮᱴᱟᱜ ᱦᱮᱡ, ᱤᱧ ᱱᱚᱛᱮ ᱢᱤᱭᱩᱡᱤᱠ ᱞᱟᱭᱤᱱ ᱦᱮᱡ ᱟᱠᱟᱱ ᱛᱟᱵᱚᱱᱟ, ᱟᱨ ᱟᱹᱵᱤᱱ ᱚᱱᱛᱮ ᱴᱤᱪᱟᱨ ᱞᱟᱭᱤᱱ, ᱴᱤᱪᱤᱝ ᱞᱟᱭᱤᱱ ᱵᱤᱱ ᱦᱮᱡ ᱟᱠᱟᱱ ᱛᱟᱵᱚᱱᱟ᱾ ᱛᱚ ᱚᱱᱠᱟ ᱠᱟᱛᱮ ᱨᱮᱦᱚᱸ ᱱᱤᱛᱚᱜ ᱟᱵᱚ ᱡᱮ ᱨᱤᱞᱮᱥᱚᱱ ᱡᱟᱦᱟᱸ ᱛᱮ ᱤᱭᱟᱹ ᱠᱟᱱᱟ, ᱱᱚᱣᱟ ᱠᱚᱜᱮ ᱰᱤᱥᱠᱨᱤᱯᱥᱚᱱ ᱵᱚᱱ ᱜᱟᱞᱢᱟᱨᱟᱣᱟ᱾ ᱟᱨ ᱜᱚᱝᱠᱮ ᱛᱟᱠᱚ ᱱᱚᱰᱮ ᱠᱚ ᱠᱚᱢᱮᱱᱴ ᱤᱫᱤ ᱠᱮᱜᱼᱟ, ᱴᱷᱤᱠ ᱜᱮᱭᱟ? ᱟᱹᱰᱤ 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 ᱥᱟᱨᱦᱟᱣ᱾ ᱟᱪᱪᱷᱟ, ᱱᱚᱵᱤᱱ ᱵᱟᱹᱵᱩ ᱜᱚᱝᱠᱮ ᱠᱤᱱ ᱞᱟᱹᱭᱮᱜᱼᱟ, ᱡᱚᱦᱟᱨ ᱡᱚᱦᱟᱨ, ᱠᱟᱹᱴᱤᱡ ᱤᱧ ᱥᱴᱚᱯ ᱠᱮᱫ ᱵᱤᱱᱟ᱾ ᱡᱚᱦᱟᱨ ᱡᱚᱦᱟᱨ, ᱠᱟᱹᱴᱤᱡ ᱵᱚᱱ ᱡᱚᱛᱚ ᱦᱚᱲ ᱵᱚᱱ ᱩᱯᱨᱩᱢ ᱞᱮᱱ ᱜᱮ᱾ ᱡᱚᱦᱟᱨ ᱜᱮ ᱜᱚᱝᱠᱮ, ᱞᱟᱞᱢᱳᱦᱚᱱ ᱴᱩᱰᱩ ᱜᱚᱝᱠᱮ, ᱡᱚᱦᱟᱨ ᱜᱮ᱾ ᱟᱪᱪᱷᱟ, ᱵᱟᱥᱩᱫᱮᱵ ᱮᱢ ᱢᱟᱱᱰᱤ ᱥᱮ ᱢᱩᱨᱢᱩ, ᱡᱟᱦᱟᱸ ᱜᱮ, ᱜᱩᱰ ᱤᱵᱷᱤᱱᱤᱝ ᱜᱚᱝᱠᱮ, ᱜᱩᱰ ᱤᱵᱷᱤᱱᱤᱝ ᱟᱯᱮ ᱡᱚᱛᱚ ᱦᱚᱲ ᱠᱚᱜᱮ᱾ ᱧᱮᱞ ᱧᱟᱢᱮᱫ, ᱵᱳᱭᱫᱚ ᱧᱮᱞ ᱧᱟᱢᱮᱫ? ᱦᱮᱸ᱾ ᱚᱞ ᱧᱮᱞ ᱧᱟᱢ ᱚᱸᱰᱮ, ᱦᱮᱸ? ᱴᱷᱤᱠ ᱜᱮᱭᱟ᱾ ᱟᱨ ᱚᱠᱚᱭ ᱠᱚ ᱦᱟᱸᱜ ᱪᱮᱫ ᱠᱚᱠᱚ ᱠᱚᱢᱮᱱᱴ ᱮᱫ ᱛᱟᱵᱚᱱᱟ, ᱡᱚᱛᱚ ᱦᱚᱲ ᱜᱮ ᱩᱱᱠᱩ ᱦᱚᱸᱵᱚᱱ ᱨᱮᱥᱯᱚᱱᱥ ᱵᱚᱱ ᱮᱢ ᱤᱫᱤᱭᱟᱠᱚᱣᱟ᱾ ᱚᱱᱟ ᱤᱱᱟᱹᱠᱷᱟᱱ ᱫᱚ ᱟᱵᱚᱣᱟᱜ ᱞᱤᱝᱠ ᱴᱟᱜ ᱴᱷᱤᱠ ᱛᱟᱦᱮᱱᱟ᱾ ᱟᱪᱪᱷᱟ᱾ ᱡᱚᱛᱷᱟᱛ ᱜᱮ᱾ ᱡᱚᱦᱟᱨ, ᱡᱚᱦᱟᱨ ᱜᱮ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ, ᱡᱟᱦᱟᱸᱭ ᱠᱚ ᱞᱟᱭᱤᱵᱷ ᱨᱮ ᱢᱮᱱᱟᱜ ᱵᱚᱱᱟ᱾ ᱟᱫᱚ ᱟᱹᱰᱤ ᱥᱟᱨᱦᱟᱣ, ᱢᱟᱱᱮ, ᱤᱧ ᱯᱟᱦᱴᱟ ᱠᱷᱚᱱ ᱥᱤᱝᱨᱟᱹᱭ ᱵᱟᱹᱵᱩ ᱛᱟᱹᱠᱤᱱ ᱥᱮ ᱥᱤᱝᱨᱟᱹᱭ ᱜᱚᱢᱠᱮ ᱛᱟᱹᱠᱤᱱ, ᱟᱫᱚ ᱟᱞᱮ ᱫᱚ ᱦᱩᱰᱤᱧ ᱠᱷᱚᱱ ᱜᱮ ᱢᱤᱫ ᱛᱮ ᱥᱠᱩᱞ ᱨᱮ, ᱯᱨᱟᱭᱢᱟᱨᱤ ᱥᱠᱩᱞ ᱨᱮ ᱯᱟᱲᱦᱟᱣ ᱠᱟᱱᱟ᱾ ᱤᱱᱟᱹ ᱥᱟᱶᱛᱮ ᱛᱟᱨᱯᱚᱨᱮ ᱦᱳᱥᱴᱮᱞ ᱨᱮᱦᱚᱸ 2 ᱵᱚᱪᱷᱚᱨ ᱛᱷᱮᱠᱮ 3 ᱵᱚᱪᱷᱚᱨ ᱞᱮ ᱯᱟᱲᱦᱟᱣ ᱠᱟᱱᱟ᱾ ᱤᱱᱟᱹ ᱯᱚᱨᱮ ᱫᱚ ᱟᱫᱚ ᱥᱤᱝᱨᱟᱹᱭ ᱜᱚᱢᱠᱮ ᱫᱚ ᱮᱴᱟᱜ ᱥᱮᱱᱮ ᱪᱟᱞᱟᱣ ᱮᱱᱟ᱾ ᱟᱨ ᱟᱹᱞᱤᱧ ᱟᱨ ᱤᱧ ᱞᱮᱸᱜᱟ ᱫᱷᱟᱨᱮ ᱡᱟᱦᱟᱸᱭ ᱜᱚᱢᱠᱮ ᱢᱮᱱᱟᱭᱟ, ᱵᱳᱭᱫᱚᱱᱟᱛᱷ ᱦᱟᱸᱥᱫᱟ, ᱟᱹᱞᱤᱧ ᱫᱚ ᱢᱤᱫ ᱛᱮᱜᱮ ᱢᱟᱫᱽᱫᱷᱚᱢᱤᱠ ᱢᱤᱫᱴᱤᱡ ᱦᱳᱥᱴᱮᱞ ᱞᱤᱧ ᱯᱟᱲᱦᱟᱣ ᱟᱠᱟᱱᱟ᱾ ᱟᱫᱚ ᱱᱚᱝᱠᱟ ᱠᱟᱛᱮ ᱜᱮ ᱟᱫᱚ ᱤᱱᱟᱹ ᱯᱚᱨᱮ ᱢᱟᱫᱽᱫᱷᱚᱢᱤᱠ ᱯᱚᱨᱮ ᱫᱚ ᱦᱟᱱᱛᱮ ᱱᱟᱛᱮ ᱟᱯᱟᱱ ᱟᱹᱯᱤᱱ ᱠᱟᱛᱮ ᱜᱮ, ᱛᱟᱨᱯᱚᱨᱮ HS, ᱛᱟᱨᱯᱚᱨᱮ ᱠᱚᱞᱮᱡᱽ ᱠᱚ ᱠᱚᱢᱯᱞᱤᱴ ᱠᱟᱛᱮ ᱟᱫᱚ ᱱᱤᱛᱚᱜ ᱫᱚ ᱯᱨᱟᱭᱢᱟᱨᱤ ᱥᱠᱩᱞ ᱴᱤᱪᱟᱨ ᱠᱟᱱᱟᱞᱤᱧ᱾ ᱟᱹᱞᱤᱧ ᱫᱚ ᱯᱨᱟᱭᱢᱟᱨᱤ ᱥᱠᱩᱞ TIC ᱠᱟᱱᱟᱞᱤᱧ ᱟᱨᱠᱤ᱾ ᱟᱹᱵᱤᱱᱟᱜ ᱠᱟᱹᱴᱤᱡ ᱩᱯᱨᱩᱢ ᱮᱢ ᱵᱤᱱ᱾ ᱥᱟᱱᱟᱢ ᱠᱚᱜᱮ ᱡᱚᱦᱟᱨ, ᱡᱟᱦᱟᱸᱭ ᱞᱟᱭᱤᱵᱷ ᱴᱮᱞᱤᱠᱟᱥᱴ ᱨᱮ ᱢᱮᱱᱟᱜ ᱵᱚᱱᱟ᱾ ᱥᱟᱱᱟᱢ ᱠᱚᱜᱮ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ᱾ ᱛᱚ ᱱᱤᱝᱠᱟᱹᱱᱟᱜ ᱢᱤᱫᱴᱟᱝ ᱞᱟᱭᱤᱵᱷ ᱚᱱᱩᱥᱴᱷᱟᱱ ᱨᱮ ᱥᱮᱴᱮᱨ ᱠᱷᱟᱹᱛᱤᱨ ᱯᱩᱭᱞᱩ ᱫᱚ ᱥᱤᱝᱨᱟᱹᱭ ᱜᱚᱢᱠᱮ ᱛᱟᱹᱠᱤᱱ ᱜᱮ ᱟᱹᱰᱤ ᱟᱹᱰᱤ ᱥᱟᱨᱦᱟᱣ ᱞᱤᱧ ᱟᱨᱛᱤ ᱟᱹᱠᱤᱱᱟ᱾ ᱥᱟᱶᱛᱮ ᱟᱯᱮ ᱡᱟᱦᱟᱸᱭ ᱵᱚᱭᱦᱟ ᱠᱚ ᱞᱟᱭᱤᱵᱷ ᱥᱳ ᱵᱚᱱ ᱧᱮᱞᱮᱜᱼᱟ, ᱩᱱᱠᱩ ᱠᱚᱦᱚᱸ ᱟᱹᱰᱤ ᱜᱮ ᱥᱟᱨᱦᱟᱣ᱾ ᱛᱚ ᱱᱚᱣᱟ ᱢᱤᱫᱴᱤᱡ ᱵᱷᱟᱹᱜᱤ ᱠᱟᱛᱷᱟ ᱠᱟᱱᱟ ᱡᱮ ᱟᱵᱚ ᱥᱟᱶᱛᱟ ᱨᱮ ᱱᱤᱝᱠᱟᱹᱱ ᱠᱚ ᱟᱹᱰᱤ ᱜᱟᱱ ᱴᱮᱞᱮᱱᱴ ᱢᱮᱱᱟᱜ ᱠᱚᱣᱟ, ᱡᱟᱦᱟᱸ ᱢᱤᱰᱤᱭᱟ, ᱢᱟᱱᱮ ᱪᱷᱟᱹᱛᱤᱠ ᱢᱤᱰᱤᱭᱟ ᱠᱚᱣᱟᱜ ᱯᱨᱚᱪᱟᱨ ᱟᱱᱟᱴ ᱛᱮ ᱟᱵᱚᱨᱮᱱ ᱡᱟᱦᱟᱸᱭ ᱟᱹᱰᱤ ᱜᱩᱱᱟᱱ ᱥᱮ ᱥᱟᱶᱛᱟ ᱨᱮᱱ ᱢᱤᱫᱴᱟᱝ ᱞᱟᱹᱴᱷᱩᱣᱟᱱ ᱢᱤᱫᱴᱟᱝ ᱵᱩᱨᱩ ᱞᱮᱠᱟᱱ ᱦᱚᱲ ᱠᱚ ᱟᱹᱰᱤ ᱫᱟᱱᱟᱝ ᱨᱮᱠᱚ ᱛᱟᱦᱮᱱᱟ᱾ ᱛᱚ ᱛᱮᱦᱮᱧ ᱟᱵᱚ ᱱᱚᱝᱠᱟ ᱢᱤᱫᱴᱟᱝ ᱥᱩᱡᱳᱜᱽ ᱧᱟᱢ ᱠᱟᱱᱟ ᱥᱮ ᱟᱞᱮ ᱡᱟᱦᱟᱸᱭ ᱠᱚ ᱯᱷᱨᱮᱱᱰᱥ ᱞᱮ ᱛᱟᱦᱮᱸ ᱠᱟᱱᱟ ᱜᱤᱫᱽᱨᱟᱹ ᱜᱟᱛᱮ, ᱛᱟᱦᱚᱞᱮ ᱠᱷᱩᱵ ᱜᱩᱰ ᱯᱷᱤᱞᱤᱝᱥ ᱡᱮ ᱱᱚᱝᱠᱟ ᱢᱤᱫᱴᱤᱡ ᱥᱳ, ᱮᱵᱚᱝ ᱱᱚᱣᱟ ᱟᱞᱮ ᱞᱮ ᱱᱤᱭᱟᱹ ᱵᱷᱤᱛᱤᱨ ᱨᱮᱞᱮ ᱜᱟᱞᱢᱟᱨᱟᱣ ᱜᱮᱭᱟ ᱡᱮ ᱢᱤᱫᱴᱟᱝ ᱴᱮᱞᱮᱱᱴ ᱡᱟᱦᱟᱸ ᱢᱮᱫ ᱛᱮᱵᱚᱱ ᱧᱮᱞ ᱟᱠᱟᱫ, ᱡᱟᱦᱟᱸ ᱟᱞᱮ ᱱᱤᱭᱟᱹ ᱞᱮ ᱯᱷᱤᱞᱤᱝᱥᱟ ᱡᱮ ᱩᱱᱤᱭᱟᱜ ᱥᱚᱝᱥᱯᱚᱨᱥᱮ ᱥᱮ ᱟᱡ ᱥᱟᱞᱟᱜ ᱜᱤᱫᱽᱨᱟᱹ ᱠᱷᱚᱱ ᱦᱟᱨᱟ ᱮᱵᱚᱝ ᱱᱤᱛᱚᱜ ᱫᱷᱟᱹᱵᱤᱡ ᱛᱮ ᱛᱟᱦᱮᱱ, ᱱᱚᱣᱟ ᱠᱷᱩᱵ ᱥᱳᱵᱷᱟᱜᱽᱜᱚᱵᱟᱱ ᱦᱚᱸ ᱯᱷᱤᱞᱤᱝᱥ ᱦᱩᱭᱩᱜᱼᱟ᱾ ᱱᱚᱜᱼᱚ ᱱᱚᱝᱠᱟ ᱢᱟᱡᱷᱮ ᱢᱟᱡᱷᱮ ᱯᱷᱤᱞᱤᱝᱥᱚᱜᱼᱟ ᱡᱮ ᱟᱞᱮ ᱠᱷᱩᱵ ᱜᱤᱫᱽᱨᱟᱹ ᱠᱷᱚᱱ ᱞᱮ ᱧᱮᱞ ᱠᱟᱫᱮ ᱡᱮ ᱟᱡᱟᱜ ᱠᱚᱛᱚᱠ ᱜᱩᱞᱳ ᱴᱮᱞᱮᱱᱴ ᱡᱟᱦᱟᱸ ᱢᱮᱱᱟᱜᱼᱟ, ᱡᱟᱦᱟᱸ ᱠᱚ ᱞᱟᱹᱭᱟ ᱮᱠᱥᱮᱯᱥᱚᱱᱟᱞ ᱥᱴᱩᱰᱮᱱᱴ ᱵᱟ ᱢᱟᱱᱮ ᱮᱠᱥᱮᱯᱥᱚᱱᱟᱞ ᱡᱟᱦᱟᱸ ᱴᱮᱞᱮᱱᱴ ᱠᱚ ᱢᱮᱱᱟᱜ, ᱢᱟᱱᱮ ᱟᱵᱚ ᱥᱟᱱᱟᱢ ᱦᱚᱲᱟᱜ ᱠᱷᱚᱱ ᱡᱟᱦᱟᱸ ᱟᱵᱚ ᱫᱚ ᱵᱟᱵᱚᱱ ᱫᱟᱲᱮᱭᱟᱜᱼᱟ᱾ ᱠᱤᱪᱷᱩ ᱦᱚᱲ ᱡᱟᱦᱟᱸᱭ ᱴᱮᱞᱮᱱᱴ ᱩᱱᱠᱩ ᱠᱚ ᱥᱟᱠᱥᱮᱥᱯᱷᱩᱞᱚᱜᱼᱟ᱾ ᱛᱚ ᱩᱱᱠᱤᱱ ᱜᱮ ᱥᱤᱝᱨᱟᱹᱭ ᱵᱟᱹᱵᱩ ᱜᱚᱢᱠᱮ ᱛᱟᱹᱠᱤᱱ, ᱛᱚ ᱩᱱᱠᱤᱱ ᱥᱟᱞᱟᱜ ᱟᱞᱮ ᱢᱤᱫ ᱛᱮ ᱛᱟᱦᱮᱱ ᱠᱷᱟᱹᱛᱤᱨ ᱟᱹᱰᱤ ᱨᱟᱹᱥᱠᱟᱹ᱾ ᱛᱚ ᱟᱥᱟᱭᱟᱹᱧ ᱡᱟᱦᱟᱸᱭ ᱠᱚ ᱵᱟᱲᱟᱭ ᱨᱮᱱᱟᱜ ᱛᱮᱞᱟ ᱠᱚ, ᱠᱩᱠᱞᱤ ᱠᱚ ᱢᱮᱱᱟᱜ ᱛᱟᱵᱚᱱᱟ, ᱚᱵᱚᱥᱥᱳᱭ ᱵᱚᱱ ᱠᱩᱠᱞᱤᱭᱟ᱾ ᱟᱞᱮ ᱡᱚᱛᱚ ᱴᱩᱠᱩ ᱞᱮ ᱫᱟᱲᱮᱭᱟᱜᱼᱟ ᱟᱯᱮ ᱠᱚ ᱥᱟᱢᱟᱝ ᱨᱮ ᱞᱟᱹᱭ ᱥᱚᱫᱚᱨᱚᱜ, ᱱᱚᱣᱟ ᱟᱹᱰᱤ ᱵᱷᱟᱹᱜᱤᱜᱼᱟ᱾ ᱱᱚᱝᱠᱟᱱ ᱟᱫᱟᱱ ᱯᱨᱚᱫᱟᱱ ᱛᱟᱞᱟ ᱛᱮᱜᱮ ᱟᱵᱚ ᱠᱚ ᱢᱩᱫᱽ ᱨᱮᱱᱟᱜ ᱡᱟᱦᱟᱸ ᱵᱮᱝᱜᱚᱞ, ᱵᱤᱦᱟᱨ, ᱳᱰᱤᱥᱟ, ᱡᱷᱟᱲᱠᱷᱚᱸᱰ, ᱯᱨᱚᱛᱮᱠ ᱡᱚᱱ ᱢᱤᱫᱴᱮᱱ ᱵᱮᱥᱴ ᱠᱚᱢᱤᱭᱩᱱᱤᱠᱮᱥᱚᱱ ᱛᱮᱭᱟᱨᱚᱜᱼᱟ, ᱡᱟᱦᱟᱸᱭ ᱟᱵᱚ ᱠᱚ ᱱᱩᱠᱩ ᱡᱟᱦᱟᱸᱭ ᱴᱮᱞᱮᱱᱴᱟᱱ ᱦᱚᱲ ᱠᱚ ᱟᱵᱚ ᱢᱤᱫᱴᱷᱮᱱ ᱠᱚ ᱟᱹᱜᱩ ᱫᱟᱲᱮ ᱟᱵᱚᱱᱟ᱾ ᱫᱤᱥ ᱮᱱᱟᱯ, ᱱᱚᱝᱠᱟᱱᱟᱜ ᱯᱨᱳᱜᱨᱟᱢ ᱢᱟ ᱟᱹᱰᱤ ᱟᱹᱰᱤ ᱥᱟᱨᱦᱟᱣ ᱥᱮᱴᱮᱨ ᱦᱩᱭ ᱠᱟᱱᱟ᱾ ᱛᱚ ᱡᱟᱦᱟᱸᱭ ᱠᱚ ᱠᱩᱠᱞᱤ ᱛᱟᱦᱮᱱ ᱠᱷᱟᱱ ᱵᱚᱱ ᱞᱟᱹᱭᱟ᱾ ᱡᱚᱦᱟᱨ ᱜᱮ᱾ ᱟᱪᱪᱷᱟ, ᱴᱷᱤᱠ ᱜᱮᱭᱟ᱾ ᱠᱟᱛᱷᱟ ᱫᱚ ᱱᱚᱰᱮ ᱠᱚᱢᱮᱱᱴᱥ ᱠᱟᱹᱴᱤᱡ ᱠᱟᱹᱴᱤᱡ ᱵᱚᱱ ᱯᱟᱲᱦᱟᱣ ᱤᱫᱤᱭᱟ᱾ ᱚᱱᱠᱟ ᱫᱚ ᱦᱩᱭᱩᱜ ᱠᱟᱱᱟ᱾ ᱟᱪᱪᱷᱟ, ᱦᱚᱞᱟᱱᱟᱜ ᱠᱟᱹᱴᱤᱡ ᱠᱟᱛᱷᱟᱧ ᱞᱟᱹᱭᱟ᱾ ᱦᱚᱞᱟ ᱥᱩᱢᱩᱝ ᱫᱚ ᱵᱟᱝᱟ, ᱟᱹᱰᱤ ᱫᱤᱱ ᱠᱷᱚᱱᱟᱜ ᱜᱤᱧ ᱯᱷᱚᱞᱳ ᱠᱟᱫᱟ ᱠᱷᱮᱨᱣᱟᱞ ᱳᱨᱤᱭᱚᱨ ᱜᱚᱢᱠᱮ ᱛᱟᱹᱠᱤᱱ᱾ ᱟᱫᱚ ᱩᱱᱠᱤᱱᱟᱜ ᱪᱮᱫ ᱞᱮᱠᱟ ᱩᱢᱮᱨ ᱛᱟᱹᱠᱤᱱ ᱦᱟᱸᱜ ᱵᱟᱹᱧ ᱵᱟᱲᱟᱭᱟ᱾ ᱛᱚ ᱟᱹᱞᱤᱧ ᱯᱟᱦᱴᱟ ᱠᱷᱚᱱᱟᱜ ᱥᱮ ᱟᱞᱮ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱩᱱᱠᱤᱱ ᱡᱟᱦᱟᱸ ᱡᱟᱦᱟᱸ ᱟᱵᱚ ᱵᱚᱱ ᱠᱟᱹᱢᱤᱭᱮᱫᱼᱟ ᱥᱮ ᱠᱟᱹᱢᱤ ᱯᱤᱪᱷᱞᱟᱹ ᱨᱮ ᱩᱱᱠᱤᱱ ᱥᱟᱨᱟ ᱜᱷᱟᱹᱲᱤ ᱜᱮ ᱥᱩᱨ ᱨᱮᱠᱤᱱ ᱛᱟᱦᱮᱱᱟ᱾ ᱟᱨ ᱟᱹᱞᱤᱧ ᱥᱟᱯᱳᱨᱴ ᱨᱮᱠᱤᱱ ᱛᱟᱦᱮᱱ ᱜᱮᱭᱟ᱾ ᱵᱩᱜᱤ ᱵᱟᱹᱲᱤᱡ ᱡᱟᱦᱟᱱᱟᱜ ᱜᱮ, ᱡᱟᱦᱟᱱᱟᱜ ᱟᱹᱰᱤ ᱞᱮᱠᱟᱱ ᱮᱴᱠᱮᱴᱚᱬᱮ ᱦᱩᱭᱩᱜ, ᱩᱱᱠᱤᱱ ᱠᱤᱱ ᱧᱮᱞ ᱥᱚᱡᱷᱮ ᱜᱮᱭᱟ᱾ ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱫᱩᱠᱤᱧ ᱵᱩᱡᱷᱟᱹᱣᱟ, ᱦᱚᱞᱟ ᱟᱹᱵᱤᱱ ᱵᱤᱱ ᱠᱚᱢᱮᱱᱴ ᱞᱮᱫᱼᱟ, ᱵᱟᱹᱞᱤᱧ ᱧᱮᱞ ᱛᱤᱭᱳᱜ ᱜᱚᱫ ᱞᱮᱫᱼᱟ, ᱵᱟᱹᱞᱤᱧ ᱞᱟᱹᱭ ᱫᱟᱲᱮ ᱠᱟᱣᱟ᱾ ᱛᱚ ᱚᱱᱟᱜᱮ ᱱᱟᱜ, ᱟᱫᱚ ᱛᱮᱦᱮᱧ ᱡᱩᱫᱤ ᱞᱟᱭᱤᱱ ᱨᱮ ᱢᱮᱱᱟᱜ ᱵᱤᱱ ᱠᱷᱟᱱ, ᱚᱱᱠᱟ ᱜᱮ ᱠᱚᱢᱮᱱᱴ ᱵᱤᱱ ᱦᱟᱸᱜ᱾ ᱴᱷᱤᱠ ᱜᱮᱭᱟ᱾ ᱟᱪᱪᱷᱟ, ᱦᱟᱯᱮ ᱱᱚᱰᱮ ᱪᱮᱫ ᱠᱤᱱ ᱞᱟᱹᱭᱟ? ᱠᱟᱞᱤᱫᱟᱥ ᱢᱩᱨᱢᱩ ᱞᱟᱹᱭᱟ, "ᱡᱚᱦᱟᱨ ᱜᱮ ᱥᱤᱝᱨᱟᱹᱭ ᱫᱟ, ᱱᱟᱯᱟᱭ ᱜᱮᱛᱚ?" ᱱᱟᱯᱟᱭ ᱜᱮᱭᱟᱞᱮ᱾ ᱟᱪᱪᱷᱟ, ᱵᱟᱯᱤ ᱥᱚᱨᱮᱱ, "ᱜᱩᱰ ᱤᱵᱷᱤᱱᱤᱝ ᱥᱟᱱᱟᱢ ᱠᱚᱜᱮ", ᱟᱞᱮ ᱥᱟᱱᱟᱢ ᱠᱚᱜᱮ ᱜᱩᱰ ᱤᱵᱷᱤᱱᱤᱝ᱾ ᱢᱟ ᱞᱟᱹᱭ ᱵᱤᱱ᱾ ᱦᱳᱭ, ᱦᱳᱭ᱾ ᱟᱪᱪᱷᱟ, ᱞᱟᱞᱢᱳᱦᱚᱱ ᱴᱩᱰᱩ, ᱪᱮᱫ ᱞᱮ ᱥᱯᱤᱪ ᱟᱹᱵᱤᱱ ᱟᱹᱰᱤ ᱱᱟᱯᱟᱭ᱾ ᱦᱮᱸ᱾ ᱚᱠᱚᱭ ᱠᱤᱱ ᱥᱯᱤᱪᱟ? ᱜᱚᱢᱠᱮ ᱛᱟᱹᱠᱤᱱ ᱯᱟᱞᱮᱱ᱾ ᱩᱱᱠᱤᱱ ᱫᱚ ᱥᱯᱤᱪ ᱨᱮ ᱱᱟᱯᱟᱭ ᱜᱮᱭᱟ ᱠᱤᱱ᱾ ᱟᱪᱪᱷᱟ, ᱴᱷᱤᱠ ᱜᱮᱭᱟ᱾ ᱩᱱᱠᱤᱱ ᱫᱚ ᱵᱳᱭᱫᱚᱱᱟᱛᱷ ᱦᱟᱸᱥᱫᱟ ᱜᱚᱢᱠᱮ ᱛᱟᱹᱠᱤᱱ, ᱩᱯᱨᱩᱢ ᱠᱟᱹᱠᱤᱱ ᱟᱵᱚᱱ, ᱚᱱᱠᱟ ᱫᱚ ᱜᱟᱛᱮ ᱠᱟᱱᱟᱞᱮ᱾ ᱦᱮᱸ, ᱴᱷᱤᱠ ᱜᱮᱭᱟ᱾ ᱟᱪᱪᱷᱟ, ᱚᱥᱳᱠ ᱢᱩᱨᱢᱩ, ᱡᱚᱦᱟᱨ ᱜᱮ ᱜᱚᱢᱠᱮ ᱠᱚ, ᱡᱚᱦᱟᱨ, ᱡᱚᱦᱟᱨ᱾ ᱟᱪᱪᱷᱟ, ᱞᱟᱞᱢᱳᱦᱚᱱ ᱴᱩᱰᱩ, ᱞᱟᱵᱷ ᱭᱩ ᱥᱤᱝᱨᱟᱹᱭ ᱫᱟ, ᱴᱷᱤᱠ ᱜᱮᱭᱟ, ᱞᱟᱵᱷ ᱭᱩ᱾ ᱵᱤᱥᱣᱚᱱᱟᱛᱷ ᱥᱚᱨᱮᱱ, ᱟᱯᱮᱭᱟᱜ ᱥᱠᱩᱞ ᱫᱚ ᱚᱠᱟᱨᱮ ᱛᱟᱦᱮᱸ ᱠᱟᱱᱟ? ᱦᱮᱸ, ᱱᱟᱯᱟᱭ ᱠᱟᱛᱷᱟ᱾ ᱚᱱᱟ ᱢᱤᱫᱴᱟᱝ ᱟᱹᱰᱤ ᱤᱱᱴᱟᱨᱮᱥᱴᱤᱝ ᱠᱟᱛᱷᱟᱢ ᱞᱟᱹᱭ ᱠᱟᱫ ᱛᱟᱵᱚᱱᱟ, ᱥᱠᱩᱞ ᱚᱠᱟᱨᱮ ᱛᱟᱦᱮᱸ ᱛᱟᱞᱮᱭᱟ᱾ ᱚᱱᱠᱟ ᱫᱚ ᱟᱵᱚ ᱢᱟᱵᱚᱱ ᱵᱟᱲᱟᱭᱟ, ᱦᱚᱲ ᱜᱤᱫᱽᱨᱟᱹ ᱢᱟ ᱟᱹᱰᱤ ᱜᱟᱱ ᱥᱠᱩᱞ ᱵᱚᱱ ᱯᱟᱲᱦᱟᱜᱼᱟ, ᱯᱨᱟᱭᱢᱟᱨᱤ ᱢᱤᱫᱴᱮᱱ ᱵᱚᱱ ᱯᱟᱲᱦᱟᱜᱼᱟ, ᱦᱟᱭ ᱥᱠᱩᱞ, ᱦᱳᱥᱴᱮᱞ ᱨᱮ ᱢᱤᱫᱴᱮᱱ ᱵᱚᱱ ᱯᱟᱲᱦᱟᱜᱼᱟ, ᱛᱟᱨᱯᱚᱨᱮ ᱢᱟᱫᱽᱫᱷᱚᱢᱤᱠ ᱯᱟᱥ ᱯᱚᱨᱮ ᱟᱨᱦᱚᱸ ᱢᱤᱫᱴᱮᱱ ᱵᱚᱱ ᱯᱟᱲᱦᱟᱜᱼᱟ᱾ ᱛᱚ ᱚᱱᱠᱟ ᱟᱞᱮ 1 ᱠᱷᱚᱱᱟᱜ 4 ᱫᱷᱟᱹᱵᱤᱡ ᱫᱚ ᱢᱤᱫ ᱛᱮᱞᱮ ᱯᱟᱲᱦᱟᱣ ᱠᱟᱱᱟ, ᱮᱠᱫᱚᱢ ᱟᱹᱛᱩ ᱨᱮᱱᱟᱜ ᱥᱠᱩᱞ ᱠᱚᱞᱞᱟᱱᱤ ᱨᱮᱜᱮ, ᱵᱤᱨ ᱥᱤᱫᱩᱱᱚᱜᱚᱨ ᱨᱮᱜᱮ᱾ ᱟᱨ 4 ᱫᱚ ᱮᱠᱫᱚᱢ ᱟᱹᱰᱤ ᱡᱚᱢ ᱡᱚᱢᱟᱴ, ᱟᱹᱰᱤ ᱨᱟᱹᱥᱠᱟᱹ ᱨᱟᱹᱥᱠᱤ ᱞᱮ ᱯᱟᱲᱦᱟᱣ ᱠᱟᱱᱟ᱾ ᱢᱟᱱᱮ ᱡᱟᱦᱟᱸ ᱡᱟᱦᱟᱸ ᱯᱟᱲᱦᱟᱣ ᱦᱩᱭ ᱫᱚᱨᱠᱟᱨ, ᱦᱮᱸ, ᱢᱟᱴᱷ ᱨᱮ ᱠᱷᱮᱞ ᱠᱩᱫ ᱠᱷᱚᱱᱟᱜ ᱮᱦᱚᱵ ᱠᱟᱛᱮ, ᱢᱟᱱᱮ ᱡᱟᱦᱟᱸ ᱡᱟᱦᱟᱸ ᱠᱚ ᱦᱩᱭᱩᱜᱼᱟ ᱟᱨ ᱪᱮᱫ, ᱯᱟᱭᱨᱟ ᱠᱷᱚᱱᱟᱜ, ᱜᱟᱹᱰᱭᱟᱹ ᱯᱟᱭᱨᱟ ᱠᱷᱚᱱᱟᱜ ᱡᱟᱦᱟᱸ ᱞᱮᱠᱟ ᱡᱚᱛᱚ ᱢᱮᱥᱟ ᱢᱤᱥᱤ ᱠᱟᱛᱮ ᱞᱮ ᱯᱟᱲᱦᱟᱣ ᱠᱟᱱᱟ᱾ ᱟᱫᱚ ᱤᱱᱟᱹ ᱛᱟᱭᱚᱢ ᱟᱨᱦᱚᱸ ᱞᱮ ᱟᱞᱮ ᱪᱟᱞᱟᱣᱮᱱᱟ ᱚᱱᱠᱟ ᱫᱚ ᱠᱷᱚᱲᱚᱜᱽᱯᱩᱨ, ᱡᱟᱦᱟᱸ ᱢᱮᱫᱤᱱᱯᱩᱨ ᱨᱮᱭᱟᱜ, ᱩᱱ ᱥᱚᱢᱚᱭ ᱫᱚ ᱢᱮᱫᱤᱱᱯᱩᱨ ᱛᱟᱦᱮᱸ ᱠᱟᱱᱟ, ᱠᱷᱚᱲᱚᱜᱽᱯᱩᱨ, ᱥᱚᱨᱤ, ᱠᱷᱚᱲᱚᱜᱽᱯᱩᱨ ᱨᱮᱱᱟᱜ ᱜᱳᱯᱟᱞᱤ ᱨᱮ, ᱜᱳᱯᱟᱞᱤ ᱟᱥᱨᱚᱢ ᱨᱮᱞᱮ ᱛᱟᱦᱮᱸ ᱠᱟᱱᱟ᱾ ᱟᱫᱚ ᱚᱸᱰᱮ ᱠᱷᱚᱱᱟᱜ ᱜᱮ ᱟᱫᱚ ᱛᱟᱭᱚᱢ ᱵᱟᱹᱭ ᱵᱟᱹᱭ ᱛᱮ ᱟᱫᱚᱞᱮ ᱦᱟᱱᱛᱮ ᱱᱟᱛᱮ ᱤᱫᱤᱭᱮᱱᱟ᱾ ᱟᱫᱚ ᱱᱩᱠᱤᱱ ᱫᱚ ᱱᱟᱦᱟᱜ ᱚᱸᱰᱮ ᱜᱮᱠᱤᱱ ᱯᱩᱨᱟᱹᱣ ᱠᱟᱜᱼᱟ ᱢᱟᱫᱽᱫᱷᱚᱢᱤᱠ ᱫᱷᱟᱹᱵᱤᱡ ᱫᱚ᱾ ᱟᱫᱚ ᱤᱧ ᱫᱚ ᱚᱸᱰᱮ ᱠᱷᱚᱱᱟᱜ ᱟᱨᱦᱚᱸ ᱮᱴᱟᱜ ᱨᱤᱧ ᱦᱮᱡ ᱮᱱᱟ᱾ ᱡᱟᱠ ᱜᱮ, ᱱᱟᱯᱟᱭ ᱜᱮ᱾ ᱛᱚ ᱟᱨᱦᱚᱸ ᱚᱱᱠᱟ ᱜᱮ ᱠᱚᱢᱮᱱᱴ ᱵᱚᱱ ᱧᱮᱞ ᱤᱫᱤᱭᱟ᱾ ᱡᱚᱛᱚ ᱠᱚᱜᱮ ᱡᱚᱦᱟᱨ, ᱡᱚᱛᱚ ᱠᱚᱜᱮ ᱡᱚᱦᱟᱨ᱾ ᱥᱤᱝᱨᱟᱹᱭ ᱥᱟᱨ, ᱟᱹᱵᱤᱱ ᱨᱤᱱ ᱵᱮᱥᱴ ᱥᱤᱝᱜᱟᱨ ᱚᱠᱚᱭ? ᱚᱠᱚᱭ ᱥᱤᱝᱜᱟᱨ, ᱢᱟᱱᱮ ᱯᱷᱤᱢᱮᱞ ᱥᱤᱝᱜᱟᱨ ᱥᱮ ᱢᱮᱞ ᱥᱤᱝᱜᱟᱨ, ᱚᱱᱟ ᱫᱚᱨᱠᱟᱨᱚᱜ ᱠᱟᱱᱟ᱾ ᱛᱟᱨᱯᱚᱨᱮ ᱤᱱᱰᱤᱭᱟᱱ ᱥᱤᱝᱜᱟᱨ ᱥᱮ ᱳᱭᱮᱥᱴᱟᱨᱱ ᱥᱤᱝᱜᱟᱨ, ᱚᱱᱟ ᱫᱚᱨᱠᱟᱨᱚᱜ ᱠᱟᱱᱟ᱾ ᱥᱟᱱᱛᱟᱲ ᱥᱤᱝᱜᱟᱨ ᱥᱮ ᱪᱮᱫ, ᱱᱚᱜᱼᱚ ᱱᱚᱣᱟ ᱠᱚ᱾ ᱟᱫᱚ ᱡᱷᱚᱛᱚ ᱢᱮᱥᱟ ᱠᱟᱛᱮ ᱢᱟ ᱵᱮᱥᱴ ᱵᱟᱭ ᱦᱩᱭ ᱫᱟᱲᱮᱭᱟᱜᱼᱟ᱾ ᱚᱱᱠᱟ ᱥᱮᱫ ᱛᱮᱠᱷᱟᱱ ᱥᱟᱱᱛᱟᱲ ᱥᱮᱫ ᱛᱮᱵᱤᱱ ᱞᱟᱹᱭ ᱠᱷᱟᱱ, ᱮᱠᱫᱚᱢ ᱴᱨᱮᱰᱤᱥᱚᱱᱟᱞ ᱥᱮᱫ ᱛᱮᱵᱤᱱ ᱞᱟᱹᱭ ᱠᱷᱟᱱ ᱵᱟᱨ ᱦᱚᱲ, ᱚᱱᱟ ᱦᱩᱭᱩᱜ ᱠᱟᱱᱟ ᱠᱚᱞᱯᱚᱱᱟ ᱟᱨ ᱢᱚᱝᱜᱚᱞ, ᱵᱟᱱᱟ ᱦᱚᱲ ᱜᱮ᱾ ᱟᱨ ᱢᱚᱰᱟᱨᱱ ᱥᱮᱫ ᱛᱮᱫᱚ ᱱᱤᱛᱚᱜ ᱮᱠᱫᱚᱢ ᱤᱭᱟᱹ ᱜᱮ, ᱢᱟᱱᱮ ᱚᱨᱤᱡᱤᱛ ᱥᱤᱝ ᱥᱟᱹᱨᱤᱜᱮ ᱡᱚᱛᱚ ᱦᱚᱲ ᱜᱮᱵᱚᱱ ᱠᱩᱥᱤᱭᱟᱭ ᱜᱮᱭᱟ, ᱤᱧ ᱦᱚᱧ ᱠᱩᱥᱤᱭᱟᱭ ᱜᱮᱭᱟ᱾ ᱟᱨ ᱱᱚᱝᱠᱟ ᱜᱮ, ᱟᱨ ᱡᱟᱠ ᱜᱮ, ᱟᱨᱦᱚᱸ ᱱᱚᱛᱮ ᱵᱚᱱ ᱧᱮᱞ ᱤᱫᱤ ᱞᱮᱜᱮ᱾ ᱟᱯᱮ ᱠᱚ ᱧᱮᱞᱛᱮ ᱟᱨᱦᱚᱸ ᱟᱵᱚ ᱥᱟᱱᱛᱟᱲ ᱵᱚᱭᱦᱟ ᱠᱚ ᱢᱟᱲᱟᱝ ᱥᱮᱱ ᱠᱚ ᱞᱟᱦᱟᱜᱼᱟ᱾ ᱟᱞᱮ ᱠᱚ ᱧᱮᱞᱛᱮ ᱫᱚ ᱚᱱᱠᱟ ᱫᱚ ᱵᱟᱞᱮ ᱵᱩᱡᱷᱟᱹᱣ ᱞᱮᱜᱼᱟ, ᱡᱟᱜᱮ ᱮᱱᱨᱮᱦᱚᱸ ᱟᱹᱰᱤ ᱱᱟᱯᱟᱭ ᱠᱟᱛᱷᱟ ᱠᱟᱱᱟ᱾ ᱟᱵᱚ ᱚᱱᱟ ᱞᱟᱹᱜᱤᱫ ᱛᱮᱜᱮ ᱵᱚᱱ ᱪᱷᱩᱴᱟᱹᱣ ᱠᱟᱱᱟ᱾ ᱱᱤᱛᱚᱜ ᱡᱟᱦᱟᱸ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱱᱚᱜᱼᱚᱭ ᱡᱮ ᱱᱤᱛᱚᱜ ᱞᱟᱭᱤᱵᱷ ᱮᱜᱼᱟ ᱵᱚᱱ, ᱞᱟᱭᱤᱵᱷ ᱪᱮᱴ ᱞᱟᱹᱜᱤᱫ ᱛᱮᱦᱚᱸ ᱱᱚᱣᱟ ᱴᱮᱠᱱᱳᱞᱚᱡᱤ ᱵᱮᱵᱚᱦᱟᱨᱚᱜᱼᱟ᱾ ᱛᱚ ᱴᱮᱠᱱᱳᱞᱚᱡᱤ ᱥᱟᱢᱟᱝ ᱛᱮ ᱛᱮᱦᱮᱧ ᱟᱯᱮ ᱛᱤᱱᱟᱹᱜ ᱦᱚᱲ ᱢᱮᱱᱟᱜ ᱯᱮᱭᱟ ᱚᱱᱞᱟᱭᱤᱱ ᱨᱮ, ᱯᱞᱟᱥ ᱟᱞᱮ ᱯᱮ ᱦᱚᱲ ᱱᱚᱰᱮ ᱞᱮ ᱫᱩᱲᱩᱵ ᱟᱠᱟᱱᱟ, ᱢᱤᱫ ᱥᱟᱶ ᱛᱮᱵᱚᱱ ᱜᱟᱞᱢᱟᱨᱟᱣ ᱫᱟᱲᱮᱭᱟᱜ ᱠᱟᱱᱟ, ᱟᱞᱮ ᱞᱮ ᱜᱟᱞᱢᱟᱨᱟᱣᱮᱫᱼᱟ, ᱟᱯᱮ ᱯᱮ ᱟᱸᱡᱚᱢᱮᱫᱼᱟ ᱥᱮ ᱟᱯᱮ ᱦᱚᱸ ᱚᱱᱟ ᱨᱮᱭᱟᱜ ᱯᱮ ᱨᱚᱲ ᱨᱩᱣᱟᱹᱲᱮᱫ ᱛᱟᱵᱚᱱᱟ, ᱟᱹᱰᱤ ᱢᱟᱨᱟᱝ ᱟᱵᱚ ᱛᱮᱢᱟ ᱱᱟᱯᱟᱭ ᱵᱩᱡᱷᱟᱹᱜ ᱠᱟᱱᱟ, ᱠᱩᱥᱤ ᱵᱩᱡᱷᱟᱹᱜ ᱠᱟᱱᱟ ᱡᱮ ᱱᱚᱣᱟ ᱦᱚᱸ ᱱᱚᱝᱠᱟᱱᱟᱜ ᱦᱚᱸ ᱞᱟᱹᱠᱛᱤ ᱢᱮᱱᱟᱜᱼᱟ᱾ ᱡᱟᱹᱱᱤᱡ ᱴᱷᱟᱹᱠᱩᱨ ᱫᱟᱥ ᱦᱟᱸᱥᱫᱟ ᱜᱚᱢᱠᱮ ᱫᱚᱠᱤᱱ ᱞᱟᱹᱭ ᱦᱚᱪᱚᱭᱮᱫᱼᱟ ᱡᱮ ᱱᱤᱛ ᱫᱷᱟᱹᱵᱤᱡ ᱢᱟᱱᱮ ᱱᱚᱣᱟ 40 ᱵᱚᱪᱷᱚᱨ ᱩᱢᱮᱨ ᱨᱮᱦᱚᱸ ᱢᱤᱫ ᱛᱮ ᱢᱮᱱᱟᱜ ᱵᱚᱱᱟ, ᱚᱱᱟ ᱤᱫᱤ ᱠᱟᱛᱮ ᱠᱤᱱ ᱦᱚᱭᱛᱳ ᱠᱤᱱ ᱞᱟᱹᱭᱮᱫᱼᱟ ᱡᱮ ᱟᱵᱚ ᱠᱚ ᱧᱮᱞᱛᱮ ᱟᱨᱚ ᱥᱟᱱᱟᱢ ᱠᱚᱠᱚ ᱞᱟᱦᱟᱜ ᱢᱟ, ᱱᱚᱣᱟ ᱠᱟᱛᱷᱟ ᱦᱚᱭᱛᱳ ᱠᱤᱱ ᱞᱟᱹᱭ ᱦᱚᱪᱚᱭᱮᱫᱼᱟ᱾ ᱚᱱᱟ ᱠᱷᱟᱱ ᱢᱟ ᱟᱹᱰᱤ ᱱᱟᱯᱟᱭ ᱠᱟᱛᱷᱟ᱾ ᱟᱹᱰᱤ ᱟᱹᱰᱤ ᱥᱟᱨᱦᱟᱣ ᱚᱱᱟ ᱠᱟᱛᱷᱟ ᱜᱮ᱾ ᱟᱨ ᱟᱥᱚᱜ ᱟᱞᱮ ᱡᱩᱫᱤ ᱡᱟᱦᱟᱱᱟᱜ ᱦᱚᱭ ᱦᱤᱸᱥᱤᱫ ᱵᱟᱝ ᱦᱟᱱᱛᱮ ᱱᱟᱛᱮᱜᱼᱟ, ᱯᱟᱞᱮ ᱦᱟᱲᱟᱢ ᱫᱩᱲᱩᱢ ᱫᱷᱟᱹᱵᱤᱡ ᱜᱮ ᱱᱚᱝᱠᱟ ᱡᱚᱛᱚ ᱵᱚᱱ ᱨᱚᱲ ᱨᱚᱯᱚᱲ ᱫᱟᱲᱮᱭᱟᱜ ᱢᱟ᱾ ᱚᱱᱟᱜᱮ᱾ ᱟᱫᱚ ᱡᱟᱦᱟᱸ ᱠᱟᱱ ᱜᱮ, ᱛᱚ ᱟᱹᱰᱤ ᱱᱟᱯᱟᱭ ᱠᱟᱛᱷᱟ, ᱞᱟᱠᱤ ᱦᱚᱸᱞᱮ ᱞᱟᱠᱤ ᱠᱟᱱ ᱜᱮᱭᱟ, ᱢᱤᱫᱴᱟᱝ ᱟᱹᱛᱩ ᱨᱮᱞᱮ ᱛᱟᱦᱮᱱᱟ ᱟᱨ ᱠᱟᱹᱢᱤ ᱠᱚᱦᱚᱸ, ᱯᱨᱚᱯᱷᱮᱥᱚᱱ ᱠᱚᱦᱚᱸ ᱚᱱᱠᱟ ᱜᱮ ᱦᱩᱭᱱᱟ, ᱡᱟᱦᱟᱸᱛᱮ ᱡᱟᱦᱟᱸ ᱛᱤᱱ ᱨᱮᱜᱮ ᱧᱮᱞ ᱧᱮᱯᱮᱞ ᱧᱟᱯᱟᱢ ᱦᱩᱭᱩᱜ ᱜᱮᱭᱟ᱾ ᱛᱚ ᱟᱨ ᱠᱟᱹᱴᱤᱡ ᱤᱧ ᱵᱟᱰᱟᱭ ᱦᱚᱪᱚ ᱞᱮᱵᱚᱱ ᱚᱱᱟ ᱛᱟᱞᱟᱨᱮ, ᱟᱫᱚ ᱟᱞᱮ ᱱᱚᱣᱟ ᱠᱟᱹᱢᱤ ᱠᱟᱹᱢᱤ ᱢᱟ ᱟᱯᱟᱱ ᱟᱹᱯᱤᱱ ᱜᱮᱭᱟ, ᱟᱫᱚ ᱮᱱ ᱨᱮᱦᱚᱸ ᱡᱮᱦᱮᱛᱩ ᱩᱢᱮᱨ ᱠᱚ ᱵᱟᱹᱲᱛᱤ ᱥᱟᱶ ᱥᱟᱶᱛᱮ ᱡᱟᱦᱟᱸ ᱛᱤᱱᱟᱹᱜ ᱨᱮᱦᱚᱸ ᱡᱟᱦᱟᱸᱭ ᱡᱟᱦᱟᱸ ᱞᱮᱠᱟ ᱵᱚᱱ ᱯᱨᱚᱯᱷᱮᱥᱚᱱ ᱛᱟᱵᱚᱱ ᱨᱮᱦᱚᱸ, ᱢᱤᱫ ᱥᱚᱢᱚᱭ ᱫᱚ ᱟᱵᱚ ᱥᱳᱥᱟᱞ ᱥᱟᱞᱟᱜ ᱵᱚᱱ ᱡᱚᱯᱲᱟᱣ ᱤᱫᱤᱜᱼᱟ᱾ ᱢᱤᱫᱴᱟᱝ ᱥᱚᱢᱚᱭ ᱥᱳᱥᱟᱞ ᱠᱟᱹᱢᱤ ᱦᱚᱸ ᱞᱟᱹᱠᱛᱤ ᱠᱟᱱ ᱜᱮᱭᱟ᱾ ᱟᱫᱚ ᱚᱱᱟ ᱦᱤᱥᱟᱹᱵ ᱛᱮ ᱱᱟᱥᱮᱱᱟᱜ ᱦᱚᱭᱛᱳ ᱚᱠᱚᱭ ᱠᱚᱵᱚᱱ ᱧᱮᱞ ᱟᱠᱟᱫ ᱠᱷᱟᱱ ᱥᱳᱥᱟᱞ ᱢᱤᱰᱤᱭᱟ ᱨᱮ, ᱢᱟᱱᱮ ᱯᱷᱮᱥᱵᱩᱠ ᱠᱚᱦᱚᱸ ᱮᱠᱟᱣᱩᱱᱴ ᱠᱚ ᱠᱷᱩᱞᱟᱹᱣ ᱟᱠᱟᱱ ᱜᱮᱭᱟ᱾ ᱟᱪᱪᱷᱟ, ᱟᱨ ᱚᱱᱟ ᱮᱱᱛᱮ ᱨᱮᱦᱚᱸ ᱫᱚᱥᱨᱟ ᱠᱟᱛᱮ ᱞᱟᱹᱭ ᱠᱟᱜ ᱦᱩᱭᱩᱜ ᱠᱟᱱᱟ, ᱚᱱᱠᱟ ᱫᱚ ᱟᱞᱮ ᱱᱚᱜᱼᱚᱭ ᱯᱮ ᱦᱚᱲ ᱢᱮᱱᱟᱜ ᱞᱮᱭᱟ, ᱟᱨᱦᱚᱸ ᱱᱟᱦᱟᱜ ᱚᱱᱠᱟ ᱜᱮ ᱯᱮ ᱯᱩᱱ ᱦᱚᱲ ᱢᱮᱱᱟᱜ ᱠᱚᱣᱟ, ᱚᱱᱠᱟ ᱜᱤᱫᱽᱨᱟᱹ ᱜᱟᱛᱮ ᱠᱷᱚᱱᱟᱜ ᱜᱮ᱾ ᱟᱫᱚ ᱡᱷᱚᱛᱚ ᱦᱚᱲ ᱜᱮ ᱟᱫᱷᱟ ᱫᱚ ᱴᱤᱪᱟᱨ ᱠᱟᱱᱟᱭ, ᱚᱠᱚᱭ ᱫᱚ ᱡᱚᱵ ᱟᱠᱚ ᱮᱴᱟᱜ ᱤᱭᱟᱹ ᱠᱚᱨᱮ, ᱟᱨ ᱥᱤᱝᱜᱟᱨ ᱦᱚᱸ ᱢᱮᱱᱟᱭ ᱛᱟᱵᱚᱱᱟ, ᱟᱨ ᱢᱤᱫ ᱦᱚᱲ ᱱᱟᱜ ᱤᱧ ᱞᱟᱹᱭᱟ ᱛᱟᱭᱚᱢ ᱛᱮ᱾ ᱛᱚ ᱩᱱᱠᱩ ᱠᱚ ᱢᱮᱥᱟ ᱠᱟᱛᱮ ᱟᱞᱮ ᱚᱱᱠᱟ ᱜᱮ ᱢᱤᱫᱴᱟᱝ ᱜᱟᱶᱛᱟ ᱞᱮ ᱵᱮᱱᱟᱣ ᱟᱠᱟᱫᱼᱟ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ ᱟᱨᱥᱟᱞ ᱵᱟᱹᱛᱤ ᱣᱮᱞᱯᱷᱮᱭᱟᱨ ᱥᱳᱥᱟᱭᱴᱤ᱾ ᱟᱫᱚ ᱚᱱᱟ ᱦᱚᱸ ᱠᱟᱹᱢᱤ ᱤᱫᱤ ᱪᱟᱞᱟᱜ ᱠᱟᱱᱟ, ᱠᱟᱹᱢᱤ ᱯᱷᱟᱸᱠ ᱛᱟᱞᱟ ᱛᱟᱞᱟ ᱛᱮᱜᱮ ᱡᱟᱦᱟᱸ ᱛᱤᱱᱟᱹᱜ ᱜᱟᱱ ᱜᱟᱱᱚᱜ ᱠᱟᱱᱟ᱾ ᱟᱫᱚ ᱛᱟᱭᱚᱢ ᱫᱟᱨᱟᱢ ᱟᱨ ᱚᱱᱠᱟ ᱚᱠᱛᱚ ᱠᱚ ᱧᱟᱢ ᱤᱫᱤ ᱞᱮᱠᱷᱟᱱ ᱚᱱᱟ ᱨᱮᱭᱟᱜ ᱡᱟᱹᱥᱛᱤ ᱠᱟᱭᱛᱮ ᱠᱟᱹᱢᱤ ᱞᱮ ᱞᱟᱦᱟᱭᱟ ᱢᱮᱱᱛᱮ ᱞᱮ ᱴᱷᱤᱠ ᱟᱠᱟᱫᱼᱟ᱾ ᱟᱪᱪᱷᱟ, ᱪᱮᱫ ᱠᱚ ᱚᱞ ᱟᱠᱟᱫᱼᱟ ᱵᱚᱱ? ᱥᱟᱨ, ᱟᱹᱵᱤᱱ ᱱᱟᱣᱟ ᱥᱚᱝ ᱠᱚ ᱛᱤᱥ ᱦᱤᱡᱩᱜᱼᱟ? ᱟᱫᱚ ᱱᱟᱣᱟ ᱥᱚᱝ ᱠᱚᱫᱚ ᱚᱠᱚᱭ ᱞᱟᱹᱭᱟ? ᱟᱪᱪᱷᱟ, ᱟᱱᱵᱚᱠᱥ ᱤᱴ᱾ ᱟᱪᱪᱷᱟ, ᱞᱚᱠᱠᱷᱚᱱ ᱴᱩᱰᱩ ᱜᱚᱢᱠᱮ ᱟᱹᱰᱤ ᱪᱚᱨᱚᱠ ᱠᱩᱠᱞᱤ ᱠᱤᱱ ᱫᱚᱦᱚ ᱟᱠᱟᱫᱼᱟ, ᱢᱤᱭᱩᱡᱤᱠᱥᱤᱭᱟᱱ ᱢᱚᱱᱮ ᱪᱤᱠᱟᱹᱛᱮ ᱦᱮᱡ ᱮᱱᱟ ᱟᱨᱠᱤ? ᱦᱮᱸ, ᱢᱤᱭᱩᱡᱤᱠᱥᱤᱭᱟᱱ ᱪᱤᱠᱟᱹᱛᱮ ᱦᱮᱡ ᱮᱱᱟ? ᱮᱠᱫᱚᱢ ᱱᱚᱣᱟ ᱠᱟᱛᱷᱟ ᱫᱚ ᱟᱹᱰᱤ ᱥᱟᱨᱦᱟᱣ᱾ ᱠᱷᱩᱵ ᱵᱷᱟᱹᱜᱤ ᱠᱩᱠᱞᱤ᱾ ᱠᱚᱥᱪᱮᱱ ᱫᱚ ᱟᱹᱰᱤ ᱱᱟᱯᱟᱭᱟ᱾ ᱟᱫᱚ ᱮᱠᱪᱩᱭᱮᱞᱤ ᱪᱮᱫ ᱤᱧ ᱞᱟᱹᱭᱟ, ᱢᱤᱭᱩᱡᱤᱠ ᱥᱮᱱ ᱦᱤᱡᱩᱜ ᱨᱮᱱᱟᱜ ᱚᱱᱠᱟ ᱢᱟᱲᱟᱝ ᱠᱷᱚᱱᱟᱜ ᱠᱳᱱᱳ ᱯᱞᱟᱱᱤᱝ ᱫᱚ ᱵᱟᱝ ᱛᱟᱦᱮᱸ ᱠᱟᱱᱟ᱾ ᱚᱠᱟ ᱥᱮᱱ ᱪᱚ ᱪᱟᱞᱟᱣ ᱠᱚᱜ, ᱚᱱᱟ ᱦᱚᱸ ᱤᱧ ᱦᱚᱸ ᱵᱟᱹᱧ ᱵᱟᱲᱟᱭ ᱜᱮ ᱛᱟᱦᱮᱸᱫ᱾ ᱢᱮᱱᱠᱷᱟᱱ ᱵᱷᱟᱜᱽᱜᱚ ᱢᱮᱱᱛᱮ ᱢᱤᱫᱴᱟᱝ ᱡᱤᱱᱤᱥ ᱢᱮᱱᱟᱜᱼᱟ, ᱢᱤᱫᱴᱟᱝ ᱰᱟᱦᱟᱨᱮ ᱠᱷᱩᱞᱟᱹᱣ ᱤᱫᱤᱭᱟ᱾ ᱟᱫᱚ ᱢᱤᱭᱩᱡᱤᱠ ᱫᱚ ᱦᱚᱯᱚᱱ ᱠᱷᱚᱱᱟᱜ ᱜᱤᱧ ᱴᱟᱪ ᱨᱤᱧ ᱛᱟᱦᱮᱸ ᱠᱟᱱᱟ, ᱟᱨ ᱡᱟᱹᱱᱤᱡ ᱠᱷᱟᱱ ᱴᱟᱪ ᱨᱤᱧ ᱛᱟᱦᱮᱸ ᱠᱟᱱ ᱠᱷᱟᱹᱛᱤᱨ ᱛᱮᱜᱮ ᱵᱟᱹᱭ ᱵᱟᱹᱭ ᱛᱮ ᱫᱩᱣᱟᱹᱨ ᱦᱚᱸ ᱡᱷᱤᱡ ᱤᱫᱤ ᱠᱟᱱᱟ, ᱞᱟᱦᱟ ᱦᱚᱸᱧ ᱞᱟᱦᱟ ᱤᱫᱤ ᱠᱟᱱᱟ᱾ ᱦᱮᱸ, ᱚᱱᱠᱟ ᱚᱱᱠᱟᱛᱮ ᱛᱮᱦᱮᱧ ᱱᱚᱰᱮ ᱫᱷᱟᱹᱵᱤᱡ ᱥᱮᱴᱮᱨ ᱦᱩᱭ ᱠᱟᱱᱟ᱾ ᱟᱫᱚ ᱚᱱᱟ ᱠᱟᱱᱟ ᱠᱟᱛᱷᱟ᱾ ᱟᱨ ᱚᱱᱠᱟ ᱫᱚ ᱟᱨ ᱢᱤᱫᱴᱟᱝ ᱥᱮᱫ ᱛᱮᱵᱤᱱ ᱞᱟᱹᱭ ᱫᱟᱲᱮᱭᱟᱜᱼᱟ, ᱟᱞᱮᱭᱟᱜ ᱯᱷᱮᱢᱤᱞᱤ ᱨᱮ ᱚᱱᱠᱟ ᱫᱚ ᱢᱤᱭᱩᱡᱤᱠᱮᱞ ᱠᱟᱞᱪᱟᱨ ᱯᱟᱹᱦᱤᱞ ᱠᱷᱚᱱᱟᱜ ᱜᱮ ᱟᱭᱳ ᱛᱟᱹᱠᱤᱱ ᱵᱟᱵᱟ ᱛᱟᱹᱠᱤᱱ ᱠᱤᱱ ᱠᱟᱞᱪᱟᱨᱟ᱾ ᱟᱫᱚ ᱚᱱᱟ ᱦᱚᱸ ᱢᱤᱫᱴᱟᱝ ᱚᱨᱥᱚᱝ ᱠᱟᱱᱟ, ᱩᱱᱠᱤᱱᱟᱜ ᱟᱹᱭᱩᱨ ᱛᱮ ᱱᱚᱣᱟ ᱞᱟᱭᱤᱱ ᱦᱚᱸ ᱦᱮᱡ ᱦᱩᱭ ᱫᱟᱲᱮᱭᱟᱜᱼᱟ᱾ ᱚᱱᱮ ᱚᱱᱠᱟ ᱠᱟᱱᱟ ᱠᱟᱛᱷᱟ᱾ ᱟᱪᱪᱷᱟ, ᱴᱷᱤᱠ ᱜᱮᱭᱟ᱾ ᱛᱟᱨᱯᱚᱨ ᱪᱮᱫ ᱠᱟᱱᱟ? ᱞᱟᱭᱤᱵᱷ ᱨᱮ ᱦᱮᱡ ᱠᱟᱛᱮ ᱟᱹᱰᱤ ᱜᱟᱱ ᱥᱟᱨᱦᱟᱣ᱾ ᱱᱚᱣᱟ ᱪᱮᱫ ᱠᱟᱱᱟ? ᱱᱟᱣᱟ ᱱᱤᱭᱩ ᱥᱮᱨᱮᱧ ᱪᱮᱫ ᱠᱟᱱᱟ? ᱩᱰᱩᱠ ᱠᱟᱱᱟ ᱥᱮ ᱟᱹᱣᱨᱤ ᱩᱰᱩᱠ? ᱮᱠᱪᱩᱭᱮᱞᱤ ᱱᱤᱭᱩ ᱡᱟᱦᱟᱸᱭ ᱠᱚ ᱱᱟᱦᱟᱜ ᱮᱱᱛᱮ ᱨᱮᱦᱚᱸᱧ ᱞᱟᱹᱭ ᱠᱟᱜ ᱠᱟᱱᱟ, ᱥᱟᱱᱛᱟᱞᱤ ᱠᱤᱰᱥ ᱪᱮᱱᱮᱞ ᱨᱮ ᱡᱟᱦᱟᱸ ᱦᱚᱲ ᱜᱤᱫᱽᱨᱟᱹ ᱢᱮᱱᱛᱮ ᱢᱤᱫᱴᱟᱝ ᱥᱮᱨᱮᱧ, ᱚᱱᱟ ᱢᱟ ᱱᱚᱜᱼᱚᱭ 3 ᱫᱤᱱ 4 ᱫᱤᱱ ᱜᱟᱱ ᱜᱮ ᱦᱩᱭᱩᱜ ᱠᱟᱱᱟ, ᱟᱯᱞᱳᱰ ᱢᱮᱱᱟᱜᱼᱟ᱾ ᱟᱫᱚ ᱤᱱᱟᱹ ᱜᱮ ᱱᱟᱦᱟᱜ ᱞᱮᱴᱮᱥᱴ ᱥᱮᱨᱮᱧ ᱠᱟᱱᱟ᱾ ᱟᱫᱚ ᱤᱱᱟᱹ ᱛᱟᱭᱚᱢ ᱫᱚ ᱢᱮᱱᱟᱜᱼᱟ ᱦᱟᱱᱛᱮ ᱡᱟᱦᱟᱸ ᱨᱟᱢ ᱢᱩᱨᱢᱩᱣᱟᱜ ᱪᱮᱱᱮᱞ ᱨᱮᱯᱮ ᱧᱮᱞ ᱛᱟᱵᱚᱱᱟ, ᱡᱟᱦᱟᱸ ᱫᱚ ᱯᱷᱮᱥᱵᱩᱠ ᱠᱷᱚᱱᱟᱜ ᱚᱱᱟ ᱥᱮᱨᱮᱧ ᱠᱚ ᱢᱮᱱᱟᱜᱼᱟ᱾ ᱵᱟᱨᱭᱟ ᱥᱮᱨᱮᱧ ᱢᱮᱱᱟᱜᱼᱟ, ᱢᱤᱫᱴᱟᱝ ᱫᱚ ᱯᱨᱤ ᱣᱮᱰᱤᱝ ᱥᱮᱨᱮᱧ ᱢᱮᱱᱟᱜᱼᱟ ᱟᱨ ᱢᱤᱫᱴᱟᱝ ᱫᱚ ᱠᱟᱱᱟ ᱪᱮᱫ ᱠᱟᱱᱟ, ᱟᱠᱟ ᱯᱟᱠᱟ ᱪᱟᱵᱟᱭᱮᱱ, ᱱᱚᱜᱼᱚ ᱱᱟ ᱠᱤᱱ ᱥᱮᱨᱮᱧ ᱱᱟᱦᱟᱜ ᱚᱸᱰᱮ ᱱᱟᱣᱟᱱᱟᱜ ᱫᱚ᱾ ᱱᱟᱣᱟᱱᱟᱜ ᱢᱚᱴᱟᱢᱩᱴᱤ ᱞᱮᱛᱟᱲ ᱜᱮ ᱩᱰᱩᱠᱚᱜ ᱠᱟᱱᱟ, ᱢᱤᱫᱴᱟᱝ ᱢᱤᱫᱴᱟᱝ ᱠᱟᱛᱮ ᱩᱰᱩᱠᱚᱜ ᱠᱟᱱᱟ, ᱴᱷᱤᱠ ᱜᱮᱭᱟ᱾ ᱟᱨ ᱚᱱᱛᱮ ᱯᱟᱥᱮ ᱯᱟᱲᱦᱟᱣ ᱥᱟᱯᱳᱨᱴ ᱛᱟᱞᱟᱝ ᱢᱮ᱾ ᱟᱪᱪᱷᱟ, ᱜᱚᱢᱠᱮ, ᱟᱯᱮ ᱢᱤᱫᱴᱟᱝ ᱥᱮᱨᱮᱧ ᱱᱮᱦᱚᱨ ᱛᱟᱦᱮᱸᱭᱮᱱᱟ᱾ ᱟᱹᱰᱤ ᱟᱹᱰᱤ ᱵᱷᱟᱹᱜᱤ ᱠᱚ ᱞᱟᱹᱭ ᱠᱟᱜᱼᱟ, ᱢᱮᱱᱠᱷᱟᱱ ᱠᱟᱛᱷᱟ ᱦᱩᱭᱩᱜ ᱠᱟᱱᱟ, ᱞᱟᱹᱭ ᱠᱟᱜᱼᱟ ᱢᱤᱫ ᱥᱟᱶᱛᱮ ᱯᱮ ᱦᱚᱲ ᱞᱮ ᱥᱮᱨᱮᱧᱟ, ᱟᱫᱚ ᱤᱧ ᱢᱟᱧ ᱥᱮᱨᱮᱧ ᱜᱮᱭᱟ ᱱᱟᱦᱟᱜ, ᱤᱧᱟᱹᱜ ᱯᱨᱚᱵᱞᱮᱢ ᱵᱟᱝ, ᱟᱫᱚ ᱱᱩᱠᱤᱱ ᱫᱚ ᱥᱮᱨᱮᱧ ᱠᱷᱟᱱ ᱠᱟᱹᱴᱤᱡ ᱠᱤᱱ ᱟᱹᱞᱤᱧ ᱫᱚ ᱥᱮᱨᱮᱧ ᱫᱚ ᱤᱠᱟᱹ᱾ ᱦᱳᱭ, ᱦᱳᱭ, ᱩᱱᱠᱤᱱ ᱫᱚᱠᱤᱱ ᱯᱤᱪᱷᱞᱟᱹᱜᱼᱟ, ᱦᱟᱱᱮ ᱥᱮᱨᱮᱧ ᱥᱮᱱ ᱠᱟᱛᱷᱟ ᱠᱷᱟᱱ ᱫᱚ ᱦᱟᱸᱜ ᱢᱩᱥᱠᱤᱞ ᱠᱟᱛᱷᱟ ᱠᱟᱱᱟ᱾ ᱴᱷᱤᱠ ᱜᱮᱭᱟ, ᱢᱩᱪᱟᱹᱫ ᱨᱮ ᱚᱱᱟ ᱫᱚ ᱛᱟᱦᱮᱱᱟ᱾ ᱟᱵᱚᱭᱤᱡ ᱢᱮᱱᱟᱭᱟ ᱡᱚᱠᱷᱚᱱ, ᱟᱵᱚᱭᱤᱡ ᱥᱤᱝᱨᱟᱹᱭ ᱜᱚᱢᱠᱮ ᱢᱮᱱᱟᱭᱟ, ᱚᱵᱚᱥᱥᱳᱭ ᱡᱷᱚᱛᱚ ᱦᱚᱲ ᱨᱟᱹᱥᱠᱟᱹ ᱦᱚᱪᱚ ᱵᱚᱱᱟ᱾ ᱦᱮᱸ, ᱢᱩᱪᱟᱹᱫ ᱨᱮᱱᱟᱜ ᱥᱮᱨᱮᱧ ᱚᱱᱟ ᱫᱚ ᱛᱟᱦᱮᱱ ᱜᱮᱭᱟ᱾ ᱴᱷᱤᱠ ᱜᱮᱭᱟ᱾ ᱟᱪᱪᱷᱟ, ᱛᱮ ᱨᱮᱰᱤ ᱠᱟᱱᱟ ᱠᱤᱱ, ᱩᱭᱦᱟᱹᱨ ᱫᱚᱦᱚ ᱠᱟᱜ ᱵᱤᱱ, ᱡᱩᱫᱤ ᱱᱟᱦᱟᱜ ᱵᱟᱹᱠᱤᱱ ᱥᱮᱨᱮᱧᱟ ᱢᱮᱱᱠᱷᱟᱱ ᱠᱚᱢᱮᱱᱴ ᱨᱮ ᱮᱢ ᱵᱤᱱ ᱜᱮ᱾ ᱴᱷᱤᱠ ᱜᱮᱭᱟ᱾ ᱵᱳᱭᱫᱚ, ᱟᱢ ᱡᱟᱦᱟᱱᱟᱜ ᱞᱟᱹᱭ ᱢᱮ᱾ ᱠᱚᱢᱮᱱᱴ ᱮᱢ ᱧᱮᱞ ᱧᱟᱢᱮᱫ ᱜᱮᱭᱟ ᱛᱚ? ᱪᱟᱞᱟᱣ ᱤᱫᱤᱜ ᱠᱟᱱᱟ᱾ ᱴᱷᱤᱠ ᱜᱮᱭᱟ᱾ ᱪᱮᱫᱟᱜ ᱤᱧ ᱧᱮᱞ ᱢᱮᱭᱟ ᱠᱩᱠᱢᱩ? ᱪᱮᱫᱟᱜ ᱤᱧ ᱧᱮᱞ ᱢᱮ ᱠᱩᱠᱢᱩ ᱛᱮ? ᱟᱪᱪᱷᱟ, ᱟᱪᱪᱷᱟ᱾ ᱪᱮᱫᱟᱜ ᱤᱧ ᱧᱮᱞ ᱢᱮ ᱠᱩᱠᱢᱩ ᱛᱮ ᱥᱮᱨᱮᱧ, ᱚᱱᱟ ᱨᱤᱠᱩᱭᱮᱥᱴ ᱦᱮᱡ ᱟᱠᱟᱱᱟ᱾ ᱵᱤᱥᱥᱚᱱᱟᱛᱷ ᱥᱚᱨᱮᱱ ᱜᱚᱢᱠᱮ ᱛᱟᱹᱠᱤᱱ ᱢᱩᱪᱟᱹᱫ, ᱢᱩᱪᱟᱹᱫ᱾ ᱚ, ᱟᱪᱪᱷᱟ, ᱟᱪᱪᱷᱟ᱾ ᱛᱟᱦᱞᱮ ᱠᱩᱠᱢᱩ ᱛᱮ ᱥᱮᱨᱮᱧ᱾ ᱮ ᱵᱟᱵᱟ, ᱟᱹᱰᱤ ᱠᱚᱴᱷᱤᱱ ᱥᱮᱨᱮᱧ ᱵᱤᱱ ᱞᱟᱹᱭ ᱠᱮᱫ ᱫᱚ, ᱪᱮᱫᱟᱜ ᱧᱮᱞ ᱢᱮ ᱠᱩᱠᱢᱩ ᱛᱮ᱾ ᱠᱟᱛᱷᱟ ᱫᱚ ᱴᱷᱤᱠ ᱜᱮᱭᱟ, ᱟᱫᱚ ᱮᱱᱦᱚᱸ ᱠᱟᱹᱴᱤᱡ ᱛᱟᱞᱟᱝ ᱟᱨ ᱠᱟᱹᱴᱤᱡ ᱤᱧ ᱨᱤᱢᱟᱭᱤᱱᱰᱟᱨ ᱧᱚᱜ ᱟᱵᱚᱱᱟ᱾ ᱛᱮᱦᱮᱧ ᱵᱚᱱ ᱜᱟᱞᱢᱟᱨᱟᱣ ᱮᱫᱟ ᱡᱷᱚᱛᱚ ᱦᱚᱲ, ᱟᱯᱮ ᱟᱨ ᱟᱵᱚ ᱵᱚᱱ ᱫᱩᱲᱩᱵ ᱟᱠᱟᱱ ᱛᱮᱵᱚᱱ ᱜᱟᱯᱟᱞᱢᱟᱨᱟᱣ ᱠᱟᱱᱟ᱾ ᱛᱚ ᱛᱮᱦᱮᱧ ᱢᱤᱫᱴᱟᱝ ᱱᱚᱝᱠᱟᱱ ᱚᱠᱛᱚ ᱠᱟᱱᱟ, ᱠᱟᱹᱴᱤᱡ ᱚᱱᱟ ᱵᱟᱝ ᱵᱩᱰᱟᱹᱜᱟᱜ ᱨᱮᱦᱚᱸ ᱵᱟᱝ ᱜᱟᱱᱚᱜᱼᱟ, ᱥᱮ ᱪᱮᱫ ᱞᱮᱠᱟ? ᱮᱠᱪᱩᱭᱮᱞᱤ ᱛᱮᱦᱮᱧ ᱫᱚ 4 ᱛᱟᱹᱨᱤᱠᱷ ᱠᱟᱱᱟ, 4 ᱢᱮ ᱠᱟᱱᱟ, ᱜᱟᱯᱟ ᱫᱚ 5 ᱛᱟᱹᱨᱤᱠᱷ ᱠᱟᱱᱟ᱾ ᱟᱨ ᱪᱟᱞᱟᱣᱮᱱᱟ 30ᱥᱮ ᱮᱯᱨᱤᱞ, ᱟᱫᱚ ᱱᱤᱭᱟᱹ ᱵᱷᱤᱛᱤᱨ ᱨᱮᱜᱮ ᱱᱟᱦᱟᱜ, ᱱᱤᱭᱟᱹ ᱠᱚ ᱵᱷᱤᱛᱤᱨ ᱨᱮᱜᱮ ᱱᱟᱦᱟᱜ ᱟᱵᱚ ᱜᱩᱨᱩ ᱜᱚᱢᱠᱮᱭᱟᱜ ᱡᱟᱱᱟᱢ ᱢᱟᱦᱟ, ᱢᱟᱱᱮ 5 ᱛᱟᱹᱨᱤᱠᱷ, ᱟᱹᱰᱤ ᱦᱚᱲ ᱫᱚ ᱳᱭᱮᱥᱴ ᱵᱮᱝᱜᱚᱞ ᱠᱚᱨᱮ ᱫᱚ 5 ᱛᱟᱹᱨᱤᱠᱷ ᱵᱚᱱ ᱢᱟᱱᱟᱣᱮᱫᱼᱟ, ᱩᱲᱤᱥᱥᱟ ᱠᱚᱨᱮ ᱫᱚ 30 ᱛᱟᱹᱨᱤᱠᱷ ᱵᱚᱱ ᱢᱟᱱᱟᱣᱮᱫᱼᱟ᱾ ᱛᱚ ᱡᱟᱦᱟᱸ ᱠᱟᱱ ᱜᱮ, ᱛᱚ ᱜᱩᱨᱩ ᱜᱚᱢᱠᱮᱭᱟᱜ ᱡᱟᱱᱟᱢ ᱢᱟᱦᱟ ᱵᱟᱝ ᱠᱟᱛᱷᱟ ᱞᱮᱠᱷᱟᱱ ᱦᱚᱸ ᱵᱟᱝ ᱜᱟᱱᱚᱜᱼᱟ, ᱥᱮ ᱪᱮᱫ? ᱟᱫᱚ ᱚᱱᱟᱜᱮ, ᱚᱱᱟ ᱦᱚᱸᱵᱚᱱ ᱨᱤᱢᱟᱭᱤᱱᱰᱟᱨ ᱢᱟ, ᱜᱟᱯᱟ ᱡᱟᱦᱟᱸᱭ ᱠᱚᱵᱚᱱ ᱢᱟᱱᱟᱣᱟ, ᱡᱟᱠ ᱡᱚᱢᱚᱠ ᱥᱟᱺᱦᱤᱡ ᱢᱟᱱᱟᱣ ᱛᱟᱵᱚᱱ ᱯᱮ᱾ ᱦᱮᱸ, ᱜᱚᱴᱟ ᱯᱟᱠᱟᱲ ᱵᱚᱱ ᱢᱟᱱᱟᱣ ᱢᱟ᱾ ᱦᱳᱭ, ᱜᱚᱴᱟ ᱯᱟᱠᱟᱲ ᱵᱚᱱ ᱢᱟᱱᱟᱣ ᱢᱟ᱾ ᱟᱨ ᱪᱮᱫ ᱠᱚ ᱢᱮᱛᱟᱜᱼᱟ, ᱥᱳᱥᱟᱞ ᱢᱤᱰᱤᱭᱟ ᱫᱚ ᱮᱠᱫᱚᱢ ᱮᱢ ᱯᱮ ᱜᱮ ᱛᱟᱵᱚᱱ᱾ ᱦᱮᱸ, ᱚᱱᱠᱟ ᱛᱮᱜᱮ ᱯᱟᱥᱱᱟᱣ ᱦᱩᱭᱩᱜᱼᱟ᱾ ᱛᱤᱱᱟᱹᱜ ᱵᱚᱱ ᱯᱟᱥᱱᱟᱣ ᱫᱟᱲᱮᱭᱟᱜᱼᱟ, ᱛᱤᱱᱟᱹᱜ ᱵᱚᱱ ᱟᱵᱚᱣᱟᱜ ᱜᱮ ᱯᱮᱨᱮᱡ ᱜᱚᱫᱚᱜ ᱢᱟ ᱮᱴᱟᱜ ᱠᱚᱣᱟᱜ ᱠᱚᱨᱮ ᱠᱷᱚᱱᱟᱜ, ᱵᱟᱝ ᱥᱮ? ᱟᱹᱰᱤ ᱟᱹᱰᱤ ᱱᱟᱯᱟᱭ᱾ ᱫᱟᱫᱟ, ᱟᱹᱵᱤᱱᱟᱜ ᱵᱷᱚᱭᱮᱥ ᱟᱹᱰᱤ ᱜᱮᱞᱤᱧ ᱠᱩᱥᱤᱭᱟᱜᱼᱟ᱾ ᱟᱹᱰᱤ ᱟᱹᱰᱤ ᱥᱟᱨᱦᱟᱣ᱾ ᱮᱱᱠᱷᱟᱱ ᱱᱤᱭᱟᱹ ᱚᱠᱛᱚ ᱠᱟᱹᱴᱤᱡ ᱛᱟᱞᱟᱝ ᱟᱲᱟᱝ ᱵᱟᱹᱲᱤᱡ ᱟᱠᱟᱱᱟ, ᱪᱮᱫᱟᱜ ᱥᱮ ᱚᱭᱮᱫᱟᱨ ᱠᱚ ᱪᱮᱧᱡᱚᱜ ᱠᱟᱱᱟ, ᱯᱨᱳᱜᱨᱟᱢ ᱠᱚᱦᱚᱸ ᱞᱮᱛᱟᱲ ᱢᱮᱱᱟᱜᱼᱟ᱾ ᱟᱲᱟᱝ ᱠᱟᱹᱴᱤᱡ ᱛᱟᱞᱟᱝ ᱵᱟᱹᱞᱤᱧ ᱡᱚᱛᱱᱚ ᱫᱟᱲᱮᱭᱟᱜ ᱠᱟᱱᱟ ᱟᱹᱰᱤ ᱞᱮᱠᱟ ᱠᱟᱨᱚᱱ ᱛᱮ᱾ ᱟᱹᱰᱤ ᱟᱹᱰᱤ, ᱟᱪᱪᱷᱟ, ᱴᱷᱤᱠ ᱜᱮᱭᱟ᱾ ᱟᱹᱰᱤ ᱡᱷᱟᱠᱟᱥ ᱥᱮᱨᱮᱧ ᱟᱹᱵᱤᱱᱟᱜ, ᱴᱷᱤᱠ ᱜᱮᱭᱟ, ᱠᱷᱩᱵ ᱥᱟᱨᱦᱟᱣ ᱜᱚᱝᱠᱮ᱾ ᱱᱚᱝᱠᱟ ᱜᱮ ᱟᱯᱮᱭᱟᱜ ᱫᱩᱞᱟᱹᱲ ᱛᱟᱦᱮᱱ ᱢᱟ, ᱟᱯᱮ ᱱᱚᱝᱠᱟ ᱡᱟᱦᱟᱱᱟᱜ ᱛᱮ ᱟᱞᱚᱯᱮ ᱟᱹᱲᱤᱥ ᱵᱮᱡᱟᱨ ᱥᱟᱺᱜᱤᱧ ᱜᱚᱫᱚᱜᱼᱟ᱾ ᱱᱟᱥᱮᱱᱟᱜ ᱦᱚᱭᱛᱳ ᱵᱷᱩᱞ ᱵᱷᱨᱟᱱᱛᱤ ᱡᱟᱦᱟᱱᱟᱜ ᱠᱟᱹᱢᱤ ᱠᱟᱡᱽ ᱛᱮ ᱛᱟᱦᱮᱱ ᱜᱮᱭᱟ, ᱦᱚᱲ ᱠᱟᱱᱟ ᱵᱚᱱ, ᱵᱟᱝ ᱥᱮ? ᱟᱨ ᱚᱱᱟ ᱠᱚᱜᱮ᱾ ᱟᱪᱪᱷᱟ, ᱚᱱᱠᱟ ᱫᱚ ᱟᱵᱚ ᱡᱟᱦᱟᱸ ᱵᱚᱱ ᱜᱟᱞᱢᱟᱨᱟᱣᱮᱫᱼᱟ ᱛᱮᱦᱮᱧ, ᱚᱱᱟ ᱵᱚᱱ ᱦᱤᱲᱤᱧ ᱠᱮᱜᱼᱟ᱾ ᱚᱱᱟ ᱫᱚ ᱦᱩᱭᱩᱜ ᱠᱟᱱᱟ ᱴᱚᱯᱤᱠ, ᱟᱵᱚᱣᱟᱜ ᱴᱚᱯᱤᱠ ᱛᱟᱵᱚᱱ, ᱟᱪᱪᱷᱟ, ᱜᱤᱫᱽᱨᱟᱹ ᱵᱮᱲᱟ ᱨᱮᱱᱟᱜ ᱜᱷᱚᱴᱚᱱᱟ᱾ ᱦᱳᱭ, ᱦᱳᱭ, ᱦᱳᱭ᱾ ᱴᱚᱯᱤᱠ ᱪᱮᱛᱟᱱ ᱨᱮᱫᱚ ᱪᱚᱨᱚᱠ ᱠᱚᱜᱼᱟ ᱥᱮ? ᱦᱳᱭ᱾ ᱦᱮᱸ, ᱚᱱᱟ ᱠᱚᱢᱟ ᱛᱟᱦᱮᱱ ᱜᱮᱭᱟ, ᱟᱵᱚᱣᱟᱜ ᱮᱱᱮᱡ ᱥᱮᱨᱮᱧ ᱠᱟᱞᱪᱟᱨᱟᱞ, ᱚᱱᱟ ᱢᱟ ᱚᱵᱚᱥᱥᱳᱭ ᱛᱟᱦᱮᱱ ᱜᱮᱭᱟ, ᱡᱮᱦᱮᱛᱩ ᱠᱟᱞᱪᱟᱨ ᱨᱮᱱᱟᱜ ᱠᱟᱱᱟ ᱠᱤᱱ᱾ ᱛᱚ ᱟᱵᱚ ᱡᱩᱫᱤ ᱢᱩᱞ ᱡᱟᱦᱟᱸ ᱴᱚᱯᱤᱠᱥ, ᱚᱱᱟ ᱴᱚᱯᱤᱠᱥ ᱪᱮᱛᱟᱱ ᱨᱮ ᱡᱩᱫᱤ ᱵᱚᱱ ᱜᱟᱞᱚᱪᱟ, ᱛᱟᱦᱚᱞᱮ ᱪᱮᱫ ᱪᱮᱫ ᱠᱷᱩᱵ ᱪᱚᱨᱚᱠᱚᱜᱼᱟ᱾ ᱟᱪᱪᱷᱟ, ᱢᱟᱥᱮ ᱩᱭᱦᱟᱹᱨ ᱯᱟᱹᱦᱤᱞᱟᱜ ᱚᱱᱠᱟᱱᱟᱜ ᱢᱤᱫᱴᱟᱝ ᱢᱮᱢᱳᱨᱮᱵᱮᱞ ᱡᱟᱦᱟᱱᱟᱜ ᱠᱚ ᱜᱷᱚᱴᱚᱱᱟ ᱢᱮᱱᱟᱜ ᱠᱷᱟᱱ, ᱩᱭᱦᱟᱹᱨ ᱜᱚᱫᱚᱜ ᱠᱷᱟᱱ, ᱚᱱᱟ ᱠᱚ ᱜᱟᱞᱚᱪ ᱞᱮᱠᱷᱟᱱ ᱦᱚᱸ ᱱᱟᱯᱟᱭᱟ᱾ ᱥᱮ ᱟᱨ ᱟᱯᱮ ᱦᱚᱸ ᱡᱟᱦᱟᱸᱭ ᱠᱚ ᱚᱱᱠᱟᱱᱟᱜ ᱮᱠᱥᱯᱤᱨᱤᱭᱮᱱᱥ ᱢᱮᱱᱟᱜᱼᱟ, ᱥᱮ ᱟᱯᱮ ᱦᱚᱸ ᱱᱚᱝᱠᱟ ᱡᱟᱦᱟᱸᱭ ᱯᱟᱹᱦᱤᱞ ᱠᱷᱚᱱᱟᱜ ᱜᱟᱛᱮ ᱢᱮᱱᱟᱜ ᱯᱮ ᱜᱮᱭᱟ, ᱥᱮ ᱱᱤᱛ ᱦᱚᱸ ᱢᱮᱱᱟᱜ ᱯᱮ ᱜᱮᱭᱟ, ᱚᱱᱠᱟᱱᱟᱜ ᱦᱚᱸ ᱫᱟᱲᱮᱭᱟᱜ ᱠᱷᱟᱱ ᱠᱚᱢᱮᱱᱴ ᱛᱟᱵᱚᱱ ᱯᱮ᱾ ᱡᱟᱦᱟᱸᱭ ᱠᱚ, ᱟᱨ ᱠᱟᱨᱚᱱ ᱨᱤᱞᱮᱥᱚᱱ ᱜᱮ ᱟᱹᱰᱤ ᱢᱟᱨᱟᱝ ᱮ ᱠᱟᱹᱢᱤᱭᱟ᱾ ᱟᱵᱚ ᱱᱤᱛᱚᱜ ᱠᱟᱨ ᱡᱟ ᱡᱩᱜᱽ ᱥᱮᱴᱮᱨᱚᱜ ᱠᱟᱱᱟ, ᱮᱢᱚᱱ ᱠᱟᱹᱢᱤ ᱠᱟᱡᱽ ᱨᱮᱱᱟᱜ ᱵᱷᱤᱲ ᱛᱮᱭᱟᱨᱚᱜ ᱠᱟᱱᱟ, ᱚᱠᱚᱭ ᱥᱟᱞᱟᱜ ᱚᱠᱚᱭ ᱨᱤᱞᱮᱥᱚᱱ ᱵᱟᱵᱚᱱ ᱫᱚᱦᱚ ᱫᱟᱲᱮᱭᱟᱜ ᱠᱟᱱᱟ᱾ ᱮᱢᱚᱱᱠᱤ ᱢᱤᱫᱴᱟᱝ ᱯᱷᱮᱢᱤᱞᱤ ᱨᱮ, ᱢᱟᱱᱮ, ᱛᱤᱨᱤ ᱯᱩᱨᱩᱥ ᱦᱚᱸ ᱥᱚᱢᱚᱭ ᱵᱟᱹᱠᱤᱱ ᱧᱟᱢ ᱜᱚᱫᱮᱜᱼᱟ᱾ ᱪᱤᱠᱟᱹᱛᱮ? ᱦᱟᱹᱱᱤ ᱦᱚᱸ ᱢᱤᱫᱴᱟᱝ ᱮ ᱡᱚᱵ ᱠᱟᱱᱟ, ᱱᱟᱹᱭ ᱦᱚᱸ ᱢᱤᱫᱴᱟᱝ ᱮ ᱡᱚᱵ ᱠᱟᱱᱟ, ᱟᱨ ᱜᱤᱫᱽᱨᱟᱹ ᱦᱟᱱᱟ ᱥᱠᱩᱞ ᱠᱟᱱᱟᱭ, ᱢᱟᱱᱮ, ᱡᱮ ᱡᱟᱨ ᱠᱚ ᱵᱷᱮᱜᱟᱨ ᱜᱚᱫᱚᱜ ᱠᱟᱱᱟ᱾ ᱱᱚᱣᱟ ᱨᱤᱞᱮᱥᱚᱱ ᱢᱮᱱᱴᱮᱱ ᱴᱟᱯ ᱜᱚᱫᱚᱜ ᱠᱟᱱᱟ ᱱᱤᱛᱚᱜ ᱡᱟ ᱡᱩᱜᱽ ᱥᱮᱴᱮᱨ ᱟᱠᱟᱱᱟ᱾ ᱛᱚ, ᱚᱱᱟ ᱡᱟᱭᱜᱟ ᱨᱮ ᱢᱟᱱᱮ ᱪᱮᱫ, ᱨᱤᱞᱮᱥᱚᱱ ᱫᱚᱦᱚ ᱟᱹᱰᱤ ᱢᱟᱨᱟᱝ ᱠᱟᱛᱷᱟ ᱠᱟᱱᱟ᱾ ᱢᱟᱱᱮ ᱛᱚᱞ ᱫᱚᱦᱚ, ᱢᱤᱫ ᱥᱟᱶᱛᱮ ᱛᱟᱦᱮᱱ, ᱢᱤᱫ ᱥᱟᱶᱛᱮ ᱛᱟᱦᱮᱱ ᱟᱹᱰᱤ ᱜᱮ ᱠᱚᱴᱷᱤᱱ ᱠᱟᱱᱟ᱾ ᱠᱚᱴᱷᱤᱱ ᱠᱟᱛᱷᱟ ᱠᱟᱱᱟ᱾ ᱵᱟᱥ, ᱮᱠᱫᱚᱢ ᱥᱟᱹᱨᱤ ᱠᱟᱛᱷᱟ᱾ ᱟᱫᱚ ᱚᱱᱟ ᱚᱱᱠᱟ ᱜᱮ ᱟᱯᱮ ᱦᱚᱸ ᱡᱟᱦᱟᱸᱭ ᱠᱚ ᱚᱱᱠᱟ ᱜᱟᱛᱮ ᱢᱮᱱᱟᱜ ᱯᱮ ᱛᱟᱵᱚᱱᱟ ᱱᱤᱛ ᱦᱚᱸ, ᱱᱤᱛ ᱫᱷᱟᱹᱵᱤᱡ ᱦᱚᱸ ᱜᱤᱫᱽᱨᱟᱹ ᱵᱮᱲᱟ ᱠᱷᱚᱱ, ᱦᱮᱸ, ᱚᱱᱟ ᱠᱚᱦᱚᱸ ᱱᱚᱝᱠᱟ ᱯᱷᱮᱥᱵᱩᱠ ᱥᱮ ᱥᱳᱥᱟᱞ ᱢᱤᱰᱤᱭᱟ ᱠᱚᱨᱮ ᱟᱵᱚ ᱥᱮᱭᱟᱨ ᱛᱟᱵᱚᱱ ᱯᱮ, ᱮᱸᱰᱮᱠᱷᱟᱱ ᱟᱹᱰᱤ ᱨᱟᱹᱥᱠᱟᱹ ᱵᱩᱡᱷᱟᱹᱜᱼᱟ, ᱟᱹᱰᱤ ᱪᱚᱨᱚᱠ ᱵᱩᱡᱷᱟᱹᱜᱼᱟ᱾ ᱟᱪᱪᱷᱟ, ᱱᱩᱭ ᱜᱚᱢᱠᱮ ᱠᱟᱹᱴᱤᱡ ᱛᱟᱞᱟᱝ ᱞᱟᱹᱭᱟ ᱜᱮ ᱡᱮ ᱵᱟᱵᱩᱞᱟᱞ ᱢᱟᱱᱰᱤ, ᱟᱹᱵᱤᱱᱟᱜ ᱱᱮᱠᱥᱴ ᱯᱨᱳᱜᱨᱟᱢ᱾ ᱟᱪᱪᱷᱟ, ᱱᱮᱠᱥᱴ ᱯᱨᱳᱜᱨᱟᱢ ᱠᱟᱛᱷᱟ ᱫᱚ ᱚᱱᱠᱟ ᱫᱚ ᱜᱟᱯᱟ ᱡᱷᱟᱲᱜᱨᱟᱢ ᱨᱮ ᱢᱮᱱᱟᱜᱼᱟ ᱱᱟᱦᱟᱜ, ᱜᱟᱯᱟ ᱢᱮᱱᱟᱜᱼᱟ᱾ ᱛᱟᱨᱯᱚᱨᱮ ᱢᱮᱭᱟᱝ ᱫᱚ ᱱᱟᱦᱟᱜ ᱢᱮᱱᱟᱜᱼᱟ ᱱᱟᱛᱮ, ᱪᱮᱫ ᱠᱚ ᱢᱮᱛᱟᱜᱼᱟ, ᱱᱤᱠᱚᱴᱥᱤᱱᱤ, ᱚᱸᱰᱮ ᱱᱟᱦᱟᱜ ᱢᱮᱱᱟᱜᱼᱟ, ᱴᱷᱤᱠ ᱜᱮᱭᱟ? ᱵᱮᱞᱫᱟ, ᱵᱮᱞᱫᱟ᱾ ᱵᱮᱞᱫᱟ ᱥᱮᱱ, ᱦᱚᱸ᱾ ᱟᱹᱵᱤᱱᱟᱜ ᱜᱟᱛᱮ ᱵᱤᱫᱟᱹᱞ ᱨᱮᱱᱟᱜ ᱵᱮᱥᱴ ᱥᱤᱪᱩᱭᱮᱥᱚᱱ ᱵᱤᱱ ᱥᱮᱭᱟᱨ ᱛᱟᱵᱤᱱᱟ᱾ ᱟᱪᱪᱷᱟ, ᱜᱟᱛᱮ ᱵᱤᱫᱟᱹᱞ ᱨᱮᱱᱟᱜ ᱵᱮᱥᱴ ᱥᱤᱪᱩᱭᱮᱥᱚᱱ ᱱᱤᱛᱚᱜ ᱚᱱᱠᱟ ᱩᱭᱦᱟᱹᱨ ᱛᱮᱫᱚ ᱠᱟᱹᱴᱤᱡ ᱚᱠᱛᱚ ᱞᱟᱜᱟᱜᱼᱟ, ᱴᱷᱤᱠ ᱜᱮᱭᱟ ᱱᱟᱦᱟᱜ ᱤᱧ ᱞᱟᱹᱭ ᱟᱵᱤᱱᱟ ᱚᱱᱠᱟᱱᱟᱜ ᱡᱟᱦᱟᱱᱟᱜ ᱠᱷᱟᱱ᱾ ᱞᱟᱹᱭ ᱫᱚ ᱦᱟᱸᱜ ᱤᱧ ᱞᱟᱹᱭ ᱜᱮᱭᱟ᱾ ᱡᱷᱚᱛᱚ ᱠᱚᱜᱮ ᱪᱮᱫ ᱠᱟᱱᱟ, ᱡᱷᱚᱛᱚ ᱦᱚᱲ ᱠᱚᱴᱷᱮᱱ ᱪᱮᱫ ᱠᱟᱱᱟ? ᱱᱚᱣᱟ ᱠᱟᱛᱷᱟ ᱯᱟᱥᱱᱟᱣ ᱠᱷᱟᱹᱛᱤᱨ ᱟᱹᱰᱤ ᱟᱹᱰᱤ ᱥᱟᱨᱦᱟᱣ᱾ ᱟᱪᱪᱷᱟ᱾ ᱮᱠᱫᱚᱢ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱨᱤᱢᱤᱞ, ᱚᱱᱟ ᱥᱟᱶᱛᱮ ᱠᱚᱢᱮᱱᱴ ᱯᱟᱲᱦᱟᱣ ᱛᱟᱞᱟᱝ ᱢᱮ᱾ ᱨᱤᱢᱤᱞ ᱥᱚᱨᱮᱱ ᱜᱚᱢᱠᱮ, ᱟᱹᱰᱤ ᱟᱹᱰᱤ ᱥᱟᱨᱦᱟᱣ᱾ ᱚᱠᱚᱭ ᱨᱤᱢᱤᱞ ᱥᱚᱨᱮᱱ? ᱨᱤᱢᱤᱞ ᱥᱚᱨᱮᱱ᱾ ᱢᱮᱱᱟᱭᱟ ᱛᱚ ᱚᱱᱞᱟᱭᱤᱱ ᱨᱮ᱾ ᱰᱤᱭᱩᱴᱤ ᱠᱷᱚᱱᱟᱜ᱾ ᱟᱨ ᱴᱷᱤᱠ ᱜᱮᱭᱟ, ᱚᱠᱟᱨᱮ ᱦᱟᱸᱜ ᱥᱮᱴᱮᱨ ᱠᱟᱜ ᱯᱟᱞᱮ ᱠᱚᱢᱮᱱᱴ ᱜᱮᱭᱟ ᱱᱟᱜ᱾ ᱡᱟᱠ ᱱᱟᱯᱟᱭ᱾ ᱟᱨ ᱛᱚ ᱢᱤᱫᱴᱤᱡ ᱚᱱᱠᱟᱱᱟᱜ ᱜᱷᱚᱴᱚᱱᱟ ᱠᱟᱹᱴᱤᱡ ᱞᱟᱹᱭ ᱵᱤᱱ, ᱟᱵᱚ ᱜᱤᱫᱽᱨᱟᱹ ᱵᱮᱲᱟ ᱨᱮᱱᱟᱜ᱾ ᱟᱹᱰᱤ ᱜᱟᱱ ᱜᱮ ᱢᱮᱱᱟᱜᱼᱟ, ᱱᱤᱛᱚᱜ ᱫᱚ ᱩᱭᱦᱟᱹᱨ ᱵᱟᱝ ᱦᱤᱡᱩᱜ ᱠᱟᱱᱟ᱾ ᱢᱚᱡᱟ ᱧᱚᱜᱟᱜ ᱠᱮᱥ ᱡᱟᱦᱟᱸ ᱦᱩᱭᱩᱜ ᱠᱟᱱᱟ᱾ ᱤᱱᱴᱟᱨᱮᱥᱴ ᱧᱚᱜᱟᱜ ᱡᱟᱦᱟᱸ᱾ ᱛᱚ ᱚᱱᱠᱟ ᱫᱚᱧ ᱞᱟᱹᱭ ᱞᱮᱜᱮ, ᱜᱤᱫᱽᱨᱟᱹ ᱵᱮᱲᱟ ᱨᱮᱫᱚ ᱡᱟᱹᱥᱛᱤ ᱫᱚ ᱩᱛᱯᱟᱛ ᱫᱚ ᱛᱟᱦᱮᱸ ᱠᱟᱱᱟ ᱱᱩᱜᱼᱩ ᱱᱩᱭ, ᱦᱮᱸ, ᱠᱟᱨᱚᱱ ᱱᱩᱭ ᱚᱱᱠᱟ ᱫᱚ ᱥᱯᱳᱨᱴᱥ ᱥᱮᱱ ᱛᱮᱦᱚᱸ ᱵᱷᱟᱹᱜᱤ ᱜᱮ ᱛᱟᱦᱮᱸ ᱠᱟᱱᱟ ᱥᱯᱳᱨᱴᱥ ᱛᱮ᱾ ᱵᱳᱭᱫᱚ, ᱟᱞᱮ ᱫᱚ ᱵᱳᱭᱫᱚ ᱞᱮ ᱦᱚᱦᱚᱣᱟᱭᱟ, ᱴᱷᱤᱠ ᱜᱮᱭᱟ, ᱵᱳᱭᱫᱚᱱᱟᱛᱷ ᱦᱟᱸᱥᱫᱟ᱾ ᱟᱫᱚ ᱱᱩᱭ ᱫᱚ ᱥᱯᱳᱨᱴᱥ ᱥᱮᱱ ᱛᱮ ᱵᱷᱟᱹᱜᱤ ᱜᱮ ᱛᱟᱦᱮᱸ, ᱠᱨᱤᱠᱮᱴ ᱦᱚᱸ ᱵᱮᱥ ᱜᱮ ᱠᱷᱮᱞ ᱛᱟᱦᱮᱸᱫ, ᱥᱮᱬᱟ ᱫᱷᱟᱹᱵᱤᱡ ᱵᱷᱟᱹᱜᱤ ᱜᱮ ᱠᱷᱮᱞ ᱛᱟᱦᱮᱸᱫ, ᱯᱷᱩᱴᱵᱚᱞ ᱦᱚᱸ ᱵᱷᱟᱹᱜᱤ ᱜᱮ ᱠᱷᱮᱞ ᱛᱟᱦᱮᱸᱫ᱾ ᱟᱨ ᱤᱧ ᱫᱚ ᱥᱯᱳᱨᱴᱥ ᱥᱮᱱ ᱛᱮᱫᱚ ᱩᱱᱟᱹᱜ ᱥᱴᱨᱚᱝ ᱵᱟᱹᱧ ᱛᱟᱦᱮᱸ ᱠᱟᱱᱟ ᱵᱷᱟᱹᱜᱤ, ᱤᱧ ᱫᱚ ᱠᱚᱢᱡᱩᱨᱤ ᱜᱤᱧ ᱛᱟᱦᱮᱸ ᱠᱟᱱᱟ᱾ ᱛᱚ ᱡᱮᱦᱮᱛᱩ ᱤᱧ ᱫᱚ ᱤᱱᱰᱳᱨ ᱫᱩᱲᱩᱵ ᱵᱟᱲᱟ ᱱᱚᱜᱼᱚ ᱱᱚᱝᱠᱟᱱᱟᱜ ᱠᱟᱹᱢᱤ ᱠᱚᱨᱮ ᱫᱚ ᱵᱮᱥ ᱤᱱᱴᱟᱨᱮᱥᱴ ᱤᱧ ᱛᱟᱦᱮᱸ ᱠᱟᱱᱟ᱾ ᱚᱲᱟᱜ ᱨᱮ ᱫᱩᱲᱩᱵ ᱠᱟᱹᱧᱟ ᱠᱚ, ᱡᱟᱦᱟᱸ ᱛᱤᱱᱟᱹᱜ ᱡᱟᱦᱟᱱᱟᱜ ᱠᱟᱹᱢᱤ ᱠᱚ ᱛᱤᱧ ᱪᱷᱩᱴᱟᱹᱣ ᱠᱚ, ᱱᱚᱝᱠᱟᱱᱟᱜ ᱤᱧ ᱠᱩᱥᱤᱭᱟᱜᱼᱟ᱾ ᱛᱚ ᱮᱱᱛᱮ ᱨᱮᱦᱚᱸ ᱟᱞᱮ ᱠᱟᱹᱢᱤ ᱟᱞᱟᱫᱟ ᱵᱷᱮᱜᱟᱨ ᱜᱮ ᱨᱮᱦᱚᱸ ᱜᱟᱛᱮ ᱫᱚᱞᱮ ᱜᱟᱛᱮ ᱜᱮ ᱛᱟᱦᱮᱸᱫ, ᱤᱭᱟᱹ ᱠᱷᱚᱱᱟᱜ ᱜᱮ, ᱠᱟᱹᱴᱤᱡ ᱠᱷᱚᱱᱟᱜ ᱜᱮ᱾ ᱟᱨ ᱚᱱᱠᱟᱜᱮ ᱵᱤᱥᱥᱚ ᱦᱚᱸ ᱯᱷᱩᱴᱵᱚᱞ ᱫᱚ ᱠᱷᱮᱞ ᱵᱟᱲᱟ ᱛᱟᱦᱮᱸᱫ ᱢᱤᱫ ᱚᱠᱛᱚ, ᱯᱷᱩᱴᱵᱚᱞ ᱠᱚ᱾ ᱠᱷᱩᱵ ᱠᱚᱢ ᱟᱨᱠᱤ᱾ ᱦᱮᱸ᱾ ᱦᱮᱸ᱾ ᱚᱱᱮ ᱚᱱᱠᱟ᱾ ᱟᱫᱚ ᱥᱮᱬᱟ ᱤᱫᱤ ᱠᱟᱛᱮ ᱟᱨᱦᱚᱸ ᱚᱱᱠᱟᱜᱮ ᱵᱟᱹᱭ ᱵᱟᱹᱭ ᱛᱮ ᱟᱹᱰᱤ ᱞᱮᱠᱟᱱᱟᱜ, ᱡᱮᱢᱚᱱ ᱵᱤᱥᱥᱚᱱᱟᱛᱷ ᱫᱚ ᱟᱞᱮ ᱱᱚᱰᱮᱱᱟᱜ ᱜᱮ ᱢᱤᱫᱴᱟᱝ ᱡᱟᱦᱟᱸ ᱠᱞᱟᱵᱽ ᱢᱮᱱᱟᱜᱼᱟ, ᱚᱱᱟ ᱠᱞᱟᱵᱽ ᱨᱮ ᱥᱮᱠᱨᱮᱴᱟᱨᱤ ᱛᱟᱦᱮᱸ ᱠᱟᱱᱟ ᱢᱤᱫ ᱚᱠᱛᱚ᱾ ᱟᱨ ᱚᱱᱠᱟᱜᱮ ᱨᱮᱥᱯᱚᱱᱥᱤᱵᱤᱞᱤᱴᱤ, ᱩᱱᱤ ᱫᱚ ᱢᱚᱴᱟᱢᱩᱴᱤ ᱢᱮᱱᱮᱡᱢᱮᱱᱴ ᱥᱮᱱ ᱠᱟᱹᱢᱤ ᱨᱮᱱᱟᱜ ᱵᱮᱥ ᱤᱱᱴᱟᱨᱮᱥᱴ ᱦᱚᱸ ᱢᱮᱱᱟᱜ ᱛᱟᱭᱟ, ᱥᱮ ᱜᱟᱱ ᱦᱚᱸᱭ ᱜᱟᱱ ᱜᱮᱭᱟ᱾ ᱛᱚ ᱚᱱᱠᱟᱱᱟᱜ ᱠᱟᱹᱢᱤ ᱠᱚᱨᱮ ᱩᱱᱤ ᱫᱚ ᱢᱚᱴᱟᱢᱩᱴᱤ ᱢᱟᱹᱦᱤᱨ ᱧᱚᱜ ᱛᱟᱞᱮᱭᱟᱭ᱾ ᱱᱚᱜᱼᱚᱭ ᱠᱟᱱᱟ᱾ ᱜᱤᱫᱽᱨᱟᱹ ᱵᱮᱲᱟ ᱨᱮᱱᱟᱜ ᱚᱱᱟ ᱥᱠᱩᱞ ᱪᱟᱞᱟᱣ ᱨᱮᱱᱟᱜ ᱢᱤᱫᱴᱤᱡ ᱠᱟᱹᱴᱤᱡ, ᱪᱮᱫ ᱠᱚ ᱞᱟᱹᱭᱟ, ᱡᱷᱚᱞᱚᱠ ᱥᱮ ᱩᱫᱟᱦᱚᱨᱚᱱ ᱤᱧ ᱞᱟᱹᱭ ᱞᱮᱜᱮ᱾ ᱡᱟᱦᱟᱸ ᱫᱚ ᱱᱤᱛ ᱦᱚᱸ, ᱱᱤᱛᱚᱜ ᱟᱵᱚ ᱨᱮᱱ ᱜᱤᱫᱽᱨᱟᱹ ᱠᱚ ᱢᱤᱫᱴᱤᱡ ᱱᱚᱣᱟ ᱫᱚ ᱪᱮᱫ ᱨᱮᱣᱟᱡᱽ ᱟᱠᱟᱱᱟ ᱡᱮ ᱥᱠᱩᱞ ᱵᱚᱱ ᱵᱷᱮᱡᱟ ᱠᱚᱣᱟ, ᱥᱟᱶᱛᱮ ᱯᱩᱭᱥᱟᱹ ᱫᱚᱵᱚᱱ ᱪᱩᱯᱩᱫ ᱟᱠᱚᱣᱟ᱾ ᱟᱫᱚ ᱩᱱ ᱥᱚᱢᱚᱭ ᱦᱚᱸ ᱟᱵᱚ ᱥᱚᱢᱚᱭ ᱠᱤᱱᱛᱩ ᱚᱱᱟ ᱫᱚ ᱛᱟᱦᱮᱸ ᱠᱟᱱᱟ᱾ ᱟᱫᱚ ᱚᱱᱟ ᱫᱚ ᱡᱷᱚᱛᱚ ᱦᱚᱲ ᱫᱚ ᱵᱟᱵᱚ ᱧᱟᱢ ᱛᱟᱦᱮᱸᱫ᱾ ᱦᱳᱭ, ᱦᱳᱭ, ᱦᱮᱸ᱾ ᱟᱹᱰᱤ ᱪᱟᱞᱟᱣ ᱴᱷᱤᱠ ᱟᱵᱚ ᱚᱱᱟ ᱥᱠᱩᱞ ᱛᱟᱦᱮᱸ ᱠᱟᱱᱟ, ᱥᱠᱩᱞ ᱨᱮᱱᱟᱜ ᱨᱟᱥᱛᱟ ᱚᱯᱳᱡᱤᱴ ᱨᱮᱜᱮ ᱫᱚᱠᱟᱱ ᱛᱟᱦᱮᱸ ᱠᱟᱱᱟ᱾ ᱦᱚᱯᱚᱱ ᱦᱚᱯᱚᱱ ᱢᱤᱫᱴᱟᱝ ᱫᱚᱠᱟᱱ ᱛᱟᱦᱮᱸ ᱠᱟᱱᱟ᱾ ᱜᱩᱢᱴᱤ ᱫᱚᱠᱟᱱ ᱛᱟᱦᱮᱸ ᱠᱟᱱᱟ᱾ ᱚᱱᱟ ᱵᱷᱟᱹᱜᱤ ᱥᱟᱵᱡᱮᱠᱴ ᱮᱢ ᱩᱭᱦᱟᱹᱨ ᱟᱠᱟᱫᱟ, ᱪᱚᱞᱚ ᱞᱟᱹᱭ ᱞᱮᱢ᱾ ᱚᱸᱰᱮ ᱞᱟᱹᱰᱩ ᱞᱮ ᱦᱟᱛᱟᱣ ᱠᱟᱛᱮ ᱚᱱᱟ ᱡᱷᱚᱛᱚ ᱦᱚᱲ ᱛᱮᱞᱮ ᱵᱷᱟᱜᱟ᱾ ᱩᱱ ᱥᱚᱢᱚᱭ ᱢᱤᱫᱴᱤᱡ ᱵᱤᱥᱠᱩᱴ ᱧᱟᱢᱚᱜ ᱛᱟᱦᱮᱸᱫ, ᱚᱱᱟ ᱵᱤᱥᱠᱩᱴ ᱫᱚ ᱚᱱᱟ ᱫᱟᱜ ᱨᱮ, ᱪᱮᱫ ᱠᱚ ᱞᱟᱹᱭᱟ, ᱞᱚᱦᱚᱫ ᱠᱟᱛᱮ ᱡᱚᱢ ᱞᱮᱠᱷᱟᱱ ᱟᱹᱰᱤ ᱪᱚᱨᱚᱠ ᱵᱩᱡᱷᱟᱹᱜᱼᱟ᱾ ᱦᱮᱸ᱾ ᱚᱱᱟ ᱵᱤᱥᱠᱩᱴ᱾ ᱚᱱᱟ ᱛᱟᱦᱮᱸ ᱠᱟᱱᱟ, ᱚᱱᱟ ᱛᱟᱦᱮᱸ ᱠᱟᱱᱟ᱾ ᱦᱳᱭ, ᱚᱱᱟ ᱡᱚᱠᱷᱚᱱ ᱮᱦᱚᱵ ᱟᱠᱟᱫ ᱜᱮ, ᱠᱟᱹᱴᱤᱡ ᱛᱟᱞᱟᱝ ᱡᱚᱲᱟᱣ ᱤᱫᱤᱭᱟᱜ ᱠᱟᱱᱟ᱾ ᱟᱨ ᱩᱱ ᱥᱚᱢᱚᱭ ᱫᱚ ᱠᱟᱹᱴᱤᱡ ᱟᱭᱰᱤᱭᱟᱞ ᱜᱮ, ᱡᱟᱦᱟᱸᱭ ᱠᱚ ᱱᱤᱛᱚᱜ ᱡᱮᱱᱟᱨᱮᱥᱚᱱ ᱜᱤᱫᱽᱨᱟᱹ ᱠᱟᱱᱟ ᱯᱮ, ᱚᱠᱚᱭ ᱤᱱᱟᱹ ᱥᱚᱢᱚᱭ ᱨᱮᱱ ᱫᱚᱯᱮ ᱵᱩᱡᱷᱟᱹᱣ ᱫᱟᱲᱮᱭᱟᱜ ᱜᱮᱭᱟ᱾ ᱢᱟᱱᱮ ᱟᱞᱮ ᱥᱟᱹᱨᱤ ᱛᱮᱦᱚᱸ ᱩᱱ ᱥᱚᱢᱚᱭ ᱡᱟᱦᱟᱸ ᱯᱷᱤᱱᱮᱱᱥᱤᱭᱟᱞ ᱚᱵᱚᱥᱛᱷᱟ ᱛᱟᱦᱮᱸ ᱠᱟᱱᱟ, ᱤᱱᱠᱟᱹ 20 ᱯᱩᱭᱥᱟᱹ ᱜᱟᱱ, 15 ᱯᱩᱭᱥᱟᱹ ᱜᱟᱱ ᱱᱚᱝᱠᱟ ᱚᱲᱟᱜ ᱠᱷᱚᱱᱟᱜ ᱠᱚ ᱮᱢᱚᱜ ᱛᱟᱦᱮᱸᱫ᱾ 15 ᱯᱩᱭᱥᱟᱹ, 20 ᱯᱩᱭᱥᱟᱹ ᱠᱚ ᱮᱢᱚᱜ ᱛᱟᱦᱮᱸᱫ ᱥᱠᱩᱞ ᱪᱟᱞᱟᱜ ᱥᱚᱢᱚᱭ᱾ ᱟᱫᱚ ᱦᱚᱭᱛᱳ ᱟᱸᱡᱚᱢ ᱠᱟᱛᱮ ᱟᱹᱰᱤ ᱦᱟᱦᱟᱲᱟ ᱯᱮ ᱵᱩᱡᱷᱟᱹᱣᱟ, ᱯᱩᱭᱥᱟᱹ ᱟᱨᱦᱚᱸ ᱪᱮᱫ ᱠᱟᱱᱟ ᱠᱚ, ᱮᱠᱫᱚᱢ ᱱᱮᱛᱟᱨ ᱜᱤᱫᱽᱨᱟᱹ ᱫᱚ ᱯᱩᱭᱥᱟᱹ ᱵᱟᱠᱚ ᱧᱮᱞ ᱟᱠᱟᱫᱼᱟ᱾ ᱛᱚ ᱚᱱᱟ 15 ᱯᱩᱭᱥᱟᱹ, 20 ᱯᱩᱭᱥᱟᱹ ᱫᱚ ᱪᱮᱫ ᱠᱚ ᱢᱮᱛᱟᱜ ᱠᱟᱱᱟ, ᱟᱹᱰᱤ ᱜᱟᱱ ᱠᱟᱱᱟ᱾ ᱢᱟᱱᱮ 5 ᱯᱩᱭᱥᱟᱹ ᱨᱮᱱᱟᱜ ᱠᱚᱴᱠᱩᱴᱤ ᱟᱹᱰᱤ ᱰᱷᱮᱨ ᱦᱩᱭᱩᱜᱼᱟ᱾ ᱦᱮᱸ᱾ ᱪᱩᱯᱩᱫ ᱠᱟᱛᱮ ᱮᱢᱟᱜ ᱢᱮ, ᱠᱚᱴᱠᱩᱴᱤ ᱱᱩᱱᱟᱹᱜ ᱜᱟᱱ ᱦᱩᱭᱩᱜᱼᱟ᱾ ᱦᱮᱸ, 10 ᱯᱩᱭᱥᱟᱹ ᱨᱮᱭᱟᱜ ᱦᱚᱸ ᱚᱱᱠᱟ ᱜᱮ᱾ ᱚᱱᱟ ᱦᱩᱭᱱᱟ ᱠᱟᱛᱷᱟ᱾ ᱟᱨ ᱠᱤᱪᱷᱩ ᱠᱤᱪᱷᱩ ᱜᱤᱫᱽᱨᱟᱹ ᱫᱚ ᱵᱟᱹᱧ ᱤᱭᱟᱹᱭᱟ, ᱠᱤᱪᱷᱩ ᱜᱤᱫᱽᱨᱟᱹ ᱫᱚ ᱱᱟᱥᱮᱱᱟᱜ ᱯᱩᱭᱥᱟᱹ ᱠᱟᱹᱴᱤᱡ ᱵᱟᱹᱲᱛᱤ ᱠᱚ ᱮᱢᱟ ᱠᱚ, ᱦᱚᱯᱚᱱ ᱧᱚᱜ ᱜᱮ᱾ ᱟᱞᱮ ᱥᱚᱢᱚᱭ ᱜᱟᱛᱮ ᱨᱮᱜᱮ ᱢᱤᱫ ᱦᱚᱲ ᱛᱟᱦᱮᱸ ᱠᱟᱱᱟ, ᱵᱟᱹᱧ ᱞᱟᱹᱭᱟ, ᱵᱩᱡᱷᱟᱹᱣ ᱫᱟᱲᱮᱭᱟᱜ ᱠᱟᱱ ᱜᱮᱭᱟ ᱵᱤᱱ᱾ ᱩᱱᱤ ᱫᱚ ᱢᱚᱴᱟᱢᱩᱴᱤ ᱯᱩᱭᱥᱟᱹ ᱠᱚ 2 ᱴᱟᱠᱟ ᱜᱟᱱᱮ ᱟᱹᱜᱩᱭ ᱛᱟᱦᱮᱸᱫ, ᱮᱢᱟᱭ ᱛᱟᱦᱮᱸᱫ ᱠᱚ᱾ ᱟᱫᱚ 2 ᱴᱟᱠᱟ ᱠᱚ ᱟᱹᱜᱩᱭ ᱢᱟᱱᱮ ᱟᱹᱰᱤ ᱰᱷᱮᱨ ᱯᱩᱭᱥᱟᱹ᱾ ᱩᱱ ᱥᱚᱢᱚᱭ ᱚᱱᱟ ᱯᱟᱣᱨᱩᱴᱤ ᱨᱮᱭᱟᱜ ᱫᱟᱢ ᱛᱟᱦᱮᱸ ᱠᱟᱱᱟ 40 ᱯᱩᱭᱥᱟᱹ, 35 ᱯᱩᱭᱥᱟᱹ ᱥᱮ 40 ᱯᱩᱭᱥᱟᱹ ᱛᱟᱦᱮᱸ ᱠᱟᱱᱟ᱾ ᱟᱫᱚ 40 ᱯᱩᱭᱥᱟᱹ ᱢᱟᱱᱮ ᱡᱷᱚᱛᱚ ᱜᱤᱫᱽᱨᱟᱹ ᱠᱤᱨᱤᱧ ᱠᱟᱛᱮ ᱨᱮᱦᱚᱸ ᱯᱩᱭᱥᱟᱹ ᱵᱟᱹᱲᱛᱤ ᱜᱚᱫᱚᱜᱼᱟ᱾ ᱡᱷᱚᱛᱚ ᱨᱩᱴᱤ ᱠᱤᱨᱤᱧ ᱢᱟᱱᱮ ᱫᱚ ᱟᱞᱮ ᱵᱤᱨᱭᱟᱱᱤ ᱞᱮ ᱡᱚᱢᱟ ᱚᱱᱟ ᱥᱚᱢᱚᱭ ᱨᱮᱱᱟᱜ᱾ ᱟᱪᱪᱷᱟ, ᱵᱤᱯᱞᱚᱵ, ᱵᱤᱯᱞᱚᱵ ᱥᱚᱨᱮᱱ ᱜᱚᱝᱠᱮ ᱟᱹᱵᱤᱱᱮ thanks ᱟᱠᱟᱫ ᱵᱤᱱᱟ, ᱵᱟᱹᱡᱩᱱ ᱫᱟ, ᱦᱮᱸ᱾ ᱦᱮᱸ, ᱟᱹᱰᱤ ᱥᱟᱨᱦᱟᱣ, ᱪᱟᱢᱯᱤᱭᱟᱱ᱾ ᱟᱹᱰᱤ ᱥᱟᱨᱦᱟᱣ᱾ ᱦᱮᱸ᱾ ᱦᱮᱸ, ᱡᱚᱦᱟᱨ ᱜᱮ᱾ ᱱᱤᱥᱪᱚᱭ ᱵᱤᱱ ᱩᱨᱩᱢᱮ ᱠᱟᱱ ᱜᱮᱭᱟ᱾ ᱦᱮᱸ᱾ ᱡᱟᱠ, ᱞᱟᱭᱤᱵᱷ ᱨᱮ ᱛᱟᱦᱮᱱ ᱠᱷᱟᱹᱛᱤᱨ ᱟᱹᱰᱤ ᱟᱹᱰᱤ ᱥᱟᱨᱦᱟᱣ᱾ ᱦᱮᱸ᱾ ᱦᱮᱸ, ᱚᱱᱠᱟᱱᱟᱜ ᱠᱩᱠᱞᱤ ᱠᱚ ᱛᱟᱦᱮᱱ ᱠᱷᱟᱱ ᱵᱚᱱ ᱞᱟᱹᱭ ᱢᱟ, ᱪᱮᱫ ᱪᱮᱫ ᱠᱚ ᱵᱟᱹᱜᱤᱜᱼᱟ, ᱡᱮ ᱢᱤᱫᱴᱮᱱ ᱱᱚᱝᱠᱟ ᱨᱚᱯᱚᱲ ᱨᱮᱭᱟᱜ ᱥᱩᱡᱳᱜᱽ ᱵᱚᱱ ᱧᱟᱢ ᱠᱟᱜᱼᱟ᱾ ᱮᱵᱚᱝ ᱡᱚᱛᱚ ᱠᱷᱚᱱ ᱵᱮᱥᱴᱚᱜᱼᱟ ᱛᱮᱦᱮᱧᱟᱜ ᱴᱚᱯᱤᱠᱥ ᱠᱮᱱᱫᱨᱤᱠ ᱡᱩᱫᱤ ᱵᱚᱱ ᱜᱟᱞᱚᱪᱟ, ᱢᱚᱱᱮ ᱦᱚᱭ ᱜᱟᱞᱚᱪᱴᱟ ᱡᱟᱦᱟᱸ ᱠᱚ ᱞᱟᱹᱭᱟ ᱜᱚᱴᱷᱚᱱ ᱢᱩᱞᱚᱠ ᱟᱨᱠᱤ, ᱡᱟᱦᱟᱸ ᱠᱚ ᱞᱟᱹᱭᱟ ᱠᱚᱱᱥᱴᱨᱟᱠᱴᱤᱵᱷ ᱦᱩᱭᱩᱜᱼᱟ, ᱯᱚᱡᱤᱴᱤᱵᱷᱞᱤ ᱦᱩᱭᱩᱜᱼᱟ᱾ ᱥᱟᱶᱛᱮ ᱮᱴᱟᱜᱟᱜ ᱠᱚᱢᱟ ᱛᱟᱦᱮᱱ ᱜᱮᱭᱟ, ᱚᱱᱟ ᱠᱚᱢᱟ ᱛᱟᱦᱮᱱ ᱜᱮᱭᱟ ᱡᱟᱦᱟᱸ᱾ ᱛᱚ ᱚᱱᱠᱟᱱᱟᱜ ᱡᱩᱫᱤ ᱠᱩᱠᱞᱤ ᱵᱚᱱ ᱫᱚᱦᱚᱭᱟ, ᱠᱷᱩᱵ ᱵᱮᱴᱟᱨᱚᱜᱼᱟ᱾ ᱢᱟᱱᱮ ᱱᱚᱜᱼᱚᱭ ᱡᱮᱢᱚᱱ ᱱᱤᱛᱚᱜ ᱵᱚᱱ ᱚᱠᱟᱴᱟᱜ? ᱟᱢ ᱫᱚ ᱥᱩᱱᱤᱞ? ᱦᱳᱭ᱾ ᱥᱟᱨ ᱡᱚᱦᱟᱨ ᱜᱮ, ᱟᱹᱵᱤᱱᱟᱜ ᱥᱮᱨᱮᱧ ᱵᱷᱚᱭᱮᱥ ᱤᱧ ᱟᱹᱰᱤ ᱜᱟᱱᱤᱧ ᱤᱱᱥᱯᱟᱭᱨᱮᱥᱚᱱ, ᱴᱷᱤᱠ ᱜᱮᱭᱟ᱾ ᱟᱯᱮ ᱠᱚᱣᱟᱜ ᱥᱮᱨᱮᱧ ᱠᱟᱱᱟ᱾ ᱠᱟᱹᱴᱤᱡ ᱟᱸᱡᱚᱢ ᱵᱤᱱ᱾ ᱪᱮᱫ ᱠᱟᱹᱴᱤᱡ? ᱠᱤᱪᱷᱤ ᱴᱤᱯᱥ ᱪᱮᱫ ᱤᱫᱤ ᱠᱟᱛᱮ? ᱤᱢᱟᱹᱧ ᱵᱤᱱ᱾ ᱚ, ᱥᱤᱝᱜᱟᱨ ᱵᱮᱱᱟᱣ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱥᱩᱱᱤᱞ ᱵᱟᱹᱵᱩ, ᱚᱱᱟ ᱫᱚ ᱦᱟᱸᱜ ᱥᱮᱠᱮᱱᱰ ᱟᱨᱦᱚᱸ ᱢᱤᱫ ᱫᱤᱱ ᱵᱚᱱ ᱦᱤᱡᱩᱜᱼᱟ᱾ ᱱᱤᱝᱠᱟᱹ ᱜᱮ ᱱᱟᱦᱟᱜ ᱢᱚᱴᱟᱢᱩᱴᱤ ᱩᱭᱦᱟᱹᱨ ᱛᱟᱦᱮᱱ ᱢᱟ, ᱩᱱ ᱥᱚᱢᱚᱭ ᱵᱚᱱ ᱜᱟᱞᱢᱟᱨᱟᱣ ᱛᱟᱦᱮᱸᱫ, ᱡᱮᱦᱮᱛᱩ ᱢᱟᱱᱮ ᱜᱟᱛᱮ ᱠᱚ ᱤᱫᱤ ᱠᱟᱛᱮ ᱵᱚᱱ ᱜᱟᱞᱢᱟᱨᱟᱣᱮᱫᱼᱟ ᱱᱟᱦᱟᱜ, ᱚᱱᱟ ᱠᱷᱟᱹᱛᱤᱨ ᱛᱮ ᱚᱱᱟ ᱫᱚ ᱦᱟᱸᱜ ᱮᱴᱟᱜ ᱥᱟᱵᱡᱮᱠᱴ ᱩᱛᱟᱹᱨᱚᱜᱼᱟ᱾ ᱛᱚ ᱚᱥᱩᱵᱤᱫᱷᱟ ᱵᱟᱝ ᱠᱟᱱᱟ, ᱩᱭᱦᱟᱹᱨ ᱛᱟᱦᱮᱱ ᱠᱟᱱᱟ, ᱛᱚ ᱚᱱᱟ ᱜᱮ ᱱᱟᱦᱟᱜ ᱛᱟᱭᱚᱢ ᱛᱮᱵᱚᱱ ᱜᱟᱞᱢᱟᱨᱟᱣᱟ᱾ ᱚᱱᱟ ᱫᱚ ᱢᱮᱱᱟᱜ ᱜᱮᱭᱟ, ᱢᱮᱱᱟᱜ ᱫᱚ ᱚᱱᱠᱟᱱᱟᱜ ᱵᱷᱟᱹᱜᱤ ᱵᱷᱟᱹᱜᱤ ᱠᱟᱛᱷᱟ ᱢᱮᱱᱟᱜᱼᱟ, ᱜᱟᱯᱟᱞᱢᱟᱨᱟᱣ ᱵᱚᱱ, ᱴᱷᱤᱠ ᱜᱮᱭᱟ᱾ ᱥᱮᱠᱮᱱᱰ ᱟᱜ ᱯᱟᱲᱦᱟᱣ ᱢᱮᱥᱮ᱾ ᱚ, ᱫᱟᱫᱟ ᱠᱚ ᱥᱟᱱᱟᱢ ᱠᱚᱜᱮ ᱡᱚᱦᱟᱨ᱾ ᱰᱤᱜᱤᱨ ᱵᱤᱴᱤ ᱞᱟᱹᱜᱤᱫ ᱢᱤᱫᱴᱟᱝ ᱞᱤᱨᱤᱠᱥ ᱟᱹᱞᱤᱧ ᱴᱷᱮᱱ ᱜᱟᱵᱟᱱ ᱢᱮᱱᱟᱜᱼᱟ᱾ ᱜᱟᱵᱟᱱ ᱢᱮᱱᱟᱜᱼᱟ᱾ ᱟᱹᱵᱤᱱ ᱵᱤᱱ ᱢᱮᱱᱠᱷᱟᱱ ᱢᱮᱱ ᱟᱹᱵᱤᱱᱟᱞᱤᱧ, ᱟᱹᱞᱤᱧᱟᱜ ᱪᱮᱫ ᱠᱟᱱᱟ? ᱵᱷᱟᱹᱜᱤᱨᱚᱛᱤ ᱢᱩᱨᱢᱩ᱾ ᱟᱹᱰᱤ ᱱᱟᱯᱟᱭ ᱠᱟᱛᱷᱟ, ᱵᱷᱟᱹᱜᱤ ᱠᱟᱛᱷᱟ᱾ ᱪᱮᱫᱟᱜ ᱵᱟᱝᱟ? ᱢᱮᱞ ᱵᱤᱱ, ᱟᱹᱞᱤᱧᱟᱜ ᱢᱮᱞ ᱢᱮᱱᱟᱜ, ᱧᱮᱞ ᱟᱠᱟᱫ ᱠᱷᱟᱱ ᱵᱤᱱ ᱵᱟᱵᱤᱱ? RMM creation. ᱦᱚᱸ, ᱟᱪᱪᱷᱟ, ᱟᱪᱪᱷᱟ᱾ ᱚᱱᱟᱜᱮ, ᱢᱮᱞ ᱱᱟᱢᱵᱟᱨ ᱵᱤᱱ ᱧᱟᱢ ᱠᱟᱜ ᱠᱷᱟᱱ ᱵᱩᱜᱤ, ᱟᱨ ᱵᱟᱝᱠᱷᱟᱱ ᱫᱚ singrai58@gmail.com, ᱱᱚᱣᱟ ᱨᱮᱵᱤᱱ ᱢᱮᱞ ᱫᱟᱲᱮᱭᱟᱜᱼᱟ᱾ ᱢᱮᱞ ᱞᱮᱵᱤᱱ, ᱴᱷᱤᱠ ᱜᱮᱭᱟ᱾ ᱟᱪᱪᱷᱟ, ᱱᱮᱠᱥᱴ᱾ ᱟᱪᱪᱷᱟ, ᱴᱷᱤᱠ ᱜᱮᱭᱟ᱾ ᱡᱚᱦᱟᱨ ᱜᱮ ᱜᱚᱢᱠᱮ ᱠᱚ, ᱡᱚᱦᱟᱨ ᱜᱮ ᱥᱟᱱᱟᱢ ᱠᱚᱜᱮ᱾ ᱛᱚ, ᱚᱱᱠᱟ ᱛᱟᱞᱟᱛᱮ ᱠᱟᱹᱴᱤᱡ ᱜᱟᱞᱢᱟᱨᱟᱣ ᱦᱚᱸᱵᱚᱱ ᱜᱟᱞᱢᱟᱨᱟᱣᱟ, ᱡᱚᱛᱚ ᱠᱚᱢᱮᱱᱴ ᱯᱟᱲᱦᱟᱣ ᱠᱟᱛᱮ ᱢᱟ ᱱᱚᱛᱮ ᱜᱟᱞᱢᱟᱨᱟᱣ ᱵᱟᱝ ᱜᱟᱱᱚᱜᱼᱟ᱾ ᱛᱚ, ᱚᱱᱟ ᱯᱟᱹᱦᱤᱞᱟᱜ ᱥᱟᱵᱡᱮᱠᱴ ᱡᱟᱦᱟᱸ ᱟᱛᱨᱟ ᱞᱮᱜ ᱤᱧ, ᱚᱱᱟᱨᱮ ᱦᱩᱭᱱᱟ ᱢᱚᱴᱟᱢᱩᱴᱤ ᱟᱞᱮ ᱢᱟᱱᱮ ᱚᱱᱮ ᱞᱟᱹᱭ ᱠᱟᱛᱮ ᱡᱟᱜᱮ ᱯᱩᱭᱥᱟᱹ ᱦᱩᱭᱩᱜᱼᱟ, ᱡᱚᱛᱚ ᱦᱚᱲ ᱦᱟᱹᱴᱤᱧ ᱠᱟᱛᱮ ᱚᱱᱟ ᱜᱮᱞᱮ ᱡᱚᱢ ᱠᱮᱜᱼᱟ᱾ ᱟᱫᱚ ᱚᱱᱟ ᱵᱷᱤᱛᱤᱨ ᱨᱮ ᱟᱞᱮ ᱡᱟᱦᱟᱸ ᱥᱠᱩᱞ ᱨᱮᱭᱟᱜ ᱢᱟᱱᱮ ᱤᱭᱟᱹ ᱛᱟᱞᱮ, ᱢᱟᱱᱮ ᱯᱚᱡᱤᱥᱚᱱ ᱛᱟᱞᱮ, ᱚᱱᱟ ᱥᱠᱩᱞ ᱠᱷᱚᱱᱟᱜ ᱢᱤᱫ ᱯᱟᱦᱴᱟ ᱢᱟᱱᱮ ᱩᱛᱛᱚᱨ ᱯᱟᱦᱴᱟ ᱫᱚ ᱢᱟᱨᱟᱝ ᱰᱟᱹᱦᱤ ᱛᱟᱦᱮᱸ ᱠᱟᱱᱟ᱾ ᱰᱟᱹᱦᱤ ᱫᱚ ᱵᱟᱠᱚ ᱢᱮᱛᱟᱜᱼᱟ, ᱚᱱᱟ ᱫᱚ ᱯᱷᱟᱨᱢ ᱨᱮ ᱮᱨᱤᱭᱟ ᱠᱟᱱᱟ᱾ ᱟᱫᱚ ᱚᱸᱰᱮ ᱫᱚ ᱵᱚᱞᱚ ᱜᱟᱱᱚᱜᱼᱟ᱾ ᱟᱫᱚ ᱟᱞᱮ ᱫᱚ ᱡᱚᱠᱷᱚᱱ ᱴᱤᱯᱷᱤᱱ ᱦᱩᱭᱩᱜᱼᱟ, ᱩᱱ ᱥᱚᱢᱚᱭ ᱞᱮ ᱪᱟᱞᱟᱜᱼᱟ ᱚᱱᱟ ᱯᱷᱟᱨᱢ ᱵᱷᱤᱛᱤᱨ ᱛᱮ᱾ ᱟᱫᱚ ᱯᱷᱟᱨᱢ ᱵᱷᱤᱛᱤᱨ ᱨᱮ ᱯᱮ ᱧᱮᱞ ᱟᱠᱟᱫ ᱥᱮ ᱵᱟᱝ, ᱴᱷᱚᱯᱚᱴᱷᱚᱡ ᱠᱚ ᱢᱮᱛᱟᱜᱼᱟ᱾ ᱴᱷᱚᱯᱚᱴᱷᱚᱡ, ᱛᱟᱨᱯᱚᱨᱮ ᱰᱩᱢᱵᱩᱨ ᱠᱚ ᱢᱮᱛᱟᱜᱼᱟ, ᱛᱟᱨᱯᱚᱨ ᱟᱨ ᱪᱮᱫ ᱠᱚ ᱢᱮᱛᱟᱜᱼᱟ? ᱟᱨ ᱛᱚᱨᱢᱩᱡᱽ ᱞᱮᱠᱟᱱᱟᱜ ᱠᱟᱹᱴᱤᱡᱟᱜ᱾ ᱦᱳᱭ, ᱰᱷᱤᱵᱩᱨ, ᱰᱷᱤᱵᱩᱨ ᱠᱚ ᱢᱮᱱᱟᱜᱼᱟ᱾ ᱛᱚ ᱱᱚᱣᱟ ᱠᱚ ᱚᱱᱛᱮ ᱨᱮ ᱥᱮᱸᱫᱽᱨᱟ ᱯᱟᱸᱡᱟ ᱞᱮ ᱪᱟᱞᱟᱜᱼᱟ᱾ ᱴᱤᱯᱷᱤᱱ ᱥᱚᱢᱚᱭ᱾ ᱴᱤᱯᱷᱤᱱ ᱥᱚᱢᱚᱭ ᱪᱟᱞᱟᱣ ᱮᱱᱟᱞᱮ, ᱜᱚᱴᱟ ᱢᱤᱫ ᱜᱚᱪᱷᱟ ᱜᱟᱱ, ᱢᱤᱫ ᱤᱭᱟᱹ ᱜᱟᱱ ᱞᱮ ᱟᱹᱜᱩ ᱠᱟᱜᱼᱟ, ᱟᱫᱚ ᱦᱟᱱᱛᱮ ᱨᱮ ᱡᱚᱢ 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 ᱛᱮᱞᱮ ᱦᱤᱡᱩᱜᱼᱟ᱾ ᱢᱟᱹᱨᱤᱪ ᱠᱚ, ᱵᱩᱞᱩᱝ ᱠᱚᱢ ᱤᱫᱤ ᱛᱚᱨᱟ ᱟᱠᱟᱜᱼᱟ᱾ ᱢᱟᱹᱨᱤᱪ ᱠᱚ, ᱵᱩᱞᱩᱝ ᱠᱚᱢ ᱤᱫᱤ ᱟᱹᱰᱤ ᱡᱳᱨ ᱥᱚᱥᱟ ᱞᱮᱠᱟ ᱜᱮ ᱵᱩᱡᱷᱟᱹᱜᱼᱟ ᱟᱨᱠᱤ᱾ ᱦᱮᱸ᱾ ᱟᱹᱰᱤ ᱡᱳᱨ᱾ ᱱᱚᱜᱼᱚ ᱱᱚᱝᱠᱟ᱾ ᱛᱚ ᱢᱚᱴᱟᱢᱩᱴᱤ ᱵᱷᱟᱹᱜᱤ ᱮᱱᱡᱚᱭ᱾ ᱥᱠᱩᱞ ᱞᱟᱭᱤᱯᱷ ᱫᱚ ᱟᱹᱰᱤ ᱠᱚᱢ ᱥᱚᱢᱚᱭ ᱜᱮ ᱛᱟᱦᱮᱸᱭᱮᱱᱟ, ᱯᱟᱨᱚᱢ ᱜᱚᱫ ᱮᱱᱟ, ᱠᱷᱩᱵ ᱟᱯᱥᱳᱥ ᱵᱩᱡᱷᱟᱹᱜᱼᱟ᱾ ᱵᱟᱝ ᱥᱮ? ᱡᱟᱜᱮ ᱵᱷᱟᱹᱜᱤ ᱜᱮ᱾ ᱛᱚ ᱱᱚᱜᱼᱚ ᱱᱚᱝᱠᱟᱱᱟᱜ ᱩᱱ ᱥᱚᱢᱚᱭ ᱮᱠᱥᱯᱤᱨᱤᱭᱮᱱᱥ᱾ ᱟᱪᱪᱷᱟ, ᱵᱟᱵᱩᱞᱟᱞ ᱢᱟᱱᱰᱤ ᱦᱩᱜᱽᱞᱤ ᱠᱩᱞᱤ ᱫᱚᱦᱚ ᱠᱟᱜᱼᱟ, ᱦᱩᱜᱽᱞᱤ ᱰᱤᱥᱴᱨᱤᱠᱴ ᱨᱮ ᱱᱮᱠᱥᱴ ᱠᱳᱱᱳ ᱯᱨᱳᱜᱨᱟᱢ ᱢᱮᱱᱟᱜ ᱛᱟᱵᱤᱱᱟ ᱥᱮ ᱵᱟᱝᱟ? ᱦᱮᱸ, ᱠᱤᱪᱷᱩ ᱜᱟᱱ ᱠᱷᱚᱱ ᱢᱟᱲᱟᱝ ᱨᱮᱞᱤᱧ ᱞᱟᱹᱭ ᱠᱮᱜᱼᱟ, ᱜᱟᱯᱟ ᱢᱮᱱᱟᱜᱼᱟ ᱡᱷᱟᱲᱜᱨᱟᱢ ᱨᱮ, ᱟᱨ ᱢᱮᱭᱟᱝ ᱢᱮᱱᱟᱜᱼᱟ ᱱᱤᱠᱩᱨᱥᱮᱱᱤ ᱨᱮ᱾ ᱱᱮᱜᱼᱮ ᱱᱤᱝᱠᱟᱹ ᱱᱟᱜ ᱢᱮᱱᱟᱜᱼᱟ᱾ ᱛᱟᱨᱯᱚᱨ ᱦᱟᱱᱛᱮ ᱫᱚ ᱱᱟᱜ ᱟᱨᱦᱚᱸ ᱪᱮᱫ ᱠᱚ ᱢᱮᱱᱟᱜᱼᱟ ᱧᱮᱞ ᱦᱩᱭᱩᱜᱼᱟ᱾ ᱟᱪᱪᱷᱟ, ᱪᱮᱫ ᱠᱟᱱᱟ? ᱡᱚᱦᱟᱨ ᱜᱮ ᱫᱟᱫᱟ, ᱴᱷᱤᱠ ᱜᱮᱭᱟ᱾ ᱡᱚᱦᱟᱨ ᱜᱮ᱾ ᱡᱚᱦᱟᱨ ᱜᱮ ᱫᱩᱞᱟᱞ ᱠᱤᱥᱠᱩ ᱜᱚᱝᱠᱮ᱾ ᱪᱮᱫ ᱠᱟᱱᱟ? ᱰᱷᱤᱵᱩᱨ ᱫᱚ ᱪᱮᱫ ᱠᱟᱱᱟ? ᱟᱪᱪᱷᱟ, ᱟᱪᱪᱷᱟ᱾ ᱰᱷᱤᱵᱩᱨ ᱫᱚ ᱪᱮᱫ ᱠᱟᱱᱟ? ᱰᱷᱤᱵᱩᱨ ᱫᱚ ᱪᱮᱫ ᱠᱟᱱᱟ? ᱰᱷᱤᱵᱩᱨ ᱫᱚ ᱟᱫᱚ ᱟᱹᱵᱤᱱ ᱚᱱᱛᱮ ᱪᱮᱫ ᱱᱟᱦᱟᱜ ᱠᱚ ᱞᱟᱹᱭᱟ? ᱰᱷᱤᱵᱩᱨ ᱫᱚ ᱚᱱᱟ ᱪᱮᱫ ᱠᱚ ᱞᱟᱹᱭᱟ? ᱱᱟᱹᱲᱤᱜᱼᱟ ᱟᱨ ᱚᱱᱟ ᱥᱟᱥᱟᱝ ᱜᱮ ᱡᱚᱜᱼᱟ, ᱵᱤᱞᱤᱜᱼᱟ ᱟᱨᱠᱤ᱾ ᱵᱤᱞᱤ ᱞᱮᱱᱠᱷᱟᱱ ᱥᱟᱥᱟᱝ, ᱮᱢᱱᱤ ᱠᱟᱸᱪᱟ ᱨᱮᱫᱚ ᱚᱱᱟ ᱫᱚ ᱥᱚᱵᱩᱡ ᱜᱮ ᱛᱟᱦᱮᱱᱟ᱾ ᱟᱫᱚ ᱟᱞᱮ ᱱᱚᱛᱮ ᱰᱷᱤᱵᱩᱨ ᱠᱚ ᱞᱟᱹᱭᱟ, ᱟᱹᱵᱤᱱ ᱱᱚᱛᱮ ᱪᱮᱫ ᱱᱟᱦᱟᱜ ᱠᱚ ᱞᱟᱹᱭᱟ? ᱚᱱᱟ ᱨᱮᱭᱟᱜ ᱴᱮᱥᱴ ᱮᱠᱫᱚᱢ ᱢᱟᱱᱮ ᱛᱩᱨᱢᱩᱡᱽ ᱛᱩᱨᱢᱩᱡᱽ ᱧᱚᱜ ᱵᱩᱡᱷᱟᱹᱜᱼᱟ, ᱵᱟᱝ ᱥᱮ? ᱛᱩᱨᱢᱩᱡᱽ ᱥᱮ ᱤᱭᱟᱹ ᱞᱮᱠᱟ, ᱥᱚᱥᱟ ᱞᱮᱠᱟ, ᱥᱚᱥᱟ ᱞᱮᱠᱟ ᱡᱟᱹᱥᱛᱤ ᱵᱩᱡᱷᱟᱹᱜᱼᱟ᱾ ᱢᱟᱱᱮ ᱤᱭᱟᱹ ᱞᱮᱠᱟ ᱵᱩᱡᱷᱟᱹᱜᱼᱟ ᱴᱮᱥᱴ᱾ ᱟᱫᱚ ᱚᱱᱟ ᱠᱚᱨᱮ ᱜᱚᱴᱟ ᱫᱟᱨᱮᱜᱼᱟ ᱥᱮ ᱵᱟᱝ, ᱱᱟᱹᱲᱤᱜᱼᱟ ᱥᱮ ᱵᱟᱝ? ᱚᱱᱟ ᱫᱚ ᱱᱟᱹᱲᱤ ᱠᱟᱱᱟ, ᱢᱤᱫ ᱨᱚᱠᱚᱢ ᱱᱟᱹᱲᱤ ᱠᱟᱱᱟ, ᱱᱚᱣᱟ ᱠᱩᱸᱫᱽᱨᱤ ᱱᱟᱹᱲᱤ ᱞᱮᱠᱟ ᱧᱚᱜ ᱜᱮ, ᱤᱭᱟᱹ ᱞᱮᱠᱟ ᱜᱮ᱾ ᱟᱫᱚ ᱚᱛ ᱨᱮ ᱱᱟᱹᱲᱤᱜᱼᱟ ᱚᱱᱟ ᱫᱚ᱾ ᱤᱭᱟᱹ ᱠᱟᱱᱟ᱾ ᱥᱟᱠᱟᱢ ᱫᱚ ᱚᱱᱟ ᱪᱮᱫ ᱯᱚᱴᱚᱞ ᱥᱟᱠᱟᱢ ᱞᱮᱠᱟ ᱧᱮᱞᱚᱜᱼᱟ, ᱯᱚᱴᱚᱞ ᱫᱟᱨᱮ ᱨᱮᱱᱟᱜ ᱥᱟᱠᱟᱢ ᱞᱮᱠᱟ ᱧᱮᱞᱚᱜᱼᱟ᱾ ᱟᱪᱪᱷᱟ, ᱪᱮᱫ ᱞᱮᱠᱟ? chapardanga.com᱾ ᱦᱳᱭ, ᱚᱱᱠᱟ ᱫᱚ ᱰᱤᱜᱤᱨ ᱵᱤᱴᱤ ᱫᱚ ᱤᱧᱤᱡ ᱠᱟᱱ ᱜᱮᱭᱟᱭ᱾ ᱦᱮᱸ, ᱚᱱᱠᱟ ᱫᱚ ᱵᱟᱝᱟ, ᱤᱧᱤᱡ ᱠᱟᱱ ᱜᱮᱭᱟᱭ᱾ ᱢᱟᱱᱮ ᱤᱧ ᱵᱤᱴᱤ ᱠᱟᱱᱟᱭ, ᱴᱷᱤᱠ ᱜᱮᱭᱟ᱾ ᱟᱪᱪᱷᱟ, ᱞᱟᱞᱢᱳᱦᱚᱱ ᱴᱩᱰᱩ᱾ ᱦᱮᱸ, ᱦᱮᱸ, ᱴᱷᱤᱠ ᱜᱮᱭᱟ᱾ Thanks sir. ᱥᱤᱝᱨᱟᱹᱭ ᱜᱚᱢᱠᱮ, ᱥᱟᱱᱛᱟᱞᱤ ᱢᱤᱭᱩᱡᱤᱠ ᱠᱮᱨᱤᱭᱟᱨ ᱨᱮᱱᱟᱜ ᱡᱟᱨᱱᱤ ᱮᱠᱥᱯᱤᱨᱤᱭᱮᱱᱥ ᱥᱮᱭᱟᱨ ᱵᱤᱱ ᱥᱮ᱾ ᱮᱠᱪᱩᱭᱮᱞᱤ ᱥᱚᱨᱴ ᱛᱤᱧ ᱞᱟᱹᱭᱟ, ᱛᱮᱦᱮᱧ ᱚᱱᱟ ᱫᱚ ᱴᱚᱯᱤᱠ ᱵᱟᱝ ᱠᱟᱱ ᱛᱟᱵᱚᱱᱟ᱾ ᱴᱚᱯᱤᱠ ᱫᱚᱵᱚᱱ ᱜᱟᱞᱢᱟᱨᱟᱣᱟ ᱜᱟᱛᱮ ᱤᱫᱤ ᱠᱟᱛᱮ, ᱮᱱᱛᱮ ᱨᱮᱦᱚᱸ ᱴᱷᱤᱠ ᱜᱮᱭᱟ, ᱚᱱᱟ ᱡᱚᱠᱷᱚᱱ ᱵᱤᱱ ᱞᱟᱹᱭ ᱠᱮᱜᱼᱟ᱾ ᱟᱫᱚ ᱚᱱᱠᱟ ᱫᱚ ᱛᱟᱭᱚᱢ ᱫᱟᱨᱟᱢ ᱟᱨᱦᱚᱸ ᱚᱱᱠᱟ ᱜᱮ ᱱᱚᱣᱟ ᱤᱫᱤ ᱠᱟᱛᱮ ᱜᱮ ᱴᱚᱯᱤᱠ ᱤᱧ ᱫᱚᱦᱚᱭᱤᱧ ᱵᱷᱟᱹᱵᱤᱭᱮᱫ ᱛᱟᱦᱮᱸᱫ, ᱛᱚ ᱩᱱ ᱥᱚᱢᱚᱭ ᱰᱤᱴᱮᱞᱥ ᱵᱚᱱ ᱨᱚᱯᱚᱲᱟ᱾ ᱟᱨ ᱚᱱᱠᱟ ᱫᱚ ᱪᱮᱫ ᱤᱧ ᱞᱟᱹᱭᱟ, ᱢᱤᱫᱴᱤᱡ ᱠᱟᱛᱷᱟᱧ ᱞᱟᱹᱭ ᱟᱵᱤᱱᱟ, ᱵᱷᱟᱜᱽᱜᱚ ᱥᱟᱛ ᱨᱮ ᱛᱟᱦᱮᱸ ᱠᱟᱱᱟᱭ ᱡᱮ ᱦᱩᱰᱤᱧ ᱠᱷᱚᱱᱟᱜ ᱤᱧ ᱢᱟᱱᱮ ᱠᱳᱴᱟ ᱵᱟᱜ ᱤᱧ ᱥᱟᱵ ᱛᱤᱭᱳᱜ ᱫᱟᱲᱮ ᱠᱟᱣᱟ, ᱢᱟᱱᱮ ᱛᱤᱱ ᱦᱚᱯᱚᱱ ᱠᱷᱚᱱᱟᱜ ᱜᱮ ᱠᱳᱴᱟ ᱵᱟᱜ ᱤᱧ ᱧᱟᱢ ᱟᱠᱟᱫᱼᱟ, 1 ᱨᱤᱧ ᱯᱟᱲᱟᱣ ᱟᱠᱟᱱᱟ, 4 ᱨᱤᱧ ᱯᱟᱲᱟᱣ, ᱛᱤᱱᱟᱹᱜ ᱤᱧ ᱨᱟᱠᱟᱵ ᱤᱫᱤ ᱠᱟᱱᱟ, ᱢᱚᱴᱟᱢᱩᱴᱤ ᱚᱨᱜᱟᱱ, ᱢᱟᱱᱮ ᱠᱮᱥᱤᱭᱳ ᱫᱚ ᱵᱟᱝᱟ, ᱱᱚᱣᱟ ᱦᱟᱨᱢᱳᱱᱤᱭᱟᱢ ᱥᱩᱨ ᱨᱮᱫᱤᱧ ᱛᱟᱦᱮᱸ ᱫᱟᱲᱮ ᱠᱟᱣᱟ᱾ ᱟᱨ ᱨᱩ ᱨᱮᱱᱟᱜ ᱨᱟᱹᱥᱠᱟᱹ ᱢᱟ ᱛᱟᱦᱮᱸ ᱠᱟᱱ ᱜᱮᱭᱟ᱾ ᱟᱨ ᱚᱱᱠᱟ ᱚᱱᱠᱟ ᱚᱱᱠᱟᱛᱮ ᱛᱮᱦᱮᱧ ᱫᱷᱟᱹᱵᱤᱡ ᱦᱚᱸ ᱢᱮᱱᱟᱜ ᱜᱮᱭᱟ ᱤᱧ ᱴᱷᱮᱱ ᱨᱩᱣᱟᱜ, ᱢᱟᱱᱮ ᱥᱩᱨ ᱥᱩᱨ, ᱢᱟᱱᱮ ᱩᱱᱟᱹᱜ ᱵᱚᱪᱷᱚᱨ ᱡᱮᱦᱮᱛᱩ ᱠᱳᱴᱟ ᱵᱟᱜ ᱥᱟᱶ ᱨᱮ ᱢᱮᱱᱟᱜ ᱠᱷᱟᱹᱛᱤᱨ ᱡᱟᱦᱟᱸ ᱰᱮᱵᱷᱞᱚᱯ ᱦᱩᱭᱩᱜᱼᱟ ᱥᱮ ᱡᱟᱦᱟᱸ ᱢᱤᱭᱩᱡᱤᱠᱮᱞᱤ ᱰᱮᱵᱷᱞᱚᱯ ᱦᱩᱭᱩᱜᱼᱟ, ᱚᱱᱟ ᱦᱩᱭ ᱠᱟᱱᱟ᱾ ᱴᱷᱤᱠ ᱜᱮᱭᱟ, ᱟᱨ ᱚᱱᱟ ᱫᱚ ᱦᱟᱸᱜ ᱰᱤᱴᱮᱞᱥ ᱛᱟᱭᱚᱢ ᱛᱮᱵᱚᱱ ᱜᱟᱞᱢᱟᱨᱟᱣᱟ᱾ ᱤᱧ ᱟᱹᱵᱤᱱ ᱨᱮᱱ ᱟᱹᱰᱤ ᱢᱟᱨᱟᱝ ᱯᱷᱮᱱ, ᱡᱷᱟᱲᱜᱨᱟᱢ ᱨᱮ ᱡᱟᱦᱟᱸ ᱯᱨᱳᱜᱨᱟᱢ ᱵᱤᱱ ᱧᱮᱞ ᱠᱮᱫᱟ, ᱚᱱᱟ ᱫᱚ ᱛᱤᱥ, ᱚᱠᱟ ᱡᱟᱭᱜᱟ? ᱡᱷᱟᱲᱜᱨᱟᱢ ᱨᱮ ᱯᱨᱳᱜᱨᱟᱢ᱾ ᱡᱷᱟᱲᱜᱨᱟᱢ ᱨᱮ ᱱᱮᱠᱥᱴ ᱡᱟᱦᱟᱸ ᱯᱨᱳᱜᱨᱟᱢ ᱢᱮᱱᱟᱜᱼᱟ᱾ ᱚᱱᱟ ᱫᱚ ᱜᱟᱯᱟ ᱢᱮᱱᱟᱜᱼᱟ, 6ᱴᱟ ᱠᱚ ᱥᱮᱱ ᱢᱮᱱᱟᱜᱼᱟ, 10ᱴᱟ ᱛᱮ ᱪᱟᱵᱟᱜᱼᱟ᱾ ᱡᱟᱭᱜᱟᱴᱟᱜ ᱫᱚ ᱱᱤᱛᱚᱜ ᱴᱷᱤᱠ ᱵᱟᱹᱞᱤᱧ ᱞᱟᱹᱭ ᱟᱵᱤᱱ ᱠᱟᱱᱟ ᱱᱟᱜ, ᱟᱹᱵᱤᱱ ᱟᱹᱞᱤᱧᱟᱜ ᱥᱟᱭᱤᱴ ᱦᱟᱸᱜ ᱧᱮᱞ ᱵᱤᱱ, ᱚᱱᱟᱨᱮ ᱢᱮᱱᱥᱚᱱ ᱞᱤᱧ ᱫᱚᱦᱚᱭᱟ, ᱟᱨ ᱵᱟᱝᱠᱷᱟᱱ ᱫᱚ ᱯᱷᱮᱥᱵᱩᱠ ᱨᱮ ᱢᱮᱱᱥᱚᱱ ᱞᱤᱧ ᱫᱚᱦᱚᱭᱟ ᱱᱟᱜ᱾ ᱜᱟᱯᱟ ᱛᱮᱫᱚ ᱵᱤᱱ ᱧᱟᱢᱟ, ᱟᱹᱵᱤᱱ ᱪᱟᱞᱟᱜ ᱢᱟᱲᱟᱝ ᱨᱮᱵᱤᱱ ᱧᱟᱢᱟ᱾ ᱵᱤᱥᱥᱚᱱᱟᱛᱷ ᱥᱚᱨᱮᱱ, ᱥᱟᱱᱛᱟᱞ ᱤᱱᱰᱟᱥᱴᱨᱤ ᱠᱷᱚᱱ ᱱᱚᱣᱟ ᱢᱩᱵᱷᱤ ᱪᱮᱫᱟᱜ ᱵᱟᱝ ᱦᱤᱡᱩᱜ ᱠᱟᱱᱟ? ᱱᱚᱣᱟ ᱟᱹᱰᱤ ᱢᱟᱨᱟᱝ ᱠᱩᱠᱞᱤ ᱠᱟᱱᱟ ᱜᱚᱢᱠᱮ, ᱵᱤᱥᱥᱚᱱᱟᱛᱷ ᱥᱚᱨᱮᱱ ᱜᱚᱢᱠᱮ ᱛᱤᱠᱤᱱᱟᱜ ᱠᱟᱛᱷᱟ ᱡᱮ ᱥᱟᱱᱛᱟᱞᱤ ᱤᱱᱰᱟᱥᱴᱨᱤ ᱠᱷᱚᱱ ᱱᱟᱣᱟ ᱢᱩᱵᱷᱤ ᱪᱮᱫᱟᱜ ᱵᱟᱝ ᱦᱤᱡᱩᱜ ᱠᱟᱱᱟ? ᱮᱠᱪᱩᱭᱮᱞᱤ ᱱᱚᱣᱟ ᱨᱮ ᱮᱱᱥᱟᱨ ᱫᱚ ᱩᱱᱟᱹᱜ ᱥᱚᱦᱚᱡ ᱛᱮᱫᱚ ᱵᱟᱝ ᱠᱟᱱᱟ, ᱟᱹᱰᱤ ᱜᱟᱱ ᱠᱟᱛᱷᱟ ᱩᱠᱩ ᱢᱮᱱᱟᱜᱼᱟ, ᱟᱨ ᱱᱤᱛᱚᱜ ᱫᱚ ᱚᱱᱠᱟᱱᱟᱜ ᱫᱚ ᱵᱟᱵᱚᱱ ᱜᱟᱞᱢᱟᱨᱟᱣᱟ ᱱᱤᱛᱚᱜ ᱫᱚ᱾ ᱛᱚᱵᱮ ᱱᱚᱣᱟ ᱥᱟᱵᱡᱮᱠᱴ ᱤᱫᱤ ᱠᱟᱛᱮ ᱛᱟᱭᱚᱢ ᱛᱮᱵᱚᱱ ᱜᱟᱞᱢᱟᱨᱟᱣ ᱜᱮᱭᱟ᱾ ᱛᱮᱦᱮᱧ ᱫᱚ ᱡᱮᱦᱮᱛᱩ ᱟᱞᱮ ᱯᱮ ᱦᱚᱲ, ᱢᱟᱱᱮ, ᱜᱤᱫᱽᱨᱟᱹ ᱜᱟᱛᱮ ᱞᱮ ᱫᱩᱲᱩᱵ ᱡᱟᱣᱨᱟ ᱟᱠᱟᱱᱟ, ᱛᱚ ᱚᱱᱟ ᱥᱮᱫ ᱛᱮ ᱛᱤᱱᱟᱹᱜ ᱵᱚᱱ ᱜᱟᱞᱢᱟᱨᱟᱣ ᱱᱟᱯᱟᱭᱚᱜᱼᱟ, ᱛᱚ ᱚᱱᱟ ᱟᱹᱵᱤᱱᱟᱜ ᱥᱟᱵᱡᱮᱠᱴ ᱦᱚᱸ, ᱢᱟᱱᱮ, ᱪᱮᱫ ᱠᱚ ᱢᱮᱛᱟᱜᱼᱟ, ᱨᱮᱥᱯᱚᱱᱥ ᱥᱮ ᱨᱮᱥᱯᱮᱠᱴ ᱮᱢ ᱨᱮᱭᱟᱜ ᱠᱟᱛᱷᱟ ᱠᱟᱱᱟ, ᱛᱟᱭᱚᱢ ᱫᱟᱨᱟᱢ ᱚᱱᱟ ᱤᱫᱤ ᱠᱟᱛᱮ ᱵᱚᱱ ᱜᱟᱞᱢᱟᱨᱟᱣᱟ, ᱴᱷᱤᱠ ᱜᱮᱭᱟ? ᱟᱪᱪᱷᱟ, ᱜᱤᱫᱽᱨᱟᱹ ᱵᱮᱲᱟ ᱨᱮᱱᱟᱜ ᱚᱱᱟ ᱵᱷᱤᱰᱤᱭᱳ ᱧᱮᱞ ᱥᱮ ᱯᱚᱨᱫᱟ ᱨᱮ ᱚᱱᱟ ᱠᱟᱹᱴᱤᱡ, ᱟᱹᱵᱤᱱ ᱠᱟᱹᱴᱤᱡ ᱥᱮᱭᱟᱨ ᱵᱤᱱ᱾ ᱯᱚᱨᱫᱟ? ᱥᱤᱱᱮᱢᱟ, ᱯᱚᱨᱫᱟ ᱨᱮ ᱥᱤᱱᱮᱢᱟ ᱧᱮᱞ᱾ ᱦᱳᱭ, ᱦᱳᱭ, ᱯᱚᱨᱫᱟ, ᱦᱮᱸ᱾ ᱩᱱ ᱥᱚᱢᱚᱭ ᱯᱚᱨᱫᱟ, ᱱᱤᱛᱚᱜ ᱡᱟᱦᱟᱸ ᱦᱮᱸ, ᱟᱵᱚ ᱩᱱ ᱥᱚᱢᱚᱭ, ᱟᱵᱚ ᱱᱚᱰᱮ ᱢᱟ ᱱᱚᱴᱤᱯᱷᱟᱭᱤᱰ ᱮᱨᱤᱭᱟ ᱛᱟᱦᱮᱸ ᱠᱟᱱᱟ, ᱱᱤᱛᱚᱜ ᱫᱚ ᱠᱚᱞᱞᱟᱱᱤ ᱯᱳᱣᱨᱚᱥᱚᱵᱷᱟ ᱟᱠᱟᱱᱟ᱾ ᱟᱫᱚ ᱩᱱ ᱥᱚᱢᱚᱭ ᱚᱱᱟ ᱡᱟᱦᱟᱸ ᱤᱭᱟᱹ ᱛᱟᱦᱮᱸ ᱠᱟᱱ ᱫᱚ, ᱠᱚᱞᱞᱟᱱᱤ ᱟᱪᱪᱷᱟ, ᱵᱷᱟᱹᱜᱤ ᱠᱟᱛᱷᱟ᱾ ᱱᱚᱴᱤᱯᱷᱟᱭᱤᱰ ᱮᱨᱤᱭᱟ, ᱦᱳᱭ, ᱦᱳᱭ᱾ ᱚᱱᱟ ᱢᱟᱫᱽᱫᱷᱚᱢ ᱛᱮᱜᱮ ᱛᱚ ᱡᱟᱹᱱᱤᱡ ᱩᱱᱠᱩ ᱥᱳ ᱠᱚ ᱫᱮᱠᱷᱟᱣ ᱥᱳ ᱠᱚ ᱫᱮᱠᱷᱟᱣ ᱛᱟᱦᱮᱸᱫ᱾ ᱟᱪᱪᱷᱟ, ᱚᱱᱟ ᱢᱟᱲᱟᱝ ᱨᱮ ᱠᱟᱹᱴᱤᱡ ᱪᱟᱞᱟᱝ ᱞᱟᱹᱭ ᱩᱭᱦᱟᱹᱨ ᱛᱤᱭᱳᱜ ᱠᱮᱫᱟ, ᱟᱹᱰᱤ ᱵᱷᱟᱹᱜᱤ ᱡᱤᱱᱤᱥ᱾ ᱜᱚᱝᱠᱮ ᱛᱤᱠᱤᱱ ᱚᱠᱟ ᱠᱤᱱ ᱞᱟᱹᱭᱮᱫ ᱛᱟᱦᱮᱸᱫ ᱡᱮ ᱟᱵᱚᱣᱟᱜ ᱯᱷᱤᱞᱢ ᱤᱫᱤ ᱠᱟᱛᱮ ᱥᱮ ᱵᱟᱝᱠᱷᱟᱱ ᱟᱵᱚᱣᱟᱜ ᱢᱟᱱᱮ ᱪᱮᱫ ᱠᱚ ᱢᱮᱛᱟᱜᱼᱟ, ᱢᱟᱱᱮ ᱡᱟᱦᱟᱸ ᱠᱤᱱ ᱞᱟᱹᱭᱟ ᱢᱤᱭᱩᱡᱤᱠ ᱨᱮᱱᱟᱜ ᱡᱟᱦᱟᱸ ᱞᱟᱭᱤᱵᱷ ᱴᱟᱜ ᱥᱮᱭᱟᱨ, ᱛᱚ ᱚᱱᱟ ᱨᱮᱱᱟᱜ ᱜᱮ ᱢᱤᱫᱴᱟᱝ ᱚᱨᱥᱚᱝ ᱠᱟᱱᱟ, ᱜᱟᱛᱮ ᱥᱟᱞᱟᱜ ᱜᱮ ᱡᱚᱯᱲᱟᱣ ᱢᱮᱱᱟᱜᱼᱟ᱾ ᱚᱱᱟ ᱫᱚ ᱦᱩᱭᱩᱜ ᱠᱟᱱᱟ ᱡᱚᱠᱷᱚᱱ ᱟᱞᱮ ᱤᱱᱠᱟᱹ 3, 4 ᱠᱷᱚᱱ ᱵᱚᱱ ᱨᱟᱠᱟᱵ ᱠᱟᱱᱟ᱾ ᱩᱱ ᱥᱚᱢᱚᱭ ᱫᱚ ᱟᱞᱮ ᱱᱚᱰᱮ ᱫᱚ ᱤᱞᱮᱠᱴᱨᱤᱠ ᱫᱚ ᱵᱟᱝ ᱛᱟᱦᱮᱸ ᱠᱟᱱᱟ ᱟᱛᱳ ᱨᱮ, ᱢᱟᱱᱮ ᱵᱤᱨ ᱥᱤᱫᱩ ᱱᱚᱜᱚᱨ ᱨᱮ ᱠᱟᱨᱮᱱᱴ ᱵᱟᱝ ᱛᱟᱦᱮᱸ ᱠᱟᱱᱟ᱾ ᱟᱫᱚ ᱠᱚ ᱪᱤᱠᱟᱹᱭ ᱛᱟᱦᱮᱸᱫ, ᱡᱟᱦᱟᱸᱭ ᱥᱤᱱᱤᱭᱟᱨ ᱠᱚᱠᱚ ᱛᱟᱦᱮᱸ ᱠᱟᱱᱟ, ᱫᱟᱫᱟ ᱛᱟᱠᱚ, ᱠᱟᱠᱟ ᱛᱟᱠᱚ ᱠᱚ ᱛᱟᱦᱮᱸ ᱠᱟᱱᱟ, ᱩᱱᱠᱩ ᱠᱚ ᱩᱫᱽᱫᱳᱜᱽ ᱠᱚ ᱦᱟᱛᱟᱣ ᱛᱟᱦᱮᱸᱫ, ᱟᱵᱚ ᱱᱚᱰᱮ ᱛᱮᱦᱮᱧ ᱫᱚ ᱵᱷᱤᱰᱤᱭᱳ ᱵᱚᱱ ᱟᱹᱜᱩᱭᱟ᱾ ᱵᱷᱤᱰᱤᱭᱳ ᱵᱚᱱ ᱟᱹᱜᱩᱭᱟ᱾ ᱛᱟᱦᱞᱮ ᱵᱷᱤᱰᱤᱭᱳ ᱟᱹᱜᱩ ᱞᱟᱹᱜᱤᱫ ᱛᱮ ᱠᱷᱟᱱ ᱪᱮᱫ ᱪᱤᱠᱟᱹ ᱦᱩᱭᱩᱜᱼᱟ? ᱡᱮᱱᱟᱨᱮᱴᱚᱨ ᱵᱷᱟᱲᱟ ᱦᱩᱭᱩᱜᱼᱟ᱾ ᱡᱮᱱᱟᱨᱮᱴᱚᱨ ᱵᱷᱟᱲᱟ ᱦᱩᱭᱩᱜᱼᱟ, ᱢᱟᱱᱮ ᱱᱟᱣᱟ ᱪᱮᱫ ᱠᱚ ᱢᱮᱛᱟᱜᱼᱟ, ᱮᱠᱫᱚᱢ ᱢᱟᱨᱟᱝ ᱵᱟᱠᱥᱚ ᱴᱤᱵᱷᱤ ᱟᱹᱜᱩ ᱦᱩᱭᱩᱜᱼᱟ᱾ ᱦᱮᱸ, ᱛᱟᱨᱯᱚᱨᱮ ᱚᱱᱟ ᱵᱷᱤᱥᱤᱰᱤ ᱯᱞᱮᱭᱟᱨ ᱟᱹᱜᱩ ᱦᱩᱭᱩᱜᱼᱟ᱾ ᱵᱷᱤᱥᱤᱰᱤ ᱯᱞᱮᱭᱟᱨ ᱟᱹᱜᱩ ᱦᱩᱭᱩᱜᱼᱟ, ᱛᱟᱨᱯᱚᱨᱮ ᱟᱹᱰᱤ ᱜᱟᱱ ᱮᱨᱮᱧᱡᱽᱢᱮᱱᱴ, ᱢᱤᱫᱴᱟᱝ ᱵᱷᱤᱰᱤᱭᱳ ᱥᱳ ᱞᱟᱹᱜᱤᱫ ᱛᱮ, ᱱᱟᱭᱤᱴ ᱨᱮ ᱥᱳ ᱞᱟᱹᱜᱤᱫ ᱛᱮ ᱚᱱᱟ ᱠᱚ ᱟᱹᱜᱩ ᱦᱩᱭᱩᱜᱼᱟ, ᱵᱟᱝᱠᱷᱟᱱ ᱵᱟᱝ ᱜᱟᱱᱚᱜᱼᱟ᱾ ᱟᱫᱚ ᱚᱱᱮ ᱛᱤᱥᱚᱜ ᱠᱚ ᱮᱱᱟᱣᱩᱱᱥ ᱠᱟᱜᱼᱟ, ᱵᱷᱤᱰᱤᱭᱳ ᱠᱚ ᱟᱹᱜᱩᱭ ᱫᱚ, ᱯᱩᱭᱞᱩ ᱯᱩᱭᱞᱩᱣᱟᱜ ᱠᱟᱛᱷᱟᱧ ᱞᱟᱹᱭᱟ, ᱢᱟᱱᱮ ᱯᱩᱭᱞᱩ ᱩᱱ ᱥᱚᱢᱚᱭ ᱫᱚ ᱥᱠᱨᱤᱱ ᱠᱚ ᱧᱮᱞ ᱨᱮᱱᱟᱜ ᱫᱚ ᱫᱟᱣ ᱵᱟᱝ ᱛᱟᱦᱮᱸ ᱠᱟᱱᱟ᱾ ᱟᱫᱚ ᱵᱷᱤᱰᱤᱭᱳ ᱠᱚ ᱟᱹᱜᱩᱭᱟ, ᱟᱹᱰᱤ ᱨᱟᱹᱥᱠᱟᱹ ᱟᱞᱮ ᱫᱚ᱾ ᱦᱮᱸ, ᱜᱚᱴᱟ ᱫᱟᱹᱲ ᱵᱟᱲᱟᱭᱟᱞᱮ ᱚᱱᱟ ᱠᱚᱨᱮ, ᱮᱠᱫᱚᱢ ᱫᱷᱩᱲᱤ ᱠᱚᱞᱮ ᱤᱭᱟᱹ ᱵᱟᱲᱟᱭᱟ, ᱟᱨ ᱡᱟᱭᱜᱟ ᱠᱚ ᱢᱟ ᱵᱚᱥᱛᱟ ᱠᱚᱞᱮ ᱟᱴᱮᱫ ᱟᱠᱟᱫᱼᱟ, ᱢᱟᱲᱟᱝ ᱨᱮᱞᱮ ᱟᱴᱮᱫ ᱨᱮᱰᱤ ᱟᱠᱟᱫᱼᱟ᱾ ᱵᱟᱝ ᱚᱱᱟ ᱵᱷᱤᱰᱤᱭᱳ ᱠᱚᱫᱚ ᱤᱧ ᱫᱚ ᱱᱚᱰᱮ, ᱤᱧ ᱫᱚ ᱱᱚᱰᱮ, ᱦᱮᱸ, ᱡᱟᱛᱮᱧ ᱧᱮᱞ ᱧᱟᱢ ᱢᱟ ᱵᱮᱥ ᱴᱷᱤᱠ ᱫᱩᱲᱩᱵ ᱠᱟᱛᱮ᱾ ᱡᱟᱭᱜᱟ ᱦᱟᱢᱮᱴ ᱟᱠᱟᱫᱼᱟ᱾ ᱡᱟᱭᱜᱟ ᱞᱮ ᱦᱟᱢᱮᱴ ᱟᱠᱟᱫᱼᱟ, ᱢᱟᱱᱮ ᱚᱱᱟ ᱵᱷᱤᱰᱤᱭᱳ ᱧᱮᱞ ᱦᱩᱭᱩᱜᱼᱟ᱾ ᱛᱚ ᱚᱱᱠᱟ ᱜᱮ, ᱛᱚ ᱵᱷᱤᱰᱤᱭᱳ ᱧᱮᱞ ᱠᱷᱟᱹᱛᱤᱨ ᱛᱮ ᱚᱱᱟ ᱦᱩᱭᱱᱟ, ᱛᱟᱨᱯᱚᱨ ᱵᱷᱤᱰᱤᱭᱳ ᱠᱚ ᱪᱟᱹᱞᱩ ᱠᱮᱫᱼᱟ, ᱡᱮᱱᱟᱨᱮᱴᱚᱨ ᱠᱚ ᱥᱴᱟᱨᱴ ᱠᱮᱫᱼᱟ, ᱵᱷᱤᱰᱤᱭᱳ ᱞᱮ ᱧᱮᱞ ᱠᱮᱫᱼᱟ᱾ ᱢᱤᱫ ᱧᱤᱫᱟᱹ ᱞᱮ ᱫᱩᱲᱩᱵ ᱟᱸᱜᱟ ᱠᱚᱜᱼᱟ, ᱮᱠᱫᱚᱢ ᱢᱤᱫ ᱧᱤᱫᱟᱹ ᱞᱮ ᱧᱮᱞ ᱟᱸᱜᱟ ᱠᱮᱜᱼᱟ᱾ ᱟᱫᱚ ᱡᱟᱠ ᱜᱮ, ᱵᱩᱜᱤ ᱵᱤᱱ ᱢᱮᱱ ᱥᱮ ᱵᱩᱜᱤ ᱯᱮ ᱢᱮᱱ, ᱵᱟᱹᱲᱤᱡ ᱯᱮ ᱢᱮᱱ, ᱢᱤᱫ ᱥᱚᱢᱚᱭ ᱵᱷᱤᱰᱤᱭᱳ ᱧᱮᱞ ᱧᱮᱞ ᱛᱮ ᱵᱷᱤᱰᱤᱭᱳ ᱧᱮᱞ ᱨᱮ ᱠᱷᱩᱵ ᱞᱮ ᱱᱤᱥᱟᱹ ᱞᱮᱱᱟ᱾ ᱢᱟᱱᱮ ᱤᱧ ᱫᱚ ᱡᱟᱹᱥᱛᱤ ᱧᱚᱜ ᱜᱤᱧ ᱱᱤᱥᱟᱹ ᱞᱮᱱᱟ᱾ ᱟᱫᱚ ᱯᱩᱭᱞᱩ ᱯᱩᱭᱞᱩ ᱫᱚᱠᱚ ᱪᱟᱞᱟᱣ ᱦᱚᱪᱚ ᱞᱮ ᱛᱟᱦᱮᱸᱫ ᱚᱲᱟᱜ ᱠᱷᱚᱱᱟᱜ ᱟᱭᱳ ᱵᱟᱵᱟ ᱠᱚ᱾ ᱛᱟᱭᱚᱢ ᱛᱮᱠᱚ ᱵᱩᱡᱷᱟᱹᱣ, ᱩᱦᱩ, ᱱᱩᱠᱩ ᱢᱟ ᱱᱮᱛᱟᱨ ᱜᱤᱫᱽᱨᱟᱹ ᱪᱮᱫ ᱞᱮᱠᱟ ᱢᱳᱵᱟᱭᱤᱞ ᱨᱮᱠᱚ ᱵᱤᱡᱤᱜ ᱠᱟᱱ ᱛᱮ, ᱡᱟᱦᱟᱸ ᱢᱳᱵᱟᱭᱤᱞ ᱵᱟᱠᱚ ᱥᱟᱵ ᱦᱚᱪᱚ ᱟᱠᱚᱣᱟ᱾ ᱟᱞᱮ ᱦᱚᱸ ᱩᱱ ᱥᱚᱢᱚᱭ ᱚᱱᱠᱟ ᱜᱮ, ᱩᱦᱩ, ᱱᱩᱠᱩ ᱜᱤᱫᱽᱨᱟᱹ ᱵᱷᱤᱰᱤᱭᱳ ᱧᱮᱞ ᱧᱮᱞ ᱛᱮᱠᱚ ᱡᱟᱹᱥᱛᱤ ᱠᱚ ᱫᱟᱬᱟᱱ ᱠᱟᱱᱟ᱾ ᱟᱨ ᱱᱚᱝᱠᱟ ᱦᱩᱭᱩᱜ ᱠᱟᱱᱟ, ᱯᱟᱲᱦᱟᱣ ᱠᱚ ᱰᱤᱥᱴᱟᱵᱚᱜ ᱠᱟᱱᱟ᱾ ᱟᱨ ᱡᱚᱠᱷᱚᱱ ᱚᱱᱠᱟ ᱦᱩᱭᱩᱜ ᱛᱟᱦᱮᱸᱫ, ᱟᱹᱭᱩᱵ ᱵᱮᱲᱟ ᱫᱟᱠᱟ ᱡᱚᱢ ᱠᱟᱛᱮ, ᱤᱧ ᱫᱩᱧ ᱚᱱᱠᱟ ᱟᱠᱟᱱᱟ, ᱟᱹᱵᱤᱱ ᱵᱤᱱ ᱩᱭᱦᱟᱹᱨᱟ ᱥᱮ ᱵᱟᱝᱟ, ᱟᱹᱭᱩᱵ ᱵᱮᱲᱟ ᱫᱟᱠᱟ ᱡᱚᱢ ᱠᱟᱛᱮ, ᱟᱭᱳ ᱛᱟᱹᱠᱤᱱ ᱵᱟᱵᱟ ᱛᱟᱹᱠᱤᱱ ᱡᱟᱹᱯᱤᱫ ᱠᱮᱜᱼᱟ ᱠᱤᱱ, ᱥᱮ ᱚᱲᱟᱜ ᱠᱚ ᱡᱟᱹᱯᱤᱫ ᱠᱮᱜᱼᱟ, ᱵᱚᱥᱛᱟ ᱠᱚ ᱦᱚᱨᱢᱮᱫ ᱠᱟᱛᱮ, ᱵᱟᱹᱭ ᱵᱟᱹᱭ ᱛᱮ ᱡᱷᱟᱹᱱᱴᱤ ᱠᱚ ᱫᱚᱱ ᱯᱟᱨᱚᱢ ᱠᱟᱛᱮ, ᱵᱷᱤᱰᱤᱭᱳ ᱧᱮᱞ ᱩᱴᱷᱟᱹᱣ᱾ ᱟᱨᱮ ᱪᱟᱞᱟᱣ ᱠᱟᱱ ᱛᱮ ᱵᱷᱤᱰᱤᱭᱳᱢ ᱧᱮᱞᱮᱜᱼᱟ᱾ ᱟᱫᱚ ᱢᱟᱱᱮ ᱚᱱᱮ ᱠᱚ ᱞᱟᱹᱭᱟ ᱥᱮ, ᱦᱟᱱᱠᱟ ᱛᱮᱦᱚᱸ ᱱᱟᱝᱠᱟ ᱛᱮᱦᱚᱸ ᱡᱟᱦᱟᱸ ᱥᱮᱫ ᱛᱮᱜᱮ ᱵᱷᱟᱹᱜᱤ ᱫᱚ ᱦᱟᱸᱜ ᱦᱩᱭᱩᱜ ᱜᱮᱭᱟ᱾ ᱟᱫᱚ ᱩᱱ ᱥᱚᱢᱚᱭ ᱡᱟᱹᱱᱤᱡ ᱠᱷᱟᱱ ᱵᱟᱝ ᱵᱟᱝ ᱠᱟᱛᱮ ᱱᱚᱝᱠᱟ ᱵᱷᱤᱰᱤᱭᱳ ᱧᱮᱞ ᱦᱩᱭ ᱠᱟᱱᱟ, ᱠᱚᱭᱮᱠ ᱥᱚ ᱜᱟᱱ ᱵᱷᱤᱰᱤᱭᱳ ᱫᱚ ᱧᱮᱞ ᱦᱩᱭ ᱠᱟᱱᱟ᱾ ᱱᱟᱭᱤᱴ ᱨᱮ ᱯᱩᱱᱭᱟᱹ ᱠᱟᱛᱮ ᱧᱮᱞᱚᱜᱼᱟ᱾ ᱛᱚ ᱚᱱᱠᱟ ᱟᱹᱰᱤ ᱫᱤᱱ ᱧᱮᱞ ᱦᱩᱭ ᱠᱟᱱᱟ᱾ ᱛᱚ ᱚᱱᱟ ᱨᱮᱱᱟᱜ ᱚᱨᱥᱚᱝ ᱚᱱᱟ ᱨᱮᱱᱟᱜ ᱚᱨᱥᱚᱝ ᱠᱟᱱᱟ, ᱩᱱᱟᱹᱜ ᱜᱟᱱ ᱵᱷᱤᱰᱤᱭᱳ ᱧᱮᱞ ᱦᱩᱭ ᱠᱟᱱᱟ, ᱩᱱᱟᱹᱜ ᱜᱟᱱ ᱥᱮᱨᱮᱧ ᱟᱸᱡᱚᱢ ᱦᱩᱭ ᱠᱟᱱᱟ, ᱩᱱᱟᱹᱜ ᱦᱚᱲᱟᱜ ᱮᱠᱴᱤᱝ ᱧᱮᱞ ᱦᱩᱭ ᱠᱟᱱᱟ᱾ ᱛᱚ ᱯᱩᱨᱟᱹ ᱚᱱᱟ ᱡᱤᱱᱤᱥ ᱫᱚ ᱚᱱᱟ ᱡᱤᱱᱤᱥ ᱜᱮ ᱛᱮᱦᱮᱧ ᱟᱵᱚ ᱯᱷᱤᱞᱢ ᱨᱮ ᱥᱮ ᱵᱟᱝᱠᱷᱟᱱ ᱢᱤᱭᱩᱡᱤᱠ ᱨᱮ ᱱᱚᱣᱟ ᱠᱚᱛᱮ ᱥᱟᱢᱟᱝ ᱟᱠᱟᱱᱟ᱾ ᱮᱠᱥᱯᱤᱨᱤᱭᱮᱱᱥ ᱥᱮᱭᱟᱨᱚᱜ ᱠᱟᱱᱟ, ᱥᱮᱭᱟᱨᱚᱜ ᱠᱟᱱᱟ, ᱦᱳᱭ᱾ ᱟᱫᱚ ᱩᱱ ᱥᱚᱢᱚᱭ ᱫᱚ ᱱᱟᱜ ᱵᱟᱵᱚᱱ ᱵᱩᱡᱷᱟᱹᱣ ᱠᱟᱜ ᱛᱷᱚᱲᱤ ᱱᱚᱣᱟ ᱵᱷᱤᱰᱤᱭᱳ ᱧᱮᱞ ᱚᱠᱟ ᱥᱮᱫ ᱛᱮ ᱠᱟᱹᱢᱤ ᱨᱮ ᱞᱟᱜᱟᱜ ᱞᱟᱹᱜᱤᱫ ᱠᱟᱱᱟ᱾ ᱛᱚ ᱱᱚᱜᱼᱚ ᱱᱚᱝᱠᱟᱱ ᱠᱟᱛᱷᱟ ᱠᱚ᱾ ᱟᱪᱪᱷᱟ, ᱛᱟᱞᱟᱨᱮ ᱛᱟᱞᱟᱨᱮ ᱠᱚᱢᱮᱱᱴ ᱠᱚᱦᱚᱸ ᱵᱚᱱ ᱤᱭᱟᱹ ᱤᱫᱤᱭᱟ᱾ ᱯᱨᱚᱯᱷᱮᱥᱚᱱ ᱤᱭᱩᱴᱤᱭᱩᱵ ᱨᱮᱧ ᱪᱮᱫ ᱧᱮᱞ ᱞᱮᱫᱟ, ᱚᱱᱟ ᱨᱮᱱᱟᱜ ᱰᱤᱴᱮᱞᱥ ᱡᱟ ᱯᱟᱨᱚᱢᱮᱱ ᱫᱤᱱ᱾ ᱟᱪᱪᱷᱟ, ᱱᱚᱛᱮ ᱴᱟᱭᱤᱢ, ᱴᱟᱭᱤᱢ ᱵᱚᱱ ᱥᱚᱨᱴ ᱤᱫᱤᱭᱟ? ᱦᱮᱸ, ᱟᱫᱷ ᱜᱷᱚᱱᱴᱟ ᱡᱟᱹᱥᱛᱤ᱾ ᱟᱫᱷ ᱜᱷᱚᱱᱴᱟ ᱦᱩᱭ ᱠᱟᱱᱟ ᱵᱟᱝ? ᱛᱟᱨ ᱢᱟᱱᱮ ᱦᱩᱭᱩᱜ ᱠᱟᱱᱟ 5:30 ᱠᱷᱚᱱᱟᱜ 6ᱴᱟ ᱤᱭᱟᱹ ᱠᱟᱱᱟ ᱵᱟᱝ? ᱴᱷᱤᱠ ᱜᱮᱭᱟ, ᱛᱟᱦᱚᱞᱮ ᱠᱷᱟᱱ ᱫᱚ ᱪᱮᱫ ᱞᱮᱠᱟ ᱵᱚᱱ ᱠᱚᱢ ᱤᱫᱤᱭᱟ ᱵᱚᱱ? ᱟᱨ ᱡᱟᱦᱟᱱᱟᱜ ᱠᱟᱛᱷᱟ ᱠᱚ? ᱜᱟᱞᱚᱪ ᱛᱮᱭᱟᱜ ᱦᱩᱭᱮᱱ ᱜᱮᱭᱟ, ᱛᱟᱞᱟ ᱜᱷᱚᱱᱴᱟ ᱯᱟᱨᱚᱢ ᱟᱠᱟᱱᱟ᱾ ᱟᱪᱪᱷᱟ, ᱱᱚᱜᱼᱚ ᱱᱚᱣᱟ ᱠᱚ ᱥᱳ ᱦᱩᱭᱩᱜᱼᱟ, ᱪᱮᱫ ᱠᱚ ᱚᱞ ᱟᱠᱟᱫᱼᱟ ᱱᱚᱜᱼᱚ ᱱᱚᱝᱠᱟ? ᱪᱮᱫ ᱚᱱᱟ ᱫᱚ? ᱚᱱᱟ ᱫᱚ ᱤᱭᱟᱹ ᱠᱟᱱᱟ, ᱟᱪᱪᱷᱟ, ᱟᱪᱪᱷᱟ, ᱢᱤᱭᱩᱴ ᱨᱮ ᱢᱮᱱᱟᱜᱼᱟ, ᱱᱚᱜᱼᱚ ᱱᱚᱝᱠᱟ ᱥᱳ ᱠᱟᱱᱟ᱾ ᱟᱪᱪᱷᱟ᱾ ᱟᱪᱪᱷᱟ, ᱫᱩᱞᱟᱞ ᱠᱤᱥᱠᱩ ᱜᱚᱢᱠᱮ ᱵᱚᱞᱮ, ᱫᱟᱫᱟ, ᱜᱩᱨᱩ ᱜᱚᱢᱠᱮᱭᱟᱜ ᱡᱟᱱᱟᱢ ᱢᱟᱦᱟ ᱪᱮᱫ ᱠᱟᱱᱟ? ᱯᱞᱟᱱ ᱪᱮᱫ? ᱮᱠᱪᱩᱭᱮᱞᱤ, ᱜᱩᱨᱩ ᱜᱚᱢᱠᱮᱭᱟᱜ ᱡᱟᱱᱟᱢ ᱢᱟᱦᱟ ᱯᱞᱟᱱ ᱨᱮᱫᱚ ᱚᱱᱠᱟ ᱫᱚ ᱤᱧ ᱢᱟ ᱱᱟᱦᱟᱜ ᱯᱨᱳᱜᱨᱟᱢ ᱤᱧ ᱪᱟᱞᱟᱜ ᱠᱟᱱᱟ, ᱚᱸᱰᱮ ᱜᱮ ᱱᱟᱦᱟᱜ ᱡᱟᱦᱟᱸ ᱥᱮᱨᱮᱧ ᱠᱚᱧ ᱥᱮᱨᱮᱧᱮᱜᱼᱟ᱾ ᱟᱨ ᱚᱱᱠᱟ ᱫᱚ ᱟᱞᱮ ᱡᱟᱦᱟᱸ ᱜᱟᱶᱛᱟ ᱢᱮᱱᱟᱜᱼᱟ, ᱜᱟᱶᱛᱟ ᱯᱟᱦᱴᱟ ᱠᱷᱚᱱᱟᱜ ᱢᱤᱫᱴᱟᱝ ᱦᱟᱸᱜ ᱥᱮᱛᱟᱜ ᱯᱟᱭᱟᱨ ᱨᱮ ᱢᱤᱫᱴᱟᱝ ᱵᱚᱸᱜᱟ ᱵᱩᱨᱩ ᱛᱟᱦᱮᱱ ᱜᱮᱭᱟ᱾ ᱟᱹᱛᱩ ᱨᱮ? ᱟᱨ ᱚᱱᱠᱟ ᱫᱚ ᱟᱞᱮ ᱟᱹᱛᱩ ᱨᱮ ᱱᱚᱰᱮ ᱟᱨᱦᱚᱸ ᱮᱥᱮᱠᱟ ᱢᱮᱱᱟᱭᱟ, ᱛᱟᱨᱯᱚᱨᱮ ᱢᱚᱦᱤᱞᱟ ᱥᱚᱢᱤᱛᱤ ᱫᱚ ᱪᱤᱞᱤ ᱠᱟᱱᱟ? ᱛᱤᱨᱞᱟᱹ ᱩᱛᱱᱟᱹᱣ ᱜᱟᱶᱛᱟ ᱢᱮᱱᱟᱭᱟ᱾ ᱡᱟᱦᱟᱸ ᱜᱳᱯᱤ ᱠᱟᱱᱟᱭ ᱛᱤᱨᱞᱟᱹ ᱩᱛᱱᱟᱹᱣ ᱜᱟᱶᱛᱟ, ᱱᱩᱠᱩ ᱠᱚ ᱢᱮᱥᱟ ᱠᱟᱛᱮ ᱱᱟᱦᱟᱜ ᱚᱱᱟ ᱦᱚᱸ ᱦᱩᱭᱩᱜ ᱠᱟᱱᱟ, ᱚᱱᱟ ᱨᱮᱦᱚᱸ ᱟᱵᱚ ᱠᱚᱜᱮ ᱵᱚᱱ ᱛᱟᱦᱮᱱᱟ ᱥᱟᱶ ᱨᱮᱜᱮ᱾ ᱟᱨ ᱚᱱᱟ ᱥᱟᱶ ᱥᱟᱶᱛᱮ ᱡᱟᱦᱟᱸ ᱠᱟᱹᱴᱤᱡ ᱠᱟᱹᱴᱤᱡ ᱜᱟᱶᱛᱟ ᱠᱚ ᱢᱮᱱᱟᱜᱼᱟ, ᱡᱚᱛᱚ ᱤᱱᱰᱤᱵᱷᱤᱡᱩᱣᱟᱞ ᱦᱚᱸᱠᱚ ᱵᱚᱸᱜᱟ ᱵᱩᱨᱩᱭ ᱜᱮᱭᱟ᱾ ᱱᱚᱰᱮ ᱫᱚ ᱢᱚᱴᱟᱢᱩᱴᱤ ᱵᱤᱨ ᱥᱤᱫᱩᱱᱚᱜᱚᱨ ᱨᱮᱫᱚ ᱨᱚᱢᱨᱚᱢᱟ ᱜᱮ ᱱᱟᱦᱟᱜ ᱜᱟᱯᱟ ᱫᱤᱱ ᱫᱚ ᱪᱟᱞᱟᱜᱼᱟ᱾ ᱟᱞᱮ ᱟᱹᱛᱩ ᱫᱚ ᱨᱚᱢᱨᱚᱢᱟ ᱜᱮ ᱛᱟᱦᱮᱱᱟ᱾ ᱟᱫᱚ ᱚᱱᱟ ᱨᱚᱢᱨᱚᱢᱟ ᱨᱮ ᱤᱧ ᱵᱷᱟᱹᱜᱤᱫᱟᱨᱤ ᱠᱷᱩᱵ ᱵᱟᱹᱧ ᱦᱩᱭ ᱫᱟᱲᱮᱭᱟᱜᱼᱟ, ᱟᱹᱭᱩᱵ ᱵᱮᱲᱟ ᱛᱮᱫᱚ ᱤᱧ ᱱᱚᱰᱮ ᱠᱷᱚᱱᱟᱜ, ᱟᱹᱭᱩᱵ ᱫᱚ ᱵᱟᱝᱟ, ᱥᱤᱧ ᱵᱤᱨ ᱥᱩᱨ ᱨᱮᱜᱮ ᱱᱟᱦᱟᱜ ᱩᱰᱩᱠ ᱦᱩᱭᱩᱜ ᱛᱤᱧᱟ᱾ ᱟᱫᱚ ᱵᱟᱦᱨᱮ ᱨᱮ ᱯᱨᱳᱜᱨᱟᱢ ᱛᱟᱦᱮᱱ ᱠᱟᱱᱟ, ᱚᱸᱰᱮᱧ ᱛᱟᱦᱮᱱ ᱠᱟᱱᱟ᱾ ᱟᱯᱮ ᱦᱚᱸ ᱜᱟᱯᱟ ᱟᱯᱟᱱ ᱟᱹᱯᱤᱱ ᱚᱲᱟᱜ ᱠᱚᱨᱮ ᱦᱚᱸ ᱜᱩᱨᱩ ᱜᱚᱢᱠᱮᱭᱟᱜ ᱡᱟᱱᱟᱢ ᱢᱟᱦᱟ ᱢᱟᱱᱟᱣ ᱦᱳᱭ, ᱛᱟᱵᱚᱱ ᱦᱳᱭ, ᱯᱮ᱾ ᱦᱳᱭ, ᱚᱲᱟᱜ ᱠᱚᱨᱮ ᱵᱚᱱ ᱢᱟᱱᱟᱣᱟ, ᱱᱚᱣᱟ ᱫᱚ ᱚᱱᱟ ᱫᱚ ᱱᱟᱯᱟᱭ ᱡᱤᱱᱤᱥ ᱥᱟᱶᱛᱮ ᱠᱟᱱᱟ᱾ ᱟᱵᱚᱨᱮᱱ ᱡᱟᱦᱟᱸᱭ ᱠᱚ ᱜᱤᱫᱽᱨᱟᱹ ᱠᱚ, ᱵᱟᱹᱵᱩ ᱠᱚ, ᱢᱟᱹᱭ ᱠᱚ, ᱩᱱᱠᱩ ᱦᱚᱸᱵᱚᱱ ᱥᱟᱶ ᱠᱚᱣᱟ᱾ ᱩᱱᱠᱩ ᱦᱚᱸ ᱵᱟᱲᱟᱭ ᱞᱟᱹᱠᱛᱤ ᱠᱟᱱᱟ ᱡᱮ ᱜᱩᱨᱩ ᱜᱚᱢᱠᱮ ᱫᱚ ᱚᱠᱚᱭ ᱠᱟᱱ ᱛᱟᱵᱚᱱᱟᱭ᱾ ᱦᱮᱸ, ᱦᱳᱭ, ᱦᱳᱭ᱾ ᱱᱚᱣᱟ ᱠᱚ ᱫᱚᱨᱠᱟᱨ ᱠᱟᱱᱟ᱾ ᱨᱤᱯᱤᱴ ᱵᱤᱱ᱾ ᱟᱪᱪᱷᱟ, ᱟᱹᱞᱤᱧᱟᱜ ᱤᱢᱮᱞ ᱦᱩᱭᱩᱜ ᱠᱟᱱᱟ ᱥᱤᱝᱨᱟᱭ, singrai58, ᱢᱟᱱᱮ 58, @gmail.com, ᱚᱱᱟ ᱨᱮ ᱱᱟᱦᱟᱜ ᱧᱮᱞ ᱵᱤᱱ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱱᱤᱛᱚᱜ ᱵᱟᱹᱭ ᱵᱟᱹᱭ ᱛᱮ ᱦᱚᱨ ᱵᱚᱱ ᱠᱷᱟᱴᱚ ᱤᱫᱤᱭᱟ᱾ ᱟᱨ ᱡᱟᱦᱟᱸ ᱟᱯᱮᱭᱟᱜ ᱱᱚᱜᱼᱚᱭ ᱨᱮᱥᱯᱚᱱᱥ, ᱡᱟᱦᱟᱸ ᱟᱯᱮ ᱱᱚᱜᱼᱚᱭ ᱥᱟᱶ ᱨᱮ ᱢᱮᱱᱟᱜ ᱯᱮᱭᱟ, ᱟᱞᱮ ᱫᱚ ᱥᱮᱫ ᱛᱮᱫᱚ ᱟᱹᱰᱤ ᱟᱹᱰᱤ ᱥᱟᱨᱦᱟᱣ, ᱟᱹᱰᱤ ᱟᱹᱰᱤ ᱠᱩᱥᱤ᱾ ᱱᱚᱝᱠᱟ ᱜᱮ ᱟᱯᱮ ᱥᱟᱞᱟᱜ ᱡᱚᱯᱲᱟᱣ ᱛᱟᱦᱮᱸ ᱫᱟᱲᱮᱭᱟᱜ ᱢᱟᱞᱮ, ᱛᱟᱭᱚᱢ ᱫᱟᱨᱟᱢ ᱟᱨᱦᱚᱸ ᱚᱱᱠᱟ ᱜᱮ ᱮᱴᱟᱜ ᱯᱨᱳᱜᱨᱟᱢ ᱠᱚ ᱟᱹᱜᱩ ᱠᱟᱛᱮ ᱱᱚᱝᱠᱟ ᱜᱮᱵᱚᱱ ᱫᱩᱲᱩᱵ ᱧᱟᱯᱟᱢ ᱫᱟᱲᱮᱭᱟᱜ ᱢᱟ, ᱜᱟᱞᱚᱪ ᱫᱟᱲᱮᱭᱟᱜ ᱢᱟ, ᱜᱟᱞᱢᱟᱨᱟᱣ ᱫᱟᱲᱮᱭᱟᱜ ᱢᱟᱵᱚᱱ᱾ ᱟᱨ ᱡᱟᱦᱟᱸ ᱟᱹᱞᱤᱧ ᱯᱟᱦᱴᱟ ᱠᱷᱚᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱥᱟᱶᱛᱮ ᱟᱞᱮ ᱱᱚᱝᱠᱟ ᱜᱮ ᱦᱟᱲᱟᱢ ᱫᱷᱟᱹᱵᱤᱡ ᱱᱚᱝᱠᱟ ᱜᱮᱞᱮ ᱛᱟᱦᱮᱸ ᱫᱟᱲᱮᱭᱟᱜ ᱢᱟ᱾ ᱟᱯᱮ ᱴᱷᱮᱱ ᱟᱯᱮ ᱟᱥᱤᱨᱵᱟᱫᱽ ᱛᱟᱦᱮᱱ ᱢᱟ᱾ ᱟᱨ ᱟᱯᱮ ᱟᱥᱤᱨᱵᱟᱫᱽ ᱛᱟᱦᱮᱱ ᱢᱟ ᱜᱚᱢᱠᱮ ᱴᱷᱮᱱ, ᱦᱮᱸ, ᱥᱤᱝᱨᱟᱹᱭ ᱜᱚᱢᱠᱮ ᱪᱮᱛᱟᱱ ᱨᱮ ᱟᱯᱮᱭᱟᱜ ᱟᱥᱤᱨᱵᱟᱫᱽ ᱛᱟᱦᱮᱱ ᱢᱟ᱾ ᱱᱚᱣᱟ ᱠᱷᱟᱹᱛᱤᱨ ᱟᱨ ᱢᱤᱫ ᱫᱷᱟᱣ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱥᱟᱨᱦᱟᱣ᱾ ᱟᱹᱵᱤᱱ ᱞᱟᱹᱭ ᱵᱤᱱ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱱᱚᱣᱟ ᱞᱟᱹᱭ ᱡᱮ ᱱᱚᱣᱟ ᱞᱟᱭᱤᱵᱷ ᱢᱤᱫᱴᱮᱱ ᱯᱨᱳᱜᱨᱟᱢ ᱨᱮ ᱛᱟᱦᱮᱸ ᱠᱷᱟᱹᱛᱤᱨ ᱟᱨ ᱡᱟᱦᱟᱸᱭ ᱠᱚ ᱢᱮᱱᱟᱜ ᱵᱚᱱᱟ ᱩᱱᱠᱩ ᱟᱹᱰᱤ ᱜᱮ ᱥᱟᱨᱦᱟᱣ᱾ ᱛᱚ ᱢᱤᱫᱴᱤᱡ ᱥᱟᱡᱮᱥᱚᱱ ᱞᱤᱧ ᱮᱢᱟ, ᱚᱱᱟ ᱫᱚ ᱦᱩᱭᱩᱜ ᱠᱟᱱᱟ ᱱᱚᱣᱟ ᱡᱮ ᱜᱟᱯᱟ ᱵᱟᱲᱟᱭ ᱜᱮᱭᱟᱵᱚᱱ ᱡᱮ ᱟᱵᱚ ᱜᱩᱨᱩ ᱜᱚᱢᱠᱮ ᱢᱟᱹᱱ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ, ᱡᱟᱛᱮ ᱟᱵᱚ ᱥᱟᱱᱟᱢ ᱜᱮᱵᱚᱱ ᱢᱟᱱᱟᱣ ᱢᱟ᱾ ᱟᱨ ᱜᱩᱨᱩ ᱜᱚᱢᱠᱮᱭᱟᱜ ᱡᱟᱦᱟᱸ ᱮᱱᱮᱢ, ᱥᱟᱶᱛᱟ ᱡᱟᱦᱟᱸ ᱢᱟᱨᱥᱟᱞ ᱩᱫᱩᱜ ᱠᱷᱟᱹᱛᱤᱨ ᱡᱟᱦᱟᱸ ᱠᱤᱱ ᱠᱟᱹᱢᱤ ᱦᱚᱨᱟ ᱟᱠᱟᱫᱼᱟ, ᱚᱱᱟ ᱟᱵᱚᱨᱮᱱ ᱦᱟᱯᱮᱱ ᱫᱤᱱ ᱨᱮ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ ᱥᱮ ᱵᱚᱭᱦᱟ ᱠᱚ, ᱦᱩᱰᱤᱧ ᱠᱚ, ᱢᱟᱱᱮ ᱡᱟᱦᱟᱸᱭ ᱠᱟᱹᱴᱤᱡ ᱠᱟᱹᱴᱤᱡ ᱜᱤᱫᱽᱨᱟᱹ ᱠᱚ, ᱩᱱᱠᱩ ᱠᱚᱴᱷᱮᱱ ᱵᱚᱱ ᱞᱟᱹᱭ ᱯᱟᱥᱱᱟᱣ ᱢᱟ, ᱡᱟᱛᱮ ᱩᱱᱠᱩ ᱨᱩᱜᱷᱩ ᱜᱚᱢᱠᱮ ᱥᱮ ᱟᱵᱚ ᱜᱩᱨᱩ ᱜᱚᱢᱠᱮ ᱴᱷᱮᱱ ᱡᱟᱛᱮ ᱱᱚᱣᱟ ᱟᱵᱚ ᱟᱥᱤᱥ ᱮᱢᱟ ᱠᱚᱢᱟ ᱟᱵᱚᱨᱮᱱ ᱜᱤᱫᱽᱨᱟᱹ ᱠᱚ, ᱡᱟᱛᱮ ᱟᱨᱚ ᱥᱮᱬᱟ ᱠᱷᱚᱱ ᱥᱮᱬᱟ ᱥᱮᱱ ᱠᱚ ᱞᱟᱦᱟ ᱫᱟᱲᱮᱭᱟᱜ ᱢᱟ, ᱮᱵᱚᱝ ᱟᱠᱚᱣᱟᱜ ᱴᱮᱞᱮᱱᱴ ᱠᱚ ᱟᱨᱦᱚᱸ ᱞᱟᱦᱟ ᱤᱫᱤᱜ ᱛᱟᱠᱚ ᱢᱟ, ᱟᱨ ᱟᱵᱚᱣᱟᱜ ᱥᱟᱶᱛᱟ ᱠᱚ ᱢᱟᱨᱥᱟᱞ ᱢᱟ᱾ ᱱᱤᱭᱟᱹ ᱴᱩᱠᱩ ᱛᱷᱩᱢ ᱫᱟᱲᱮ ᱞᱮ ᱫᱚᱦᱚᱭᱟ᱾ ᱟᱨ ᱱᱚᱝᱠᱟᱱᱟᱜ ᱯᱨᱳᱜᱨᱟᱢ ᱨᱮ ᱥᱟᱱᱟᱢ ᱠᱚᱜᱮ ᱥᱮᱴᱮᱨ ᱵᱚᱱ ᱛᱟᱦᱮᱱ ᱢᱟ, ᱟᱨ ᱱᱚᱝᱠᱟ ᱯᱨᱳᱜᱨᱟᱢ ᱦᱩᱭᱩᱜ ᱢᱟ, ᱟᱨ ᱛᱷᱩᱢ ᱫᱟᱲᱮ ᱮᱢᱟᱭ ᱛᱟᱵᱚᱱ ᱯᱮ, ᱡᱟᱛᱮ ᱥᱤᱝᱨᱟᱹᱭ ᱜᱚᱢᱠᱮ ᱦᱚᱸ ᱡᱟᱛᱮ ᱟᱨᱦᱚᱸ ᱱᱚᱝᱠᱟᱱᱟᱜ ᱵᱷᱟᱹᱜᱤ ᱡᱤᱱᱤᱥ ᱩᱫᱩᱜ ᱫᱟᱲᱮ ᱟᱵᱚᱱ ᱢᱟ, ᱮᱵᱚᱝ ᱟᱵᱚ ᱥᱟᱶᱛᱟ ᱟᱨᱦᱚᱸ ᱞᱟᱦᱟ ᱫᱟᱲᱮᱭᱟᱜ ᱞᱟᱹᱜᱤᱫ ᱡᱟᱦᱟᱸ ᱠᱟᱹᱢᱤ ᱟᱹᱠᱤᱱ ᱠᱤᱱ ᱞᱟᱦᱟ ᱤᱫᱤ ᱢᱟ, ᱱᱤᱭᱟᱹ ᱴᱩᱠᱩ ᱠᱟᱛᱷᱟ ᱞᱟᱹᱭ ᱠᱟᱛᱮ ᱥᱟᱱᱟᱢ ᱠᱚᱜᱮ ᱟᱨᱦᱚᱸ ᱡᱚᱦᱟᱨ᱾ ᱦᱮᱸ᱾ ᱟᱨ ᱢᱩᱪᱟᱹᱫ ᱨᱮ ᱛᱟᱦᱞᱮ, ᱟᱪᱪᱷᱟ, ᱟᱨ ᱫᱩᱞᱟᱞ ᱵᱟᱹᱵᱩᱣᱟᱜ ᱵᱟᱨ ᱯᱮ ᱫᱷᱟᱣ ᱨᱤᱠᱩᱭᱮᱥᱴ ᱤᱧ ᱧᱮᱞᱮᱜᱼᱟ᱾ ᱟᱪᱪᱷᱟ, ᱦᱮᱸ᱾ ᱴᱷᱤᱠ ᱜᱮᱭᱟ, ᱵᱷᱟᱹᱜᱤ ᱠᱟᱛᱷᱟ᱾ ᱢᱟ, ᱱᱚᱣᱟ ᱡᱟᱦᱟᱸᱧ ᱥᱮᱨᱮᱧᱟ, ᱚᱱᱟ ᱫᱚ ᱤᱧ ᱴᱷᱮᱱ ᱨᱮ, ᱚᱱᱠᱟ ᱫᱚ ᱨᱮᱠᱚᱨᱰᱤᱝ ᱥᱴᱩᱰᱤᱭᱳ ᱨᱮ ᱦᱮᱡ, ᱢᱟᱥᱟᱝ ᱜᱚᱢᱠᱮ ᱛᱤᱠᱤᱱᱟᱜ ᱥᱮᱨᱮᱧ ᱠᱟᱱᱟ, ᱩᱱᱠᱤᱱ ᱠᱤᱱ ᱥᱮᱨᱮᱧ ᱟᱠᱟᱫᱼᱟ᱾ ᱛᱚ ᱚᱱᱟ ᱥᱮᱨᱮᱧ ᱜᱮ ᱥᱴᱮᱡ ᱠᱚᱨᱮ ᱫᱚᱧ ᱥᱮᱨᱮᱧ ᱵᱟᱲᱟᱭᱮᱫ ᱜᱮᱭᱟ, ᱵᱷᱟᱹᱜᱤᱧ ᱵᱩᱡᱷᱟᱹᱣ ᱠᱷᱟᱹᱛᱤᱨ ᱚᱱᱟᱜᱮ᱾ ᱯᱚᱱᱰᱤᱛ ᱨᱟᱹᱜᱷᱩᱭ ᱨᱚᱦᱚᱭ ᱟᱠᱟᱫ ᱥᱚᱸᱫᱷᱟᱲ ᱵᱟᱦᱟ ᱫᱟᱨᱮ᱾ ᱯᱚᱱᱰᱤᱛ ᱨᱟᱹᱜᱷᱩᱭ ᱨᱚᱦᱚᱭ ᱟᱠᱟᱫ ᱥᱚᱸᱫᱷᱟᱲ ᱵᱟᱦᱟ ᱫᱟᱨᱮ᱾ ᱥᱚᱫᱚᱜ ᱚᱴᱟᱝᱚᱜ ᱟᱥᱟᱢ, ᱩᱲᱤᱥᱥᱟ, ᱡᱷᱟᱲᱠᱷᱚᱸᱰ, ᱵᱤᱦᱟᱨ ᱠᱚᱨᱮ᱾ ᱥᱚᱫᱚᱜ ᱚᱴᱟᱝᱚᱜ ᱟᱥᱟᱢ, ᱩᱲᱤᱥᱥᱟ, ᱡᱷᱟᱲᱠᱷᱚᱸᱰ, ᱵᱮᱝᱜᱚᱞ ᱠᱚᱨᱮ᱾ ᱟᱪᱪᱷᱟ, ᱥᱚᱨᱴ ᱛᱮᱜᱮ ᱱᱤᱛᱚᱜ ᱫᱚᱧ ᱥᱮᱨᱮᱧ ᱠᱮᱫ ᱛᱟᱵᱚᱱᱟ, ᱩᱭᱦᱟᱹᱨ ᱵᱟᱹᱪᱩᱜ ᱟᱹᱱᱤᱡ ᱦᱟᱱᱛᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱢᱩᱪᱟᱹᱫ ᱨᱮ᱾ ᱡᱚᱦᱟᱨ, ᱡᱚᱦᱟᱨ, ᱡᱚᱦᱟᱨ᱾ ᱵᱟᱭ᱾